ᱛᱟᱢᱟ᱾ ᱟᱹᱰᱤ ᱵᱷᱟᱜᱟᱞ ᱵᱟᱹᱲᱛᱤ ᱠᱟᱱᱟ᱾ ᱟᱢᱟᱜ ᱫᱟᱞ ᱤᱧ ᱥᱟᱦᱟᱣᱟ? ᱪᱮᱫ ᱵᱟᱢ ᱥᱟᱦᱟᱣᱟ? ᱛᱚᱵᱮ ᱞᱟᱹᱭ ᱢᱮ, ᱚᱠᱚᱭᱮᱢ ᱥᱟᱶᱛᱮᱢ ᱨᱚᱯᱚᱲ ᱠᱟᱱ ᱛᱟᱦᱮᱸᱫ? ᱦᱩᱭᱩᱜᱼᱟ᱾ ᱯᱮᱲᱟ ᱠᱚ ᱥᱟᱶ ᱜᱟᱞᱢᱟᱨᱟᱣ ᱦᱚᱸ ᱢᱟᱱᱟ ᱜᱮᱭᱟ ᱥᱮ ᱪᱮᱛᱟ? ᱯᱮᱲᱟ ᱠᱚ ᱥᱟᱶ ᱫᱚ ᱵᱟᱹᱧ ᱢᱟᱱᱟᱭ ᱢᱮᱭᱟ ᱨᱩᱯᱟᱹᱞᱤ᱾ ᱤᱧᱟᱹᱜ ᱚᱲᱟᱜ ᱨᱮ, ᱤᱧᱟᱹᱜ ᱜᱷᱟᱨᱚᱸᱡᱽ ᱨᱮ ᱛᱟᱦᱮᱸ ᱞᱮᱱᱠᱷᱟᱱ ᱤᱧ ᱦᱚᱸ ᱵᱟᱲᱟᱭ ᱦᱚᱪᱚᱧ ᱞᱟᱜᱟᱣ ᱢᱮᱭᱟ᱾ ᱟᱢᱟᱜ ᱜᱮᱛᱟᱢ ᱞᱟᱹᱠᱛᱤ ᱯᱮᱲᱟ ᱠᱚ ᱥᱟᱶ᱾ ᱤᱧ ᱛᱚ ᱢᱤᱫ ᱫᱤᱱ ᱦᱚᱸ ᱵᱟᱢ ᱞᱟᱹᱭ ᱦᱚᱪᱚ ᱚᱲᱟᱜ ᱨᱮᱜᱮ ᱵᱟᱢ ᱛᱟᱦᱮᱱ, ᱢᱤᱫ ᱫᱤᱱ ᱜᱟᱱ ᱚᱲᱟᱜ ᱨᱮᱢ ᱛᱟᱦᱮᱸ ᱠᱟᱱᱟ, ᱟᱢᱤᱧ ᱞᱟᱹᱭ ᱟᱢᱟ᱾ ᱵᱟᱹᱧ ᱛᱟᱦᱮᱸ ᱠᱟᱱᱟ, ᱵᱷᱟᱹᱜᱤ ᱠᱟᱛᱷᱟ᱾ ᱛᱤᱦᱤᱧ ᱠᱷᱚᱱ ᱫᱚ ᱚᱱᱟ ᱯᱷᱳᱱ ᱤᱢᱟᱹᱧ ᱢᱮ, ᱟᱨ ᱚᱱᱟ ᱯᱷᱳᱱ ᱫᱚ ᱵᱚᱱᱫᱚᱭ ᱦᱩᱭᱩᱜ ᱛᱟᱢᱟ᱾ ᱟᱢᱟᱜ ᱴᱟᱠᱟ ᱛᱮᱫᱚ ᱵᱟᱹᱧ ᱦᱟᱛᱟᱣ ᱠᱟᱫᱟ᱾ ᱮᱠᱫᱚᱢ ᱡᱟᱢ ᱠᱟᱹᱢᱤᱭᱟᱹᱧ ᱠᱟᱱᱟ ᱵᱟᱝ, ᱫᱩᱲᱩᱵ ᱫᱩᱲᱩᱵ ᱛᱮ ᱡᱟᱹᱱᱤᱡ ᱮᱢ ᱟᱹᱥᱩᱞᱤᱧ ᱠᱟᱱᱟ᱾ ᱡᱟᱦᱟᱸᱭ ᱟᱢᱟᱜ ᱠᱟᱛᱷᱟ ᱞᱮᱠᱟᱛᱮ ᱫᱩᱲᱩᱵ ᱛᱤᱸᱜᱩ ᱠᱚᱜᱼᱟ, ᱚᱱᱠᱟᱱᱤᱡ ᱜᱮᱛᱚᱢ ᱟᱹᱜᱩ ᱠᱮᱭᱟ᱾ ᱨᱩᱯᱟᱹᱞᱤ, ᱟᱫᱚ ᱵᱟᱹᱲᱛᱤ ᱠᱟᱛᱷᱟ ᱟᱞᱚᱢ ᱞᱟᱹᱭᱟ᱾ ᱤᱧᱟᱹᱜ ᱵᱚᱦᱚᱜ ᱛᱮ ᱨᱟᱹᱜᱤ ᱨᱟᱠᱟᱵ ᱞᱮᱱ ᱛᱤᱧ ᱠᱷᱟᱱ ᱟᱢ ᱪᱮᱛᱟᱱ ᱪᱮᱫ ᱤᱧ ᱪᱤᱠᱟᱹᱭᱟ, ᱚᱠᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱛᱤᱦᱤᱧ ᱨᱩᱯ ᱨᱮᱭᱟᱜ ᱜᱚᱨᱚᱵ ᱛᱮ, ᱫᱟᱲᱮ ᱨᱮᱭᱟᱜ ᱫᱷᱚᱢᱚᱠ ᱛᱮ, ᱚᱠᱟ ᱞᱟᱡᱟᱣ, ᱚᱠᱟ ᱥᱚᱨᱚᱢ, ᱚᱠᱟ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ ᱪᱤᱠᱟᱹᱛᱮ? ᱩᱱᱟᱹᱜ ᱡᱩᱫᱤ ᱟᱢᱟᱜ ᱞᱟᱡᱟᱣ ᱥᱚᱨᱚᱢ ᱛᱟᱦᱮᱸ ᱠᱚᱜ ᱛᱟᱢ ᱠᱮᱭᱟ, ᱵᱟᱢ ᱥᱮᱱ ᱦᱚᱪᱚᱣᱟᱹᱧ ᱠᱮᱭᱟ ᱦᱚᱲ ᱴᱷᱮᱱ ᱠᱟᱹᱢᱤ, ᱱᱟᱢᱟᱞ ᱠᱟᱪᱷᱟᱲ ᱠᱤᱥᱟᱹᱬ ᱠᱟᱹᱢᱤ᱾ ᱱᱤᱛᱚᱜ ᱫᱚ ᱚᱠᱟ ᱴᱷᱮᱱ ᱪᱚᱝ ᱪᱮᱫ ᱠᱚᱪᱚᱝ ᱵᱟᱝ ᱜᱟᱱᱚᱜ ᱠᱟᱱ ᱛᱟᱢ ᱛᱮ ᱦᱤᱱᱟᱹ ᱱᱤᱭᱟᱹ ᱠᱟᱛᱷᱟ ᱠᱚᱢ ᱵᱟᱠᱷᱮᱲ ᱵᱟᱲᱟᱭᱮᱫᱟ᱾ ᱨᱩᱯᱟᱹᱞᱤ, ᱵᱟᱝ ᱜᱟᱱᱚᱜ ᱨᱮᱭᱟᱜ ᱫᱚ ᱪᱮᱫ ᱦᱚᱸ ᱵᱟᱝ ᱠᱟᱱᱟ᱾ ᱟᱢ ᱤᱧ ᱴᱷᱮᱱ ᱛᱟᱦᱮᱱ ᱢᱟᱲᱟᱝ ᱟᱢ ᱠᱤ ᱵᱟᱢ ᱵᱟᱲᱟᱭ ᱠᱟᱱ ᱛᱟᱦᱮᱱ ᱤᱧ ᱫᱚᱧ ᱨᱮᱸᱜᱮᱡ ᱱᱟᱪᱟᱨ ᱜᱮᱭᱟ ᱢᱮᱱᱛᱮ, ᱠᱟᱹᱢᱤ ᱠᱟᱛᱮ ᱟᱹᱥᱩᱞᱚᱜ ᱦᱩᱭᱩᱜᱼᱟ ᱢᱮᱱᱛᱮ, ᱦᱟᱥᱟ ᱡᱟᱭᱜᱟ ᱵᱟᱝᱛᱮ ᱱᱟᱢᱟᱞ ᱠᱟᱪᱷᱟᱲ ᱪᱟᱞᱟᱣ ᱦᱩᱭᱩᱜᱼᱟ ᱢᱮᱱᱛᱮ? ᱟᱢ ᱫᱚ ᱡᱚᱛᱚᱣᱟᱜ ᱜᱮᱛᱚᱢ ᱵᱟᱲᱟᱭ ᱠᱟᱱ ᱛᱟᱦᱮᱸᱱ, ᱤᱧᱟᱹᱜ ᱜᱮ ᱵᱟᱲᱟᱭ ᱵᱟᱝ ᱛᱟᱦᱮᱸ ᱠᱟᱱ ᱛᱤᱧᱟᱹ᱾ ᱟᱢ ᱠᱟᱹᱢᱤ ᱟᱹᱥᱩᱞᱚᱜ ᱠᱷᱟᱹᱛᱤᱨ ᱤᱧ ᱚᱠᱚᱭ ᱠᱟᱹᱱᱟᱹᱧ, ᱚᱱᱟ ᱦᱚᱸ ᱵᱟᱢ ᱴᱷᱤᱠᱟᱹ ᱫᱟᱲᱮᱭᱟᱜ ᱠᱟᱱᱟ᱾ ᱱᱤᱛᱚᱜ ᱫᱚ ᱢᱮᱱ ᱵᱟᱠᱷᱟᱱ ᱪᱮᱫᱟ? ᱱᱤᱛᱚᱜ ᱫᱚ ᱡᱚᱛᱚᱱᱟᱜ ᱛᱮᱜᱮ ᱛᱚ ᱯᱩᱨᱩᱱ ᱟᱠᱟᱱᱟ᱾ ᱡᱚᱠᱷᱚᱱ ᱵᱟᱝ ᱛᱟᱦᱮᱸ ᱠᱟᱱ ᱛᱟᱢᱟ ᱚᱲᱟᱜ ᱫᱩᱣᱟᱹᱨ, ᱵᱟᱝ ᱛᱟᱦᱮᱸ ᱠᱟᱱ ᱛᱟᱢᱟ ᱦᱟᱥᱟ ᱡᱟᱭᱜᱟ, ᱩᱱ ᱥᱚᱢᱚᱭ ᱫᱚ ᱩᱠᱩᱨ ᱱᱚᱝᱠᱟᱱ ᱠᱟᱛᱷᱟ ᱢᱤᱫ ᱫᱤᱱ ᱦᱚᱸᱛᱚ ᱵᱟᱢ ᱞᱟᱹᱭ ᱟᱠᱟᱫᱟ᱾ ᱱᱤᱛᱚᱜ ᱫᱚ ᱡᱚᱛᱚᱱᱟᱜ ᱜᱮ ᱟᱡᱛᱮ ᱦᱩᱭ ᱟᱠᱟᱱ ᱞᱮᱠᱟᱢ ᱢᱚᱱᱮᱭᱮᱫᱟ ᱥᱮ? ᱵᱟᱢ ᱧᱮᱞ ᱥᱟᱦᱟᱣᱤᱧ ᱠᱟᱱ ᱠᱷᱟᱱ ᱩᱰᱩᱠ ᱪᱟᱞᱟᱜ ᱜᱮ ᱢᱤᱛᱟᱹᱧ ᱢᱮ᱾ ᱨᱩᱯᱟᱹᱞᱤ, ᱩᱰᱩᱠ ᱪᱟᱞᱟᱜ ᱫᱚ ᱵᱟᱹᱧ ᱢᱮᱛᱟᱢ ᱠᱟᱱᱟ᱾ ᱟᱢ ᱡᱟᱦᱟᱸ ᱠᱟᱹᱢᱤ ᱨᱮᱢ ᱟᱬᱜᱚ ᱟᱠᱟᱱᱟ, ᱚᱱᱟ ᱠᱟᱹᱢᱤ ᱠᱷᱚᱱ ᱥᱟᱦᱟ ᱨᱮ ᱛᱟᱦᱮᱱ ᱢᱮ᱾ ᱡᱟᱦᱟᱸ ᱰᱟᱦᱟᱨᱮᱢ ᱛᱟᱲᱟᱢ ᱟᱠᱟᱫᱼᱟ, ᱚᱱᱟ ᱰᱟᱦᱟᱨ ᱵᱚᱫᱚᱞ ᱠᱟᱛᱮ ᱱᱟᱯᱟᱭ ᱰᱟᱦᱟᱨ ᱛᱮ ᱛᱟᱲᱟᱢ ᱢᱮ᱾ ᱚᱸᱡᱽᱨᱟ ᱥᱮᱭᱟ ᱥᱤᱲᱤᱡ ᱢᱚᱱᱮ ᱟᱹᱨᱩ ᱯᱷᱮᱨᱟᱭ ᱢᱮ᱾ ᱱᱮᱥ ᱵᱟᱝᱠᱷᱟᱱ ᱠᱟᱞᱚᱢᱮᱢ ᱵᱟᱞᱟ ᱥᱟᱠᱷᱟᱭᱟ᱾ ᱟᱹᱛᱩ ᱫᱤᱥᱚᱢ ᱦᱚᱲ ᱠᱚ ᱟᱸᱡᱚᱢ ᱞᱮᱠᱷᱟᱱ ᱪᱮᱫ ᱠᱚ ᱢᱚᱱᱮᱭᱟ? ᱮᱱᱛᱮ ᱨᱮᱦᱚᱸ ᱱᱚᱣᱟ ᱠᱟᱛᱷᱟ ᱡᱩᱫᱤ ᱵᱟᱢ ᱟᱸᱡᱚᱢᱟ, ᱛᱚᱵᱮ ᱱᱤᱛᱚᱜ ᱡᱚᱱᱚᱢ ᱨᱮᱫᱚ ᱵᱟᱝᱟ, ᱫᱚᱥᱟᱨ ᱡᱚᱱᱚᱢ ᱨᱮᱦᱚᱸ ᱥᱩᱠ ᱫᱚ ᱵᱟᱢ ᱧᱟᱢᱟ᱾ ᱦᱮᱸ ᱫᱟᱫᱟ, ᱪᱮᱫ ᱫᱚ ᱤᱧ ᱦᱤᱞᱤ ᱛᱚᱵᱮ ᱩᱱᱟᱹᱜ ᱵᱮᱱ ᱜᱩᱞᱢᱟᱞ ᱠᱟᱫᱟ? ᱚ, ᱞᱟᱛᱟᱨ ᱰᱟᱠᱛᱟᱨ ᱠᱩᱞᱦᱤ ᱥᱮᱫ ᱤᱧ ᱪᱟᱞᱟᱜ ᱠᱟᱱ ᱛᱟᱦᱮᱱᱟ, ᱟᱵᱤᱱᱟᱜ ᱜᱩᱞᱢᱟᱞ ᱟᱸᱡᱚᱢ ᱛᱮᱜᱮ ᱱᱚᱰᱮᱧ ᱵᱚᱞᱚᱭᱮᱱᱟ᱾ ᱟᱫᱚ ᱪᱮᱫ ᱵᱮᱱ ᱪᱤᱠᱟᱹᱭᱮᱱ ᱛᱮ? ᱮᱭᱟ ᱞᱟᱹᱴᱩᱢ ᱵᱚᱠᱚᱧ, ᱪᱤᱠᱟᱹ ᱨᱮᱭᱟᱜ ᱫᱚ ᱢᱮᱱᱟᱜ ᱜᱮᱭᱟ᱾ ᱱᱟᱦᱟᱜ ᱫᱚ ᱡᱩᱜᱽ ᱨᱮᱭᱟᱜ ᱚᱵᱚᱥᱛᱷᱟ ᱠᱷᱟᱨᱟᱯ ᱪᱟᱵᱟᱣ ᱠᱟᱱᱟ᱾ ᱱᱟᱦᱟᱜ ᱫᱚ ᱤᱱᱴᱟᱨᱱᱮᱴ ᱯᱷᱳᱱ ᱨᱮᱭᱟᱜ ᱡᱩᱜᱽ᱾ ᱜᱤᱫᱟᱹᱨ ᱯᱤᱫᱟᱹᱨ ᱴᱷᱮᱱ ᱠᱷᱚᱱ ᱮᱛᱚᱦᱚᱵ ᱠᱟᱛᱮ ᱵᱟᱹᱦᱩᱲᱤᱭᱟᱹ ᱠᱚᱦᱚᱸ ᱯᱷᱳᱱ ᱠᱷᱟᱹᱛᱤᱨ ᱠᱚ ᱵᱟᱹᱲᱤᱡ ᱪᱟᱵᱟᱜ ᱠᱟᱱᱟ᱾ ᱚᱱᱟ ᱦᱚᱛᱮᱡ ᱛᱮ ᱟᱢ ᱦᱤᱞᱤᱧ ᱵᱩᱡᱷᱟᱹᱣᱟᱭ ᱠᱟᱱᱟ ᱱᱚᱣᱟ ᱠᱷᱚᱱ ᱥᱟᱦᱟᱨᱮ ᱛᱟᱦᱮᱱ ᱞᱟᱹᱜᱤᱫ ᱛᱮ᱾ ᱟᱢ ᱵᱩᱡᱷᱟᱹᱣ ᱢᱮ ᱟᱢ, ᱤᱧ ᱫᱚ ᱵᱟᱝ ᱵᱩᱡᱷᱟᱹᱣ ᱤᱧ ᱞᱟᱜᱟᱜᱼᱟ᱾ ᱱᱚᱣᱟ ᱫᱤᱥᱚᱢ ᱨᱮ ᱤᱧ ᱜᱤᱧ ᱯᱷᱳᱱᱮᱜᱼᱟ ᱥᱮ ᱟᱨ ᱦᱚᱲ ᱦᱚᱸᱠᱚ ᱵᱤᱦᱟᱨᱮᱫ ᱜᱮᱭᱟ? ᱨᱩᱯᱟᱞᱤ, ᱟᱢ ᱧᱮᱞᱚᱜ ᱢᱮ, ᱦᱚᱲ ᱧᱮᱞ ᱫᱚ ᱵᱟᱝ ᱞᱟᱜᱟᱣ ᱢᱮᱭᱟ᱾ ᱟᱢᱟᱜ ᱪᱩᱨᱤᱛᱟᱨᱩᱭ ᱢᱮ, ᱟᱢᱟᱜ ᱵᱮᱣᱦᱟᱨ ᱵᱚᱫᱚᱞ ᱛᱟᱢ᱾ ᱤᱧ ᱫᱚ ᱟᱢ ᱪᱮᱛᱟᱱ ᱠᱟᱹᱴᱤᱡ ᱦᱚᱸ ᱯᱟᱹᱛᱭᱟᱹᱣ ᱵᱟᱹᱱᱩᱜ ᱛᱤᱧᱟᱹ᱾ ᱟᱨ ᱟᱢ ᱞᱮᱠᱟᱱ ᱵᱟᱹᱦᱩᱲᱤᱭᱟᱹ ᱥᱮ ᱱᱩᱭ ᱞᱟᱹᱴᱩᱢ ᱞᱮᱠᱟᱱ ᱠᱚᱲᱟ ᱜᱤᱫᱟᱹᱨ ᱠᱚᱦᱚᱸ ᱯᱟᱹᱛᱭᱟᱹᱣ ᱛᱮᱦᱚᱸ ᱯᱟᱯ ᱠᱟᱱ ᱜᱮᱭᱟ᱾ ᱫᱟᱫᱟ, ᱛᱮᱦᱮᱧ ᱟᱵᱮᱱ ᱴᱷᱮᱱ ᱵᱚᱞᱚᱭ ᱛᱮ ᱴᱟᱴᱠᱟ ᱫᱳᱥᱤᱧ ᱠᱟᱱᱟᱢ ᱪᱮᱫᱟᱜ? ᱟᱪᱪᱷᱟ ᱦᱚᱲ ᱠᱟᱱᱟᱢ ᱛᱚ, ᱟᱛᱳ ᱨᱮᱱ ᱦᱚᱲ ᱟᱛᱳ ᱵᱟᱹᱜᱤ ᱠᱟᱛᱮ ᱚᱠᱟᱭ ᱪᱟᱞᱟᱜᱼᱟ? ᱟᱨ ᱱᱚᱰᱮ ᱦᱮᱡ ᱠᱟᱛᱮ ᱜᱮ ᱵᱟᱝ ᱪᱮᱫ ᱮ ᱫᱳᱥ ᱠᱮᱫᱟ? ᱢᱤᱫᱴᱤᱡ ᱦᱚᱲ ᱡᱟᱦᱟᱸ ᱢᱟᱱ ᱛᱟᱦᱟᱸ ᱢᱮᱛᱟᱭ ᱠᱷᱟᱡ ᱜᱮ ᱦᱩᱭᱩᱜᱼᱟ᱾ ᱨᱩᱯᱟᱞᱤ, ᱡᱟᱦᱟᱸ ᱢᱟᱱ ᱛᱟᱦᱟᱸ ᱫᱚ ᱵᱟᱹᱧ ᱢᱮᱛᱟᱭ ᱠᱟᱱᱟ, ᱟᱨ ᱫᱳᱥ ᱦᱚᱸ ᱵᱟᱹᱧ ᱫᱳᱥᱮ ᱠᱟᱱᱟ᱾ ᱱᱟᱦᱟᱜ ᱡᱩᱜᱽ ᱨᱮ ᱧᱮᱞᱚᱜ ᱠᱟᱱᱟ, ᱱᱚᱜᱼᱚ ᱱᱚᱝᱠᱟᱱ ᱠᱚᱲᱟ ᱜᱤᱫᱟᱹᱨ ᱠᱚᱜᱮ ᱚᱱᱠᱟ ᱵᱟᱹᱲᱛᱤ ᱫᱳᱥ ᱨᱮᱠᱚ ᱛᱟᱦᱮᱱ ᱠᱟᱱᱟ᱾ ᱚᱱᱟ ᱦᱚᱛᱮᱡ ᱛᱤᱧ ᱵᱩᱡᱷᱟᱹᱣᱟᱭ ᱠᱟᱱᱟ, ᱱᱚᱣᱟ ᱠᱷᱚᱱ ᱱᱩᱭ ᱦᱚᱸ ᱱᱚᱝᱠᱟᱱ ᱠᱟᱹᱢᱤ ᱠᱷᱚᱱ ᱥᱟᱦᱟᱨᱮ ᱛᱟᱦᱮᱱ ᱢᱟ᱾ ᱫᱟᱫᱟ, ᱟᱵᱮᱱ ᱴᱷᱮᱱ ᱵᱚᱞᱚᱭᱮᱱ ᱛᱮ ᱛᱮᱦᱮᱧ ᱱᱚᱝᱠᱟ ᱠᱟᱛᱷᱟᱢ ᱟᱸᱡᱚᱢᱤᱧ ᱠᱟᱱᱟ, ᱢᱚᱱᱮ ᱦᱩᱭᱩᱜ ᱠᱟᱱ ᱛᱤᱧᱟᱹ ᱤᱧ ᱜᱮ ᱡᱟᱹᱱᱤᱡ ᱵᱟᱹᱲᱤᱡ ᱠᱟᱱᱟ᱾ ᱩᱭᱦᱟᱹᱨ ᱨᱮᱱᱟᱜ ᱠᱟᱛᱷᱟ ᱫᱚ ᱱᱚᱣᱟ ᱠᱟᱱᱟ, ᱟᱵᱮᱱᱟᱜ ᱥᱩᱞᱩᱠ ᱥᱚᱝᱥᱟᱨ ᱨᱮ ᱡᱟᱦᱟᱸ ᱛᱟᱯᱟᱢ ᱠᱷᱟᱹᱯᱟᱹᱨᱤ ᱫᱚ ᱵᱟᱹᱧ ᱥᱤᱨᱡᱟᱹᱣ ᱮᱫᱟ, ᱚᱱᱟᱛᱮ ᱟᱵᱮᱱᱟᱜ ᱥᱩᱞᱩᱠ ᱥᱚᱝᱥᱟᱨ ᱨᱮ ᱟᱵᱮᱱ ᱱᱟᱯᱟᱭ ᱵᱮᱱ ᱛᱟᱦᱮᱱᱟ, ᱚᱱᱟ ᱛᱮᱫᱚ ᱤᱧᱟᱹᱜ ᱪᱮᱫ ᱪᱤᱠᱟᱹᱜᱼᱟ? ᱮᱭᱟ, ᱟᱢ ᱫᱟᱫᱟ ᱫᱚᱭ ᱱᱚᱝᱠᱟᱱ ᱜᱮᱭᱟ᱾ ᱫᱤᱥᱚᱢ ᱨᱮ ᱦᱚᱲᱟᱜ ᱠᱟᱹᱢᱤ ᱠᱚ ᱧᱮᱞ ᱠᱟᱛᱮ ᱢᱚᱱᱮ ᱠᱚ ᱵᱷᱟᱝᱠᱟᱲᱟ ᱪᱟᱵᱟᱣ ᱟᱠᱟᱱ ᱛᱟᱭᱟ᱾ ᱚᱱᱟᱛᱮ ᱟᱢ ᱦᱚᱸ ᱟᱹᱰᱤ ᱞᱚᱜᱚᱱ ᱱᱚᱝᱠᱟᱱ ᱠᱟᱛᱷᱟᱭ ᱢᱮᱛᱟᱣᱟᱫ ᱢᱮᱭᱟ᱾ ᱟᱢ ᱫᱚ ᱚᱲᱟᱜ ᱨᱮ ᱦᱚᱲ ᱛᱟᱦᱮᱱ ᱵᱷᱳᱨ ᱫᱚ ᱦᱤᱡᱩᱜ ᱢᱮᱜᱮ, ᱫᱩᱥᱤ ᱫᱚ ᱟᱨᱮᱢ ᱵᱟᱝ ᱠᱟᱱᱟ ᱥᱮ᱾ ᱨᱩᱯᱟᱹᱞᱤ, ᱫᱩᱥᱤ ᱫᱚ ᱚᱠᱚᱭ ᱦᱚᱸ ᱵᱟᱝ ᱠᱟᱱᱟ ᱠᱚ᱾ ᱟᱨ ᱫᱩᱥᱤ ᱫᱚ ᱚᱠᱚᱭᱮᱢ ᱢᱮᱛᱟᱭᱟ? ᱤᱧᱟᱹᱜ ᱩᱭᱦᱟᱹᱨ ᱫᱚᱭ ᱢᱮᱱᱟ, ᱡᱟᱦᱟᱸᱭᱟᱜ ᱢᱚᱱᱳᱵᱷᱟᱵ ᱨᱮ ᱱᱚᱝᱠᱟ ᱵᱚᱫᱢᱟᱭᱤᱥ ᱠᱟᱹᱢᱤ ᱨᱮᱭᱟᱜ ᱩᱭᱦᱟᱹᱨ ᱵᱷᱟᱵᱽᱱᱟ ᱢᱮᱱᱟᱜ ᱛᱟᱠᱚᱣᱟ, ᱫᱩᱥᱤ ᱫᱚ ᱩᱱᱤ ᱦᱚᱲ ᱜᱮ᱾ ᱫᱟᱫᱟ, ᱦᱤᱞᱤ ᱫᱟᱹᱭ, ᱟᱵᱮᱱ ᱴᱷᱮᱱ ᱵᱚᱞᱚ ᱠᱟᱛᱮ ᱟᱹᱰᱤᱧ ᱵᱷᱩᱞ ᱠᱟᱫᱟ᱾ ᱱᱤᱛᱤᱧ ᱩᱭᱦᱟᱹᱨ ᱫᱟ ᱪᱮᱫ ᱡᱟᱞᱟ ᱨᱤᱧ ᱧᱩᱨ ᱮᱱᱟ᱾ ᱛᱮᱦᱮᱧ ᱦᱟᱱᱟ ᱱᱚᱣᱟ ᱠᱟᱛᱷᱟ ᱟᱸᱡᱚᱢ ᱦᱩᱭᱩᱜ ᱠᱟᱱ ᱛᱤᱧᱟᱹ, ᱢᱚᱱᱮ ᱦᱩᱭᱩᱜ ᱠᱟᱱ ᱛᱤᱧᱟᱹ ᱤᱧ ᱜᱮ ᱡᱟᱹᱱᱤᱡ ᱵᱟᱹᱲᱤᱡ ᱠᱟᱫᱟ᱾ ᱢᱮᱱᱠᱷᱟᱱ ᱢᱚᱞᱚᱝ ᱨᱮᱱᱟᱜ ᱞᱤᱠᱷᱚᱱ ᱜᱮ ᱱᱚᱝᱠᱟ ᱜᱮ ᱛᱟᱦᱮᱸ ᱠᱟᱱᱟ, ᱵᱟᱹᱧ ᱵᱟᱲᱟᱭᱟ᱾ ᱢᱮᱱᱠᱷᱟᱱ ᱤᱧ ᱫᱚ ᱟᱛᱳ ᱨᱮᱱ ᱦᱚᱲ ᱟᱨ ᱜᱳᱥᱴᱤ ᱨᱤᱱᱤᱡ ᱵᱟᱦᱭᱟᱛ ᱠᱟᱱ ᱜᱤᱭᱟᱹᱧ᱾ ᱟᱛᱳ ᱦᱚᱲ ᱠᱚ ᱦᱚᱦᱚ ᱨᱮᱦᱚᱧ ᱟᱸᱡᱚᱢᱟ, ᱟᱨ ᱛᱟᱯᱟᱢ ᱠᱟᱹᱣᱨᱤᱧ ᱟᱸᱡᱚᱢᱟ᱾ ᱦᱤᱡᱩᱜ ᱛᱮᱦᱚᱸ ᱢᱚᱨᱚᱱ ᱟᱨ ᱵᱟᱝ ᱦᱤᱡᱩᱜ ᱛᱮᱦᱚᱸ ᱢᱩᱥᱠᱤᱞ᱾ ᱪᱮᱫ ᱮᱢ ᱪᱤᱠᱟᱹᱭᱟ? ᱩᱭᱦᱟᱹᱨ ᱛᱮᱦᱚᱸ ᱵᱟᱢ ᱧᱟᱢᱟ᱾ ᱫᱟᱫᱟ, ᱛᱮᱦᱮᱧ ᱟᱢᱟᱜ ᱚᱲᱟᱜ ᱦᱮᱡ ᱠᱟᱛᱮ ᱡᱩᱫᱤᱧ ᱫᱟᱭ ᱠᱟᱜ ᱟᱹᱧ, ᱫᱳᱥ ᱠᱟᱜ ᱟᱹᱧ, ᱤᱠᱟᱹ ᱠᱟᱹᱧ ᱢᱮ ᱫᱟᱫᱟ᱾ ᱛᱮᱦᱮᱧ ᱠᱷᱚᱱ ᱫᱚ ᱟᱵᱮᱱᱟᱜ ᱥᱩᱞᱩᱠ ᱥᱚᱝᱥᱟᱨ ᱫᱚ ᱱᱩᱭ ᱞᱟᱹᱴᱩᱢ ᱵᱮᱥᱨᱟ ᱛᱤᱥ ᱵᱟᱭ ᱥᱮᱴᱮᱨᱚᱜᱼᱟ ᱫᱟᱫᱟ, ᱛᱤᱥ ᱵᱟᱭ ᱥᱮᱴᱮᱨᱚᱜᱼᱟ᱾ ᱢᱟ ᱮᱱᱠᱷᱟᱱ ᱫᱟᱫᱟ, ᱤᱧ ᱛᱟᱲᱟᱢ ᱠᱮᱜᱼᱟ᱾ ᱥᱟᱹᱨᱤᱜᱮ ᱟᱢᱟᱜ ᱫᱚ ᱠᱟᱹᱴᱤᱡ ᱦᱚᱸ ᱵᱷᱟᱹᱜᱤ ᱩᱭᱦᱟᱹᱨ ᱵᱷᱟᱵᱽᱱᱟ ᱜᱮ ᱵᱟᱹᱱᱩᱜ ᱛᱟᱢᱟ᱾ ᱢᱮᱱᱠᱷᱟᱱ ᱞᱟᱹᱴᱩᱢ ᱱᱚᱰᱮ ᱵᱷᱟᱹᱜᱤ ᱢᱚᱱᱮ ᱠᱟᱛᱮ ᱵᱚᱞᱚ ᱞᱮᱱᱟ, ᱟᱢᱟᱜ ᱦᱤᱱᱟᱹ ᱱᱤᱭᱟᱹ ᱠᱟᱛᱷᱟ ᱟᱸᱡᱚᱢ ᱠᱟᱛᱮ ᱟᱹᱲᱤᱥ ᱵᱮᱡᱟᱨ ᱠᱟᱛᱮ ᱩᱰᱩᱠ ᱪᱟᱞᱟᱣ ᱮᱱᱟ᱾ ᱤᱧ ᱦᱚᱸ ᱛᱤᱦᱤᱧ ᱜᱤᱧ ᱞᱟᱹᱭᱟᱢ ᱠᱟᱱᱟ, ᱵᱟᱹᱲᱤᱡ ᱢᱚᱱᱮ ᱥᱟᱦᱟ ᱠᱟᱛᱮ ᱱᱟᱯᱟᱭ ᱞᱮᱠᱟ ᱛᱟᱦᱮᱱ ᱨᱮᱭᱟᱜ ᱨᱤᱠᱟᱹᱭ ᱢᱮ᱾ ᱟᱨ ᱚᱱᱟ ᱦᱚᱸ ᱡᱩᱫᱤ ᱵᱟᱢ ᱵᱩᱡᱽ ᱠᱷᱟᱱ, ᱱᱤᱡᱮᱛᱮ ᱤᱥᱤᱱ ᱵᱟᱥᱟᱝ ᱠᱟᱛᱮ ᱠᱩᱲᱟᱹᱣ ᱠᱟᱛᱮ ᱡᱚᱢ ᱦᱩᱭᱩᱜ ᱛᱟᱢᱟ, ᱩᱱ ᱠᱷᱟᱱ ᱜᱮᱢ ᱵᱩᱡᱷᱟᱹᱣᱟ ᱪᱮᱫ ᱨᱮ ᱪᱤᱠᱟᱹᱭᱮᱱᱟ᱾ ᱴᱷᱤᱠ ᱜᱮᱭᱟ, ᱤᱧ ᱦᱚᱸᱧ ᱧᱮᱞᱮᱫ ᱜᱮᱭᱟ ᱚᱠᱟ ᱨᱮᱭᱟᱜ ᱫᱟᱜ ᱚᱠᱟᱨᱮ ᱫᱩᱞᱩᱜ ᱠᱟᱱᱟ ᱢᱮᱱᱛᱮ᱾ ᱵᱮᱲᱟᱭ ᱛᱤᱠᱤᱱ ᱮᱱᱟ, ᱯᱟᱴᱢᱩᱱᱤ ᱦᱚᱸ ᱵᱟᱭ ᱥᱮᱴᱮᱨ ᱞᱮᱱᱟ᱾ ᱛᱚᱵᱮ ᱪᱮᱫᱟᱜ ᱯᱟᱴᱢᱩᱱᱤ ᱫᱚ ᱮᱲᱮ ᱠᱤᱫᱤᱧᱟ? ᱨᱚᱝ ᱱᱟᱢᱵᱟᱨ ᱛᱮ ᱨᱮᱦᱚᱸ ᱛᱚ ᱥᱟᱱᱟᱢᱟᱜ ᱜᱮ ᱛᱚᱞᱤᱧ ᱨᱚᱯᱚᱲ ᱜᱚᱴᱟᱣ ᱠᱟᱫᱟ᱾ ᱪᱮᱫ ᱨᱮ ᱪᱤᱠᱟᱹᱭᱮᱱᱟ? ᱢᱚᱬᱮ ᱡᱤᱣᱤ ᱴᱷᱤᱠ ᱥᱟᱺᱦᱤᱡ ᱯᱟᱹᱛᱭᱟᱹᱣ ᱜᱮ ᱵᱟᱭ ᱤᱧ ᱠᱟᱱᱟ᱾ ᱱᱟᱦᱟᱜ ᱨᱮᱱ ᱠᱩᱲᱤ ᱠᱚᱫᱚ ᱠᱚ ᱱᱚᱝᱠᱟᱱ ᱜᱮᱭᱟ, ᱦᱟᱸᱰᱮ ᱱᱟᱰᱮ ᱪᱟᱞᱟᱜ ᱢᱮᱛᱟᱢᱟ ᱟᱨ ᱧᱟᱯᱟᱢ ᱫᱚ ᱵᱟᱝ ᱧᱟᱯᱟᱢᱟ᱾ ᱤᱧ ᱦᱟᱲᱟᱢ ᱵᱟ ᱫᱚ ᱴᱷᱤᱠ ᱜᱮ ᱞᱟᱹᱭᱟᱭ, ᱥᱮᱫᱟᱭ ᱫᱚ ᱛᱟᱦᱮᱸ ᱠᱟᱱᱟ ᱛᱤ ᱛᱮ ᱜᱟᱹᱦᱤᱡ ᱚᱞ, ᱱᱟᱦᱟᱜ ᱫᱚ ᱯᱟᱲᱟᱣ ᱮᱱᱟ ᱦᱟᱭ ᱨᱮ ᱢᱤᱥ ᱠᱚᱞ᱾ ᱱᱟᱦᱟᱜ ᱫᱚ ᱰᱤᱡᱤᱴᱮᱞ ᱢᱳᱵᱟᱭᱤᱞ ᱡᱩᱜᱽ ᱯᱟᱲᱟᱣ ᱠᱟᱛᱮ ᱠᱟᱛᱷᱟ ᱨᱮᱭᱟᱜ ᱫᱟᱢ ᱜᱮ ᱵᱟᱹᱱᱩᱜᱼᱟ᱾ ᱱᱚᱜᱼᱚᱭ ᱡᱮᱢᱚᱱ ᱯᱟᱱᱢᱩᱱᱤ ᱯᱷᱳᱱ ᱛᱮ ᱱᱚᱰᱮ ᱧᱟᱯᱟᱢ ᱞᱟᱹᱭ ᱞᱮᱫᱟ, ᱩᱱ ᱜᱷᱟᱹᱲᱤᱡ ᱦᱩᱭ ᱨᱮᱦᱚᱸ ᱱᱤᱛ ᱦᱚᱸ ᱵᱟᱭ ᱥᱮᱴᱮᱨ ᱞᱮᱫᱤᱧᱟ᱾ ᱥᱟᱞᱟ ᱟᱪᱪᱷᱟᱭ ᱮᱲᱮ ᱠᱤᱫᱤᱧᱟ᱾ ᱢᱟᱥᱮ, ᱟᱫᱚ ᱛᱤᱱ ᱜᱷᱟᱹᱲᱤᱡ ᱱᱚᱝᱠᱟ ᱜᱟᱹᱰᱤ ᱯᱮ ᱦᱚᱲ ᱞᱮᱠᱟᱛᱤᱧ ᱛᱤᱸᱜᱩ ᱠᱚᱜᱼᱟ? ᱯᱟᱞᱮᱱ ᱦᱤᱡᱩᱜ ᱛᱚᱨᱮ ᱡᱟᱦᱟᱱᱟᱜ ᱮᱴᱠᱮᱴᱚᱬᱮ ᱦᱩᱭᱮᱱ ᱛᱟᱭ, ᱡᱟᱦᱟᱸᱭᱮᱱ ᱜᱮ, ᱦᱟᱯᱮ ᱟᱨ ᱢᱤᱫ ᱜᱷᱟᱹᱲᱤᱡ ᱤᱧ ᱛᱟᱦᱮᱸ ᱦᱟᱛᱟᱲ ᱞᱮᱱ ᱜᱮ᱾ ᱥᱤᱵᱤᱞ ᱫᱟ, ᱛᱤᱨᱮᱢ ᱦᱮᱡ ᱟᱠᱟᱱᱟ? ᱦᱤᱡᱩᱜ ᱛᱮ ᱠᱟᱹᱴᱤᱡ ᱤᱧ ᱞᱮᱴ ᱮᱱᱟ᱾ ᱦᱟᱱ ᱮᱱᱟᱱ ᱨᱮ ᱦᱮᱡ ᱟᱠᱟᱱᱟ ᱯᱟᱱᱢᱩᱱᱤ, ᱟᱢ ᱛᱟᱺᱜᱤ ᱛᱮᱜᱮ ᱱᱤᱛᱚᱜ ᱦᱚᱸ ᱜᱟᱹᱰᱤ ᱵᱮᱨ ᱦᱚᱲ ᱞᱮᱠᱟ ᱛᱤᱸᱜᱩ ᱦᱮᱱᱟᱜ ᱠᱟᱫᱤᱧᱟ᱾ ᱟᱨ ᱟᱞᱚᱢ ᱞᱟᱹᱭᱟ ᱥᱤᱵᱤᱞ ᱫᱟ, ᱥᱟᱡ ᱥᱟᱯᱲᱟᱣ ᱛᱮᱜᱮ ᱥᱮᱧ ᱰᱮᱨᱤ ᱜᱚᱫ ᱮᱱᱟ᱾ ᱢᱚᱱᱮ ᱨᱮ ᱠᱚᱥᱴᱚ ᱟᱞᱚᱢ ᱵᱩᱡᱷᱟᱹᱣᱟ᱾ ᱵᱟᱝ ᱦᱤᱡᱩᱜ ᱢᱚᱱᱮ ᱠᱷᱟᱱ ᱢᱟᱲᱟᱝ ᱨᱮᱜᱮᱧ ᱞᱟᱹᱭᱟᱢ ᱠᱮᱭᱟ᱾ ᱚᱱᱟ ᱦᱚᱸᱛᱚᱧ ᱵᱩᱡᱷᱟᱹᱣ ᱜᱮ ᱯᱟᱱᱢᱩᱱᱤ, ᱢᱮᱱᱠᱷᱟᱱ ᱞᱟᱴᱷᱟ ᱚᱰᱟᱣ ᱦᱚᱲ ᱞᱮᱠᱟ ᱪᱮᱬᱮ ᱡᱷᱟᱹᱞᱤ ᱟᱥᱟᱛᱮ ᱠᱚᱭᱚᱜ ᱠᱟᱯᱷᱮᱫ ᱨᱮᱜᱤᱧ ᱛᱟᱦᱮᱸ ᱠᱟᱱ ᱜᱮᱭᱟ, ᱮᱱᱛᱮ ᱨᱮᱦᱚᱸ ᱟᱢᱟᱜ ᱦᱤᱡᱩᱜ ᱨᱮᱭᱟᱜ ᱟᱛᱞᱟ ᱯᱟᱛᱟ ᱜᱮ ᱵᱟᱝ ᱛᱟᱦᱮᱸ ᱠᱟᱱ ᱛᱟᱢᱟ᱾ ᱯᱟᱱᱢᱩᱱᱤ᱾ ᱚᱱᱟ ᱠᱚᱫᱚ ᱡᱟᱦᱟᱸᱭᱮᱱ ᱜᱮ, ᱟᱞᱟᱝ ᱢᱟᱛᱚ ᱨᱚᱝ ᱱᱟᱢᱵᱟᱨ ᱛᱮ ᱨᱚᱯᱚᱲ ᱜᱚᱴᱟ ᱦᱚᱲ ᱠᱟᱱᱟ ᱞᱟᱝ, ᱟᱨ ᱱᱤᱛᱚᱜ ᱫᱚᱞᱟᱝ ᱧᱟᱯᱟᱢ ᱠᱟᱱᱟ᱾ ᱟᱫᱚ ᱛᱚᱵᱮᱢ ᱠᱩᱥᱤᱭᱟᱹᱧ ᱠᱟᱱᱟ ᱥᱮ ᱵᱟᱝᱟ? ᱥᱤᱵᱤᱞ ᱫᱟ, ᱟᱞᱟᱝ ᱢᱟ ᱢᱟᱲᱟᱝ ᱨᱮᱜᱮ ᱥᱟᱱᱟᱢᱟᱜ ᱞᱟᱝ ᱨᱚᱯᱚᱲ ᱜᱚᱴᱟ ᱟᱠᱟᱫ᱾ ᱟᱢᱟᱜ ᱨᱚᱲ ᱜᱚᱞᱯᱷᱚ ᱛᱮᱦᱚᱧ ᱠᱩᱥᱤᱭᱟᱭ ᱠᱟᱱᱟ, ᱟᱢ ᱧᱮᱞ ᱛᱮᱦᱚᱧ ᱠᱩᱥᱤᱭᱟᱭ ᱠᱟᱱᱟ᱾ ᱢᱮᱱᱠᱷᱟᱱ ᱤᱧᱮᱢ ᱠᱩᱥᱤᱭᱟᱹᱧ ᱠᱟᱱᱟ ᱥᱮ ᱵᱟᱝ? ᱪᱮᱫᱟᱜ ᱵᱟᱹᱧ ᱠᱩᱥᱤᱭᱟᱢᱟ ᱯᱟᱱᱢᱩᱱᱤ? ᱟᱹᱰᱤ ᱡᱳᱨᱤᱧ ᱠᱩᱥᱤ ᱠᱟᱫ ᱢᱮᱭᱟ᱾ ᱟᱢᱟᱜ ᱢᱮᱫ ᱢᱩᱴᱷᱟᱹᱱ ᱧᱮᱞᱛᱮ, ᱟᱢᱟᱜ ᱥᱤᱵᱤᱞ ᱥᱤᱵᱤᱞ ᱨᱚᱲ ᱧᱟᱢᱛᱮ ᱤᱧ ᱫᱩᱧ ᱯᱟᱜᱽᱞᱟ ᱩᱛᱟᱹᱨ ᱠᱟᱱᱟ᱾ ᱯᱟᱱᱢᱩᱱᱤ, ᱟᱢ ᱞᱮᱠᱟᱱ ᱠᱩᱲᱤ ᱡᱩᱫᱤ ᱵᱟᱹᱧ ᱠᱩᱥᱤᱭᱟᱠᱚᱣᱟ, ᱛᱟᱦᱞᱮ ᱱᱚᱣᱟ ᱡᱚᱱᱚᱢ ᱨᱮᱢᱟ ᱦᱮᱸᱜᱮ, ᱫᱚᱥᱟᱨ ᱡᱚᱱᱚᱢ ᱨᱮᱦᱚᱸ ᱟᱢ ᱞᱮᱠᱟᱱ ᱠᱚᱫᱚ ᱛᱤᱥ ᱦᱚᱸ ᱵᱟᱹᱧ ᱧᱟᱢ ᱠᱚᱣᱟ᱾ ᱤᱧ ᱤᱫᱤ ᱢᱮᱭᱟ ᱟᱞᱮ ᱚᱲᱟᱜ, ᱫᱚᱦᱚ ᱢᱤᱭᱟᱹᱧ ᱦᱚᱲ ᱞᱮᱠᱟ, ᱛᱟᱭᱚᱢ ᱫᱟᱨᱟᱢ ᱫᱤᱱ ᱨᱮ ᱯᱟᱞᱮᱱ ᱟᱢ ᱨᱮᱭᱟᱜ ᱯᱟᱯᱟᱨᱤ ᱠᱚ ᱩᱰᱩᱠ ᱤᱫᱤ ᱢᱮ᱾ ᱵᱟᱝᱟ ᱥᱤᱵᱤᱞ ᱫᱟ, ᱚᱱᱟ ᱫᱚ ᱛᱤᱥ ᱦᱚᱸ ᱵᱟᱝ ᱦᱩᱭᱩᱜᱼᱟ᱾ ᱤᱧ ᱟᱢ ᱴᱷᱮᱱᱤᱧ ᱛᱟᱦᱮᱸ ᱞᱮᱱᱠᱷᱟᱱ ᱟᱢᱟᱜ ᱚᱲᱟᱜ ᱠᱷᱚᱱ ᱫᱚ ᱛᱤᱥ ᱦᱚᱸ ᱵᱟᱹᱧ ᱩᱰᱩᱠ ᱪᱟᱞᱟᱜᱼᱟ᱾ ᱤᱧ ᱫᱚ ᱟᱢ ᱧᱟᱢ ᱞᱮᱠᱷᱟᱱ ᱜᱮ ᱵᱷᱟᱜᱤᱜᱼᱟ᱾ ᱡᱟᱦᱟᱸ ᱛᱤᱱᱟᱹᱜ ᱤᱧ ᱨᱮᱱ ᱟᱯᱟᱵᱟᱨᱮ ᱚᱨ ᱩᱰᱩᱠ ᱨᱮᱱᱟᱜ ᱠᱚ ᱨᱤᱠᱟᱹᱭᱟ, ᱤᱧ ᱫᱚ ᱢᱤᱫ ᱡᱟᱸᱜᱟ ᱦᱚᱸ ᱵᱟᱹᱧ ᱞᱟᱦᱟᱭᱟ᱾ ᱥᱟᱹᱨᱤᱜᱮ ᱯᱟᱱᱢᱩᱱᱤ, ᱟᱢ ᱱᱩᱱᱟᱹᱜ ᱤᱧ ᱥᱤᱵᱤᱞᱟᱢᱟ, ᱟᱢ ᱱᱩᱱᱟᱹᱜ ᱤᱧ ᱫᱩᱞᱟᱹᱲᱟᱢᱟ, ᱪᱮᱫ ᱞᱟᱹᱭ ᱠᱟᱛᱮᱧ ᱵᱩᱡᱷᱟᱹᱣ ᱢᱮᱭᱟ, ᱚᱱᱠᱟᱱᱟᱜ ᱠᱟᱛᱷᱟ ᱵᱟᱹᱧ ᱫᱤᱥᱟᱹᱭᱮᱫᱟ᱾ ᱱᱚᱣᱟ ᱡᱚᱱᱚᱢ ᱟᱨ ᱫᱚᱥᱟᱨ ᱡᱚᱱᱚᱢ ᱨᱮᱜᱮ, ᱥᱟᱭᱵᱟᱨ ᱡᱚᱱᱚᱢ ᱨᱮᱦᱚᱸ ᱟᱞᱟᱝ ᱫᱚ ᱟᱞᱟᱝ ᱜᱮᱞᱟᱝ ᱛᱟᱦᱮᱱᱟ, ᱛᱤᱥ ᱦᱚᱸ ᱵᱟᱞᱟᱝ ᱪᱷᱟᱯᱟᱰᱟᱜᱼᱟ᱾ ᱥᱟᱹᱨᱤᱜᱮ ᱥᱤᱵᱤᱞ ᱫᱟ, ᱟᱢᱟᱜ ᱢᱚᱱᱮ ᱫᱚ ᱟᱹᱰᱤ ᱜᱮ ᱥᱚᱨᱚᱞᱟ, ᱟᱢ ᱫᱚ ᱟᱹᱰᱤᱢ ᱱᱟᱯᱟᱭᱟ᱾ ᱱᱟᱯᱟᱭ ᱢᱟᱱᱮ ᱮᱠ ᱱᱟᱢᱵᱟᱨ ᱠᱚᱲᱟ ᱠᱟᱹᱱᱟᱹᱧ᱾ ᱤᱧ ᱡᱩᱫᱤ ᱵᱟᱢ ᱠᱩᱥᱤᱭᱟᱹᱧᱟᱹ, ᱤᱧ ᱴᱷᱮᱱ ᱡᱩᱫᱤ ᱵᱟᱢ ᱛᱟᱦᱮᱱᱟ, ᱛᱟᱦᱞᱮ ᱱᱚᱣᱟ ᱫᱩᱱᱤᱭᱟᱹ ᱫᱤᱥᱚᱢ ᱫᱟᱬᱟ ᱯᱷᱩᱨᱟᱹᱣ ᱞᱮ ᱨᱮᱦᱚᱸ ᱤᱧ ᱞᱮᱠᱟᱱ ᱠᱚᱲᱟ ᱫᱚ ᱛᱤᱥ ᱦᱚᱸ ᱵᱟᱢ ᱧᱟᱢ ᱠᱚᱣᱟ᱾ ᱱᱚᱣᱟ ᱠᱟᱛᱷᱟᱧ ᱞᱟᱹᱭ ᱠᱟᱱᱟ, ᱩᱭᱦᱟᱹᱨ ᱫᱚᱦᱚ ᱠᱟᱜ ᱢᱮ᱾ ᱥᱤᱵᱤᱞ ᱫᱟ, ᱟᱞᱟᱝᱟᱜ ᱠᱟᱛᱷᱟ ᱠᱚᱢᱟ ᱜᱚᱴᱟ ᱩᱛᱟᱹᱨ ᱱᱟ᱾ ᱟᱞᱟᱝ ᱫᱚ ᱟᱞᱟᱝ ᱜᱮ᱾ ᱢᱟ ᱛᱟᱦᱞᱮ ᱱᱤᱭᱟᱹ ᱵᱮᱲᱟ ᱞᱮᱠᱟ ᱫᱚ ᱱᱤᱝᱠᱟᱹ ᱜᱮ, ᱤᱧ ᱫᱩᱧ ᱛᱟᱲᱟᱢ ᱞᱮᱜᱮ᱾ ᱯᱟᱱᱢᱩᱱᱤ ᱡᱤᱭᱟᱹ ᱰᱟᱹᱨ, ᱛᱟᱺᱜᱤᱧ ᱢᱮᱱᱟ ᱠᱟᱨᱟᱢ ᱰᱟᱹᱨ, ᱛᱟᱦᱮᱸᱭᱮᱱᱟᱢ ᱥᱤᱧ ᱵᱷᱳᱨ, ᱜᱟᱯᱟ ᱠᱷᱚᱱ ᱫᱚ ᱧᱤᱫᱟᱹ ᱵᱷᱳᱨ, ᱢᱚᱱᱮ ᱡᱩᱫᱤᱢ ᱜᱚᱴᱟ ᱠᱮᱫᱟ, ᱟᱫᱚ ᱟᱞᱚᱢ ᱩᱭᱦᱟᱹᱨ᱾ ᱯᱟᱱᱢᱩᱱᱤ, ᱤᱧ ᱠᱩᱥᱤᱭᱮᱱᱟ, ᱫᱚᱦᱚ ᱡᱩᱫᱤᱧ ᱨᱮᱵᱮᱱ ᱮᱱᱟ, ᱵᱟᱦᱨᱮ ᱚᱨᱮ ᱴᱟᱺᱰᱤ ᱴᱤᱠᱩᱨ, ᱟᱫᱚ ᱵᱟᱞᱟᱝ ᱛᱟᱦᱮᱱᱟ᱾ ᱛᱮᱦᱮᱧ ᱧᱤᱫᱟᱹ ᱥᱟᱲᱟ ᱥᱟᱛᱤᱧ, ᱤᱫᱤ ᱢᱤᱭᱟᱹᱧ ᱟᱞᱮ ᱚᱲᱟᱜ, ᱟᱢ ᱫᱚ ᱛᱮᱦᱮᱧ ᱠᱷᱚᱱ ᱜᱮ ᱤᱧᱤᱡ ᱦᱚᱲ ᱜᱮᱢ ᱦᱩᱭᱮᱱᱟ᱾ ᱥᱤᱵᱤᱞ ᱫᱟ, ᱱᱚᱣᱟ ᱠᱟᱛᱷᱟ ᱟᱸᱡᱚᱢ ᱠᱟᱛᱮ ᱤᱧ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱢᱟᱜ ᱠᱟᱛᱷᱟ ᱩᱭᱦᱟᱹᱨ ᱩᱭᱦᱟᱹᱨ ᱛᱮ ᱢᱮᱫ ᱨᱮ ᱡᱟᱹᱯᱤᱫ ᱵᱟᱝ, ᱞᱟᱡ ᱨᱮ ᱨᱮᱸᱜᱮᱡ ᱵᱟᱝ, ᱡᱤᱣᱤ ᱨᱮ ᱥᱩᱠ ᱵᱟᱝ, ᱟᱢ ᱧᱟᱢ ᱞᱟᱹᱜᱤᱫ ᱛᱮ᱾ ᱚᱱᱟᱛᱮ ᱢᱚᱱᱮᱧ ᱜᱚᱴᱟ ᱠᱮᱜᱼᱟ, ᱡᱤᱣᱤ ᱦᱚᱸᱧ ᱟᱞᱟᱭ ᱠᱮᱜᱼᱟ, ᱟᱢᱟᱜ ᱫᱩᱞᱟᱹᱲ ᱛᱟᱺᱜᱤ ᱨᱤᱧ ᱛᱟᱦᱮᱸᱭᱮᱱᱟ᱾ ᱴᱷᱤᱠ ᱢᱮᱱᱟᱜᱼᱟ ᱯᱟᱱᱢᱩᱱᱤ, ᱟᱫᱚ ᱵᱟᱞᱟᱝ ᱵᱤᱞᱚᱢᱟ, ᱪᱚᱞ ᱞᱟᱝ ᱛᱟᱲᱟᱢ ᱞᱮᱜᱮ, ᱰᱟᱠᱛᱟᱨ ᱠᱚ ᱧᱮᱞ ᱠᱟᱛᱮ ᱡᱟᱦᱟᱸ ᱛᱤ ᱨᱮᱜᱮ ᱚᱲᱟᱜ ᱵᱚᱞᱚᱜ ᱞᱟᱝ ᱪᱮᱥᱴᱟᱭᱟ᱾ ᱥᱤᱨᱡᱚᱱᱤᱭᱟᱹ, ᱤᱧᱟᱹᱜ ᱢᱚᱞᱚᱝ ᱨᱮ ᱪᱮᱫᱟᱜ ᱱᱚᱝᱠᱟ ᱫᱩᱠ ᱦᱟᱨᱠᱮᱛᱮᱢ ᱚᱞ ᱠᱟᱜᱼᱟ? ᱦᱩᱰᱤᱧ ᱦᱩᱰᱤᱧ ᱥᱚᱝᱥᱟᱨ ᱛᱤᱱᱟᱹᱜ ᱫᱟᱲᱮ ᱠᱷᱟᱴᱟᱣ ᱠᱟᱛᱮ ᱱᱩᱱ ᱢᱟᱨᱟᱝ ᱤᱧ ᱛᱮᱭᱟᱨ ᱨᱟᱠᱟᱵ ᱞᱟᱹᱜᱤᱫᱚᱜ ᱠᱟᱱᱟ, ᱢᱮᱱᱠᱷᱟᱱ ᱚᱠᱟ ᱥᱮᱫ ᱠᱷᱚᱱ ᱦᱚᱭ ᱵᱷᱟᱱᱰᱚ ᱦᱮᱡ ᱠᱟᱛᱮ ᱥᱟᱱᱟᱢᱮ ᱪᱷᱤᱛ ᱟᱹᱛᱩᱨ ᱠᱟᱜ ᱠᱟᱱᱟ᱾ ᱢᱤᱫ ᱥᱮᱫ ᱟᱯᱱᱟᱨ ᱦᱚᱲ ᱟᱨ ᱢᱤᱫ ᱥᱮᱫ ᱜᱤᱫᱽᱨᱟᱹ, ᱚᱠᱚᱭᱮᱢ ᱥᱟᱢᱴᱟᱣ ᱠᱤᱱᱟᱹ? ᱟᱨ ᱤᱧ ᱦᱚᱸ ᱱᱚᱣᱟ ᱫᱩᱠ ᱫᱮᱭᱟᱭ ᱞᱟᱹᱜᱤᱫ ᱛᱮ ᱡᱟᱦᱟᱸ ᱛᱤᱱᱟᱹᱜ ᱦᱟᱺᱰᱤ ᱯᱟᱹᱣᱨᱟᱹ ᱧᱩᱭᱮᱜᱼᱟ, ᱩᱱᱟᱹᱜ ᱜᱮ ᱵᱟᱹᱲᱤᱡ ᱰᱟᱦᱟᱨ ᱥᱮᱫ ᱤᱧ ᱢᱚᱦᱰᱟᱜ ᱠᱟᱱᱟ᱾ ᱵᱩᱡᱷᱟᱹᱣ ᱠᱟᱛᱮ ᱪᱮᱫ ᱤᱧ ᱪᱤᱠᱟᱹᱭᱟ? ᱵᱟᱝ ᱫᱚ ᱤᱧᱟᱹᱜ ᱢᱚᱞᱚᱝ ᱨᱮᱭᱟᱜ ᱚᱞ, ᱵᱟᱝ ᱫᱚ ᱤᱧᱟᱹᱜ ᱠᱟᱹᱢᱤ ᱦᱚᱨᱟ ᱜᱮ ᱵᱟᱹᱲᱤᱡᱼᱟ᱾ ᱚᱠᱚᱭᱮ ᱞᱟᱹᱭᱟᱹᱧᱟ ᱱᱚᱣᱟ ᱫᱩᱠ ᱡᱟᱞᱟ ᱠᱷᱚᱱ ᱵᱟᱧᱪᱟᱜ ᱨᱮᱭᱟᱜ ᱦᱚᱨ ᱰᱟᱦᱟᱨ? ᱵᱟ, ᱟᱫᱚ ᱵᱟᱹᱧ ᱩᱭᱦᱟᱹᱨᱟ᱾ ᱞᱚᱜ ᱠᱟᱱ, ᱴᱷᱩᱠ ᱠᱟᱱ, ᱪᱩᱞᱦᱟᱹ ᱯᱟᱹᱴᱩᱵᱚᱜ ᱠᱟᱱ, ᱦᱟᱯᱮ ᱟᱨ ᱠᱟᱹᱴᱤᱡ ᱧᱩ ᱠᱟᱛᱤᱧ ᱛᱟᱦᱮᱱᱟ᱾ ᱟᱫᱚ ᱵᱟ, ᱱᱚᱣᱟ ᱢᱮᱞᱟ ᱥᱮᱫ ᱨᱮ ᱠᱟᱹᱴᱤᱡ ᱤᱧ ᱜᱤᱛᱤᱡ ᱡᱤᱨᱟᱹᱣ ᱞᱮᱱ ᱜᱮ᱾ ᱯᱟᱱᱢᱩᱱᱤ, ᱱᱚᱜᱼᱚᱭ ᱛᱟᱞᱮ ᱟᱞᱮ ᱚᱲᱟᱜ᱾ ᱪᱚᱞᱚ, ᱵᱟᱹᱭ ᱵᱟᱹᱭ ᱛᱮ ᱵᱷᱤᱛᱤᱨ ᱥᱮᱫ ᱞᱟᱝ ᱵᱚᱞᱚ ᱞᱮᱱ ᱜᱮ᱾ ᱦᱮᱸ, ᱚᱠᱚᱭᱭᱟ? ᱤᱧᱟᱹᱜ ᱚᱲᱟᱜ ᱵᱷᱤᱛᱟᱹᱨ ᱥᱮᱫ ᱯᱮ ᱵᱟᱹᱭ ᱵᱟᱹᱭ ᱛᱮᱯᱮ ᱵᱚᱞᱚᱜ ᱠᱟᱱᱟ? ᱵᱟᱵᱟ, ᱤᱧ ᱠᱟᱱ ᱜᱤᱭᱟᱹᱧ ᱟᱫᱚ᱾ ᱚᱠᱚᱭ? ᱥᱤᱵᱤᱞ ᱵᱮᱴᱟ? ᱟᱨ ᱱᱩᱭ ᱫᱚᱭ ᱚᱠᱚᱭ ᱠᱟᱱᱟ? ᱵᱟᱵᱟ, ᱢᱟᱱᱮ, ᱱᱩᱭ ᱫᱚᱭ ᱤᱭᱟᱹ ᱠᱟᱱᱟᱭ᱾ ᱮᱭᱟ, ᱞᱟᱹᱭ ᱩᱛᱟᱹᱨ ᱢᱮᱥᱮ᱾ ᱵᱟᱵᱟ, ᱢᱟᱱᱮ, ᱱᱩᱭ ᱫᱚ ᱵᱟᱹᱦᱩ ᱠᱟᱱ ᱜᱮᱭᱟᱭ᱾ ᱪᱮᱫ? ᱵᱟᱹᱦᱩ ᱠᱟᱱᱟᱭ? ᱵᱚᱫᱢᱟᱭᱤᱥ ᱠᱩᱛᱟᱹᱠᱟᱨ! ᱛᱤᱦᱤᱧ ᱵᱟᱹᱦᱩᱢ ᱟᱹᱜᱩ ᱠᱮᱫᱮᱭᱟ, ᱵᱚᱭᱮᱥ ᱵᱟᱹᱲᱛᱤ ᱜᱚᱫ ᱮᱱ ᱛᱟᱢ ᱞᱮᱠᱟᱢ ᱵᱩᱡᱷᱟᱹᱣ ᱜᱚᱫ ᱠᱮᱫᱟ᱾ ᱪᱮᱫ ᱤᱧ ᱛᱮᱫᱚ ᱵᱟᱹᱧ ᱟᱹᱜᱩ ᱫᱟᱲᱮᱭᱟᱢ ᱠᱮᱭᱟ? ᱵᱟᱵᱟ, ᱤᱧ ᱠᱷᱚᱱ ᱠᱟᱹᱴᱤᱡ ᱠᱟᱹᱴᱤᱡ ᱠᱚ ᱦᱟᱱᱮ ᱛᱤᱱ ᱥᱮᱨᱢᱟ ᱢᱟᱲᱟᱝ ᱠᱷᱚᱱ ᱵᱟᱹᱦᱩ ᱠᱟᱛᱮ ᱦᱮᱱᱟᱜ ᱠᱚᱣᱟ᱾ ᱟᱫᱚ ᱤᱧ ᱜᱮ ᱛᱤᱱᱟᱹᱜ ᱫᱤᱱ ᱰᱟᱺᱜᱩᱣᱟᱹ ᱛᱤᱧ ᱛᱟᱦᱮᱱᱟ? ᱟᱨ ᱵᱚᱭᱮᱥ ᱠᱚ ᱛᱚ ᱦᱩᱭ ᱯᱟᱨᱚᱢᱚᱜ ᱠᱟᱱᱟ᱾ ᱟᱢ ᱠᱩᱥᱤ ᱛᱤᱥ ᱪᱚᱢ ᱟᱹᱜᱩᱭᱤᱧ, ᱩᱱᱟᱹᱜ ᱫᱤᱱ ᱤᱧ ᱫᱚ ᱠᱚᱭᱚᱜ ᱠᱟᱛᱮᱧ ᱛᱟᱦᱮᱱᱟ ᱥᱮ ᱪᱮᱫ? ᱛᱷᱤᱨᱚᱜ ᱢᱮᱭᱟ, ᱪᱩᱸᱰᱞᱩ ᱠᱩᱛᱟᱹᱠᱟᱨ᱾ ᱟᱫᱚ ᱵᱟᱝ ᱵᱩᱡᱷᱟᱹᱣ ᱤᱧ ᱦᱩᱭᱩᱜ ᱛᱟᱢᱟ᱾ ᱢᱮᱛᱟᱢ ᱠᱟᱹᱱᱟᱹᱧ, ᱱᱩᱭ ᱫᱚ ᱟᱠᱚ ᱚᱲᱟᱜ ᱤᱫᱤ ᱦᱚᱴᱚ ᱠᱟᱭ ᱢᱮ᱾ ᱵᱟᱵᱟ, ᱪᱤᱠᱟᱹᱛᱤᱧ ᱤᱫᱤ ᱦᱚᱴᱚ ᱠᱟᱭᱟ? ᱯᱟᱱᱢᱩᱱᱤ ᱫᱚ ᱟᱹᱰᱤ ᱡᱳᱨᱮ ᱫᱩᱞᱟᱹᱲᱤᱧᱟᱹ᱾ ᱪᱮᱫ? ᱫᱩᱞᱟᱹᱲᱟᱭᱟ? ᱵᱚᱫᱢᱟᱭᱤᱥ ᱠᱩᱛᱟᱹᱠᱟᱨ, ᱢᱤᱫ ᱯᱚᱭᱥᱟ ᱨᱳᱡᱽᱜᱟᱨ ᱨᱮᱭᱟᱜ ᱰᱷᱚᱝ ᱵᱟᱝ ᱛᱟᱢ, ᱛᱤᱦᱤᱧ ᱵᱟᱹᱦᱩᱢ ᱟᱹᱜᱩ ᱟᱠᱟᱫᱮᱭᱟ᱾ ᱵᱟᱹᱦᱩᱢ ᱫᱚᱦᱚᱭ ᱠᱟᱱ, ᱚᱱᱟ ᱵᱟᱲᱜᱮ ᱥᱮᱫ ᱨᱮ ᱴᱟᱴᱤ ᱮᱥᱮᱫ ᱠᱟᱛᱮ ᱛᱟᱦᱮᱱ ᱵᱮᱱ᱾ ᱵᱟᱵᱟ, ᱦᱩᱰᱤᱧ ᱦᱩᱰᱤᱧ ᱫᱳᱥ ᱨᱮᱭᱟᱜ ᱩᱱ ᱢᱟᱨᱟᱝ ᱥᱟᱥᱛᱤ᱾ ᱡᱚᱢᱟᱜ ᱵᱟᱝ ᱛᱮ ᱨᱮᱸᱜᱮᱡ ᱛᱤᱧ ᱜᱩᱡᱩᱜᱼᱟ ᱡᱩᱫᱤ, ᱛᱟᱦᱞᱮ ᱵᱟᱹᱦᱩ ᱠᱟᱫᱮ ᱨᱮᱜᱮ ᱪᱮᱫ ᱛᱤᱧ ᱞᱟᱵᱷ? ᱚᱱᱟ ᱫᱚ ᱟᱢ ᱩᱭᱦᱟᱹᱨᱚᱜ ᱢᱮ ᱵᱮᱴᱟ᱾ ᱵᱟᱹᱦᱩ ᱟᱹᱜᱩ ᱢᱟᱲᱟᱝ ᱟᱢᱟᱜ ᱩᱭᱦᱟᱹᱨ ᱵᱷᱟᱵᱽᱱᱟ ᱵᱟᱹᱱᱩᱜ ᱛᱟᱢᱟ ᱡᱮ ᱴᱟᱠᱟ ᱯᱚᱭᱥᱟ ᱨᱳᱡᱽᱜᱟᱨ ᱨᱮᱭᱟᱜ ᱞᱟᱹᱠᱛᱤ ᱢᱮᱱᱟᱜᱼᱟ ᱢᱮᱱᱛᱮ? ᱫᱤᱠᱩ ᱦᱚᱯᱚᱱ ᱵᱟᱢ ᱧᱮᱞ ᱠᱟᱫ ᱠᱚᱣᱟ, ᱩᱱᱠᱩ ᱪᱮᱫ ᱠᱚ ᱪᱤᱠᱟᱹᱭᱟ? ᱟᱜᱮ ᱵᱟᱲᱤ, ᱛᱟᱯᱚᱨᱮ ᱜᱟᱲᱤ, ᱛᱟᱯᱚᱨᱮ ᱵᱚᱦᱩ᱾ ᱟᱨ ᱟᱵᱚ ᱥᱟᱱᱛᱟᱲ ᱫᱚ ᱪᱮᱫ ᱵᱚᱱ ᱪᱤᱠᱟᱹᱭᱮᱫᱟ? ᱟᱜᱮ ᱵᱚᱦᱩ, ᱛᱟᱯᱚᱨᱮ ᱜᱟᱲᱤ, ᱛᱟᱯᱚᱨᱮ ᱵᱟᱲᱤ᱾ ᱥᱟᱞᱟ, ᱟᱢ ᱜᱮ ᱚᱠᱟᱨᱮᱢ ᱛᱟᱦᱮᱱᱟ? ᱥᱮ ᱜᱟᱹᱰᱤ ᱜᱮ ᱚᱠᱟᱨᱮᱢ ᱫᱚᱦᱚᱭᱟ? ᱥᱮ ᱵᱟᱹᱦᱩ ᱜᱮ ᱚᱠᱟᱨᱮᱢ ᱫᱚᱦᱚᱭᱮᱭᱟ? ᱵᱟᱵᱟ, ᱢᱮᱱ ᱢᱟ ᱢᱤᱛᱟᱹᱧ ᱠᱟᱱ ᱜᱮᱭᱟ, ᱢᱮᱱᱠᱷᱟᱱ ᱟᱹᱰᱤ ᱥᱤᱨᱟ ᱥᱤᱨᱤᱧ ᱧᱩᱨᱩ ᱟᱠᱟᱱᱟ᱾ ᱱᱩᱭ ᱫᱚ ᱚᱦᱚᱜᱤᱧ ᱤᱫᱤ ᱦᱚᱴᱚ ᱠᱮᱭᱟ᱾ ᱱᱩᱭ ᱡᱩᱫᱤ ᱵᱟᱢ ᱫᱚᱦᱚ ᱦᱚᱪᱚᱣᱟᱹᱧᱟᱹ, ᱛᱟᱦᱞᱮ ᱟᱹᱞᱤᱧ ᱫᱚ ᱴᱨᱮᱱ ᱞᱟᱭᱤᱱ ᱪᱮᱛᱟᱱ ᱞᱤᱧ ᱛᱮᱱ ᱜᱩᱡᱩᱜᱼᱟ, ᱟᱨ ᱵᱟᱝᱠᱷᱟᱱ ᱫᱟᱨᱮ ᱰᱟᱹᱨ ᱞᱤᱧ ᱯᱟᱹᱥᱤ ᱜᱩᱡᱩᱜᱼᱟ᱾ ᱤᱧ ᱫᱚ ᱱᱩᱭ ᱜᱤᱧ ᱫᱚᱦᱚᱭᱮᱭᱟ᱾ ᱦᱮᱸ ᱢᱮᱭᱟ, ᱟᱫᱚ ᱵᱟᱹᱲᱛᱤ ᱠᱟᱛᱷᱟ ᱟᱫᱚ ᱟᱞᱚᱢ ᱞᱟᱹᱭᱟ᱾ ᱱᱚᱰᱮ ᱟᱵᱮᱱ ᱫᱟᱨᱟᱢᱟ ᱵᱮᱱ ᱮᱛᱚᱦᱚᱵ ᱟᱠᱟᱫᱟ᱾ ᱤᱧ ᱥᱟᱞᱟᱜ ᱦᱩᱰᱤᱧ ᱦᱩᱰᱤᱧ ᱥᱚᱝᱥᱟᱨ ᱛᱤᱱᱟᱹᱜ ᱫᱟᱲᱮ ᱠᱷᱟᱴᱟᱣ ᱠᱟᱛᱮ ᱱᱩᱱ ᱢᱟᱨᱟᱝ ᱤᱧ ᱛᱮᱭᱟᱨ ᱨᱟᱠᱟᱵ ᱞᱟᱹᱜᱤᱫᱚᱜ ᱠᱟᱱᱟ, ᱱᱚᱣᱟ ᱠᱚ ᱵᱟᱝ ᱩᱭᱦᱟᱹᱨ ᱵᱷᱟᱵᱽᱱᱟ ᱠᱟᱛᱮ ᱟᱵᱮᱱ ᱫᱚ ᱜᱩᱡᱩᱜ ᱥᱟᱱᱟᱭᱮᱫ ᱵᱮᱱᱟ᱾ ᱟᱢ ᱟᱨ ᱟᱢ ᱟᱭᱳ ᱠᱷᱟᱹᱛᱤᱨ ᱤᱧᱟᱹᱜ ᱵᱚᱦᱚᱜ ᱜᱮᱵᱮᱱ ᱵᱟᱹᱲᱤᱡ ᱪᱟᱵᱟ ᱠᱮᱫ ᱛᱤᱧᱟᱹ᱾ ᱦᱟᱯᱮ, ᱩᱱᱤ ᱯᱟᱹᱨᱤᱧ ᱦᱚᱦᱚᱣᱟᱭ ᱞᱮᱜᱮ᱾ ᱮ, ᱨᱩᱯᱟᱹᱞᱤ! ᱨᱩᱯᱟᱹᱞᱤ, ᱫᱮᱞᱟ ᱥᱮ ᱦᱮᱡ ᱞᱮᱱ ᱢᱮ᱾ ᱪᱮᱫ ᱠᱟᱱᱟ? ᱢᱟ ᱞᱟᱹᱭ ᱢᱮ᱾ ᱨᱩᱯᱟᱹᱞᱤ, ᱞᱟᱹᱭ ᱛᱮᱫᱚ ᱪᱮᱫ ᱮᱢ ᱵᱩᱡᱷᱟᱹᱣᱟ? ᱢᱮᱫ ᱛᱮ ᱧᱮᱞ ᱢᱮ ᱟᱨ ᱵᱩᱡᱷᱟᱹᱣ ᱡᱚᱝ ᱢᱮ᱾ ᱩᱱ ᱫᱤᱱ ᱢᱟ ᱜᱤᱫᱽᱨᱟᱹ ᱛᱤᱱᱟᱹᱜ ᱟᱫᱚᱨ ᱠᱟᱛᱮᱢ ᱦᱟᱨᱟ ᱞᱮᱫᱮᱭᱟ, ᱱᱤᱛ ᱢᱟ ᱦᱟᱨᱟ ᱠᱟᱛᱮᱢ ᱵᱟᱸᱫᱚᱨ ᱠᱮᱫᱮ᱾ ᱤᱧ ᱫᱩᱧ ᱪᱤᱠᱟᱹᱭ ᱠᱟᱱᱟ? ᱜᱤᱫᱽᱨᱟᱹ ᱛᱟᱢ ᱵᱟᱹᱦᱩᱭ ᱟᱹᱜᱩᱭᱮᱭᱟ, ᱚᱱᱟ ᱫᱚ ᱤᱧᱟᱹᱜ ᱫᱳᱥ? ᱟᱢᱟᱜ ᱫᱳᱥ ᱵᱟᱝᱠᱷᱟᱱ ᱚᱠᱚᱭᱟᱜ ᱫᱳᱥ? ᱢᱤᱫ ᱫᱤᱱ ᱜᱟᱱ ᱛᱮ ᱜᱤᱫᱽᱨᱟᱹ ᱵᱮᱥ ᱵᱟᱹᱲᱤᱡ ᱮᱢ ᱵᱩᱡᱷᱟᱹᱣ ᱠᱟᱫᱮᱭᱟ? ᱵᱟᱵᱟ, ᱛᱷᱤᱨ ᱠᱚᱜ ᱢᱮᱥᱮ, ᱠᱟᱛᱷᱟ ᱠᱚᱫᱚ ᱠᱟᱹᱴᱤᱡ ᱥᱟᱢᱴᱟᱣ ᱥᱟᱺᱦᱤᱡ ᱞᱟᱹᱭ ᱢᱮ, ᱵᱟᱝᱠᱷᱟᱱ ᱯᱟᱱᱢᱩᱱᱤ ᱜᱮ ᱪᱮᱫ ᱢᱚᱱᱮᱭᱟᱭ? ᱢᱮᱱᱟ, "ᱱᱩᱠᱩ ᱫᱚ ᱟᱹᱰᱤ ᱠᱷᱟᱨᱟᱯ ᱦᱚᱲ ᱠᱟᱱᱟ ᱠᱚ", ᱢᱩᱪᱟᱹᱫ ᱨᱮ ᱟᱫᱚ ᱤᱧ ᱴᱷᱮᱱ ᱦᱚᱸ ᱵᱟᱭ ᱛᱟᱦᱮᱱᱟ᱾ ᱵᱮᱴᱟ, ᱟᱫᱚ ᱪᱮᱫ ᱦᱚᱸ ᱵᱟᱹᱧ ᱞᱟᱹᱭᱟ᱾ ᱟᱢ ᱡᱟᱦᱟᱸ ᱵᱷᱟᱜᱤᱢ ᱵᱩᱡᱷᱟᱹᱣᱟ, ᱚᱱᱟ ᱜᱮ ᱠᱟᱹᱢᱤ ᱢᱮ᱾ ᱵᱟ, ᱢᱟ, ᱛᱟᱦᱞᱮ ᱟᱯᱮ ᱵᱩᱡᱷᱟᱹᱣ ᱠᱟᱛᱮ ᱠᱟᱹᱢᱤ ᱢᱮ, ᱤᱧ ᱫᱚ ᱦᱟᱯᱮ ᱵᱷᱟᱴᱤ ᱥᱮᱫ ᱤᱧ ᱛᱟᱲᱟᱢ ᱞᱮᱜᱮ᱾ ᱦᱮᱸ ᱫᱟᱫᱟ, ᱫᱟᱫᱟ ᱛᱤᱸᱜᱩ ᱞᱮᱱ ᱢᱮ᱾ ᱟᱫᱚ ᱚᱠᱟᱢ ᱪᱟᱞᱟᱜ ᱠᱟᱱ ᱫᱟᱫᱟ? ᱚᱠᱚᱭ, ᱞᱟᱹᱴᱩᱢ ᱵᱚᱠᱚᱧ? ᱦᱮᱸ ᱫᱟᱫᱟ᱾ ᱟᱪᱪᱷᱟ, ᱟᱨ ᱱᱩᱭ ᱫᱚᱭ ᱚᱠᱚᱭ ᱠᱟᱱᱟ? ᱦᱮᱸ, ᱱᱩᱭ ᱫᱚ ᱦᱩᱭᱩᱜ ᱠᱟᱱᱟ ᱵᱟᱨᱮᱰᱤ ᱟᱛᱳ ᱨᱮᱱ ᱥᱟᱞᱠᱩ, ᱢᱟᱱᱮ ᱤᱧᱤᱡ ᱢᱟᱨᱮ ᱜᱟᱛᱮ᱾ ᱡᱟᱦᱟᱱᱟᱜ ᱠᱷᱚᱵᱚᱨ ᱠᱚ ᱢᱮᱱᱟᱜᱼᱟ ᱥᱮ ᱪᱮᱛᱟ? ᱦᱳᱭ, ᱦᱳᱭ, ᱠᱟᱛᱷᱟ ᱞᱟᱹᱞᱟᱹᱭ ᱜᱮᱞᱤᱧ ᱦᱮᱡ ᱠᱟᱱᱟ᱾ ᱟᱢᱤᱡ ᱜᱤᱫᱟᱹᱨ ᱥᱤᱵᱤᱞ ᱡᱟᱦᱟᱸᱭ ᱠᱩᱲᱤ ᱜᱤᱫᱟᱹᱨ ᱟᱹᱜᱩ ᱟᱠᱟᱫᱮᱭᱟ, ᱩᱱᱤ ᱫᱚ ᱤᱧ ᱫᱟᱫᱟ ᱨᱮᱱ ᱠᱩᱲᱤ ᱜᱤᱫᱟᱹᱨ ᱠᱟᱱᱟᱭ, ᱢᱮᱱᱫᱚ ᱤᱧᱤᱡ ᱵᱷᱟᱹᱡᱤ ᱠᱟᱱᱟᱭ᱾ ᱩᱱᱤ ᱤᱫᱤ ᱜᱤᱧ ᱦᱮᱡ ᱠᱟᱱᱟ᱾ ᱟᱫᱚ ᱟᱞᱮ ᱥᱟᱶ ᱫᱚ ᱵᱟᱯᱮ ᱯᱮᱲᱟᱜᱼᱟ? ᱵᱟᱝ, ᱵᱟᱝ, ᱟᱯᱮ ᱥᱟᱶ ᱫᱚ ᱵᱟᱝᱞᱮ ᱯᱮᱲᱟᱜᱼᱟ᱾ ᱤᱧ ᱫᱚ ᱞᱟᱦᱟ ᱨᱮᱜᱤᱧ ᱵᱟᱲᱟᱭᱟ, ᱟᱯᱮ ᱫᱚ ᱵᱮᱥᱨᱟ ᱯᱟᱹᱨᱤᱥ ᱠᱟᱱᱟ ᱯᱮ ᱟᱨ ᱟᱞᱮ ᱫᱚ ᱴᱩᱰᱩ ᱯᱟᱹᱨᱤᱥ᱾ ᱦᱟᱯᱲᱟᱢ ᱠᱚᱣᱟᱜ ᱠᱟᱛᱷᱟ ᱞᱮᱠᱟ ᱛᱮᱠᱚ ᱢᱮᱱ ᱠᱟᱫᱟ, ᱴᱩᱰᱩ ᱟᱨ ᱵᱮᱥᱨᱟ ᱫᱚ ᱛᱤᱥ ᱨᱮᱦᱚᱸ ᱵᱟᱠᱚ ᱯᱮᱲᱟᱜᱼᱟ᱾ ᱢᱮᱱᱠᱷᱟᱱ ᱟᱢᱤᱡ ᱜᱤᱫᱟᱹᱨ ᱥᱤᱵᱤᱞ ᱱᱚᱝᱠᱟᱱᱟᱜ ᱠᱟᱹᱢᱤ ᱠᱮᱫᱟ ᱪᱤᱠᱟᱹᱛᱮ? ᱚᱱᱟᱜᱮ ᱟᱹᱰᱤ ᱦᱟᱦᱟᱲᱟᱜ ᱨᱮᱭᱟᱜ ᱠᱟᱛᱷᱟ᱾ ᱮᱭᱟ ᱥᱤᱵᱤᱞ, ᱟᱫᱚ ᱵᱟᱹᱦᱩ ᱟᱹᱜᱩ ᱢᱟᱲᱟᱝ ᱟᱫᱚ ᱡᱟᱹᱛ ᱯᱟᱹᱨᱤᱥᱮᱢ ᱠᱩᱞᱤ ᱞᱮᱫᱮᱭᱟ ᱥᱮ ᱵᱟᱝ? ᱟᱫᱚ ᱦᱮᱸᱫᱟ ᱢᱟᱹᱭ, ᱟᱫᱚ ᱥᱤᱵᱤᱞ ᱫᱚ ᱡᱟᱹᱛ ᱯᱟᱹᱨᱤᱥᱮᱢ ᱠᱩᱞᱤ ᱠᱟᱫᱮᱭᱟ ᱥᱮ ᱵᱟᱝ? ᱦᱮᱸ, ᱠᱩᱞᱤ ᱫᱚᱧ ᱠᱩᱞᱤ ᱠᱟᱫᱮᱭᱟ ᱟᱨ ᱤᱧ ᱫᱚᱭ ᱞᱟᱹᱭ ᱠᱟᱫᱤᱧᱟ ᱢᱩᱨᱢᱩ ᱠᱚᱲᱟ ᱜᱤᱫᱟᱹᱨ ᱠᱟᱹᱱᱟᱹᱧ᱾ ᱦᱮᱸᱫᱟᱭᱟ ᱪᱩᱰᱨᱩ, ᱟᱢ ᱫᱚ ᱡᱟᱹᱛ ᱯᱟᱹᱨᱤᱥ ᱩᱠᱩ ᱫᱚᱦᱚ ᱠᱟᱛᱮ ᱟᱢ ᱫᱚ ᱵᱟᱹᱦᱩᱢ ᱟᱹᱜᱩᱭᱮᱫ ᱠᱚᱣᱟ᱾ ᱟᱢ ᱫᱚ ᱵᱟᱢ ᱵᱟᱲᱟᱭᱟ ᱴᱩᱰᱩ ᱵᱮᱥᱨᱟ ᱡᱮᱢᱚᱱ ᱵᱟᱠᱚ ᱯᱮᱲᱟᱜᱼᱟ, ᱚᱱᱠᱟ ᱜᱮ ᱠᱤᱥᱠᱩ ᱢᱟᱱᱰᱤ ᱦᱚᱸ ᱵᱟᱠᱚ ᱯᱮᱲᱟᱜᱼᱟ᱾ ᱱᱚᱣᱟ ᱫᱚ ᱦᱟᱯᱲᱟᱢ ᱠᱷᱚᱱ ᱠᱚ ᱢᱟᱱᱟᱣ ᱵᱟᱛᱟᱣ ᱟᱹᱜᱩ ᱟᱠᱟᱫᱟ᱾ ᱵᱟᱲᱟᱭ ᱫᱩᱧ ᱵᱟᱲᱟᱭ ᱜᱮᱭᱟ ᱵᱟᱵᱟ, ᱢᱮᱱᱠᱷᱟᱱ ᱠᱚᱨᱟᱣ ᱨᱮᱭᱟᱜ ᱪᱮᱫ ᱜᱮ ᱵᱟᱝ ᱛᱟᱦᱮᱸ ᱠᱟᱱ ᱛᱤᱧᱟᱹ᱾ ᱱᱚᱝᱠᱟ ᱜᱮ ᱵᱟᱨᱭᱟ ᱯᱮᱭᱟ ᱠᱩᱲᱤ ᱜᱤᱫᱽᱨᱟᱹ ᱥᱟᱶ ᱯᱷᱳᱱ ᱛᱤᱧ ᱜᱚᱞᱯᱚ ᱠᱮᱫᱟ᱾ ᱡᱚᱠᱷᱚᱱ ᱡᱟᱹᱛ ᱨᱮᱭᱟᱜ ᱠᱟᱛᱷᱟᱧ ᱞᱟᱹᱭᱟᱫ ᱠᱚᱣᱟ, ᱩᱱᱠᱩ ᱫᱚᱠᱚ ᱞᱟᱹᱭ ᱠᱮᱫᱟ, "ᱵᱮᱥᱨᱟ ᱠᱚ ᱥᱟᱶ ᱫᱚ ᱵᱟᱞᱮ ᱯᱮᱲᱟᱜᱼᱟ᱾" ᱩᱭᱦᱟᱹᱨ ᱠᱤᱫᱟᱹᱧ, ᱤᱧ ᱫᱚ ᱟᱫᱚ ᱱᱚᱝᱠᱟ ᱨᱮᱫᱚ ᱛᱤᱥ ᱨᱮᱦᱚᱸ ᱵᱟᱹᱦᱩ ᱵᱟᱹᱧ ᱧᱟᱢ ᱠᱚᱣᱟ᱾ ᱚᱱᱟᱛᱮ ᱢᱚᱱᱮᱧ ᱜᱚᱴᱟ ᱠᱮᱫᱟ, ᱤᱧ ᱫᱚ ᱥᱟᱹᱨᱤ ᱠᱟᱛᱷᱟ ᱵᱟᱝ ᱞᱟᱹᱭ ᱠᱟᱛᱮ ᱮᱲᱮ ᱠᱟᱛᱷᱟ ᱛᱮ ᱵᱟᱹᱦᱩ ᱟᱹᱜᱩ ᱞᱟᱜᱟᱣ ᱤᱧᱟᱹ᱾ ᱚᱱᱟᱛᱮ ᱤᱧ ᱦᱚᱸ ᱢᱩᱨᱢᱩᱧ ᱞᱟᱹᱭ ᱠᱮᱫ ᱠᱷᱟᱱ ᱯᱟᱱᱢᱩᱱᱤ ᱞᱟᱹᱭ ᱠᱮᱫᱟ, ᱤᱧ ᱫᱚ ᱵᱮᱥᱨᱟ ᱠᱩᱲᱤ ᱜᱤᱫᱽᱨᱟᱹ ᱠᱟᱹᱱᱟᱹᱧ᱾ ᱚᱱᱟ ᱛᱮᱜᱮ ᱫᱚ ᱱᱚᱝᱠᱟᱭᱮᱱᱟ᱾ ᱯᱟᱱᱢᱩᱱᱤ, ᱟᱢ ᱠᱩᱲᱤ ᱜᱤᱫᱟᱹᱨ ᱦᱩᱭ ᱠᱟᱛᱮ ᱱᱚᱝᱠᱟᱱ ᱮᱲᱮ ᱠᱟᱛᱷᱟᱢ ᱞᱟᱹᱭ ᱫᱟᱲᱮᱭᱟᱫᱟ? ᱦᱚᱯᱚᱱ ᱵᱟ, ᱤᱧ ᱮᱲᱮ ᱠᱟᱛᱷᱟᱧ ᱞᱟᱹᱭ ᱠᱟᱫᱟ, ᱤᱧᱟᱹᱜ ᱩᱭᱦᱟᱹᱨ ᱵᱷᱟᱵᱽᱱᱟ ᱵᱷᱩᱞ ᱠᱷᱟᱹᱛᱤᱨᱟᱜ᱾ ᱟᱵᱚ ᱟᱛᱳ ᱨᱮ ᱡᱟᱦᱟᱸ ᱛᱤᱱᱟᱹᱜ ᱴᱩᱰᱩ ᱠᱩᱲᱤ ᱜᱤᱫᱟᱹᱨ ᱢᱮᱱᱟᱜ ᱠᱚᱣᱟ, ᱡᱚᱛᱚ ᱜᱮ ᱧᱩᱨᱩ ᱢᱮᱱᱟᱜ ᱠᱚᱣᱟ, ᱯᱮᱲᱟ ᱜᱮ ᱵᱟᱝ᱾ ᱟᱫᱚᱧ ᱩᱭᱦᱟᱹᱨ ᱠᱮᱫᱟ, ᱴᱩᱰᱩ ᱠᱚ ᱥᱟᱶ ᱫᱚ ᱡᱟᱹᱱᱤᱡ ᱟᱹᱰᱤ ᱜᱟᱱ ᱡᱟᱹᱛᱟᱜ ᱜᱮ ᱯᱮᱲᱟ ᱵᱟᱝ ᱜᱟᱱᱚᱜᱼᱟ᱾ ᱟᱫᱚᱧ ᱢᱚᱱᱮ ᱠᱮᱫᱟ, ᱤᱧ ᱡᱩᱫᱤᱧ ᱡᱟᱶᱟᱭᱚᱜᱼᱟ, ᱥᱟᱹᱨᱤ ᱠᱟᱛᱷᱟ ᱞᱟᱹᱭ ᱠᱟᱛᱮ ᱫᱚ ᱵᱟᱝ, ᱮᱲᱮ ᱠᱟᱛᱷᱟ ᱞᱟᱹᱭ ᱞᱟᱜᱟᱣ ᱤᱧᱟ᱾ ᱦᱚᱯᱚᱱ ᱵᱟ, ᱨᱚᱝ ᱱᱟᱢᱵᱟᱨ ᱛᱮᱫᱚ ᱱᱚᱝᱠᱟ ᱦᱩᱭᱩᱜ ᱜᱮᱭᱟ᱾ ᱛᱷᱤᱨᱚᱜ ᱢᱮ ᱯᱟᱱᱢᱩᱱᱤ, ᱟᱫᱚ ᱵᱟᱝ ᱞᱟᱹᱭ ᱞᱟᱜᱟᱣ ᱢᱮᱭᱟ᱾ ᱟᱵᱚ ᱫᱚ ᱥᱮᱫᱟᱭ ᱦᱟᱯᱲᱟᱢ ᱠᱚᱣᱟᱜ ᱠᱟᱛᱷᱟ ᱫᱚ ᱢᱟᱱᱟᱣ ᱵᱟᱛᱟᱣ ᱠᱟᱛᱮ ᱜᱮ ᱛᱟᱦᱮᱱ ᱦᱩᱭᱩᱜ ᱛᱟᱵᱚᱱᱟ᱾ ᱵᱩᱡᱷᱟᱹᱣ ᱠᱮᱫᱟᱢ? ᱤᱧ ᱟᱢ ᱤᱫᱤᱧ ᱦᱮᱡ ᱠᱟᱱᱟ, ᱪᱚᱞᱚ ᱚᱲᱟᱜ ᱛᱮ ᱨᱩᱣᱟᱹᱲ ᱪᱟᱞᱟᱜ ᱢᱮ᱾ ᱦᱚᱯᱚᱱ ᱵᱟ, ᱤᱧ ᱤᱫᱤᱢ ᱦᱮᱡ ᱟᱠᱟᱱ ᱨᱮᱦᱚᱸ ᱤᱧ ᱫᱚ ᱵᱟᱹᱧ ᱪᱟᱞᱟᱜᱼᱟ᱾ ᱱᱚᱰᱮᱧ ᱦᱮᱡ ᱟᱠᱟᱱ ᱨᱮᱫᱚ ᱥᱤᱵᱤᱞ ᱴᱷᱮᱡ ᱜᱤᱧ ᱛᱟᱦᱮᱱᱟ᱾ ᱯᱟᱱᱢᱩᱱᱤ, ᱠᱟᱛᱷᱟ ᱟᱞᱚᱢ ᱵᱟᱹᱲᱛᱤᱭᱟ, ᱩᱥᱟᱹᱨᱟ ᱛᱟᱲᱟᱢ ᱢᱮ, ᱟᱨ ᱡᱩᱫᱤ ᱵᱟᱢ ᱛᱟᱲᱟᱢᱟ ᱢᱮᱱᱠᱷᱟᱱ ᱡᱳᱨ ᱠᱟᱛᱮ ᱞᱟᱝ ᱜᱚᱦᱚᱲ ᱤᱫᱤ ᱵᱤᱱᱟ᱾ ᱵᱩᱡᱷᱟᱹᱣ ᱠᱮᱫᱟ? ᱦᱚᱯᱚᱱ ᱵᱟ, ᱯᱟᱱᱢᱩᱱᱤ ᱫᱚ ᱟᱞᱚᱵᱤᱱ ᱤᱫᱤᱭᱟ, ᱪᱮᱫᱟᱜ ᱥᱮ ᱯᱟᱱᱢᱩᱱᱤ ᱫᱚ ᱟᱹᱰᱤ ᱡᱳᱨᱮ ᱫᱩᱞᱟᱹᱲ ᱞᱤᱧᱟᱹ ᱟᱨ ᱤᱧ ᱠᱩᱥᱤᱭᱟᱭᱟ᱾ ᱟᱹᱞᱤᱧ ᱫᱚ ᱛᱟᱦᱮᱸ ᱦᱚᱪᱚ ᱟᱹᱞᱤᱧ ᱯᱮ᱾ ᱮᱭᱟ ᱥᱤᱵᱤᱞ, ᱮᱭᱟ ᱱᱚᱣᱟ ᱠᱚᱫᱚ ᱱᱚᱝᱠᱟᱱ ᱜᱮᱭᱟ, ᱟᱞᱚᱢ ᱩᱭᱦᱟᱹᱨ ᱵᱷᱟᱵᱽᱱᱟ᱾ ᱟᱫᱚ ᱟᱹᱛᱩ ᱦᱚᱲ ᱠᱚ ᱟᱸᱡᱚᱢ ᱞᱮᱠᱷᱟᱱ ᱟᱵᱚ ᱪᱮᱫ ᱠᱚ ᱢᱮᱛᱟ ᱵᱚᱱᱟ? ᱟᱹᱜᱤᱞ ᱦᱟᱯᱲᱟᱢ ᱠᱚ ᱡᱟᱦᱟᱸ ᱟᱹᱱ ᱟᱹᱨᱤ ᱠᱚ ᱛᱚᱞ ᱦᱚᱴᱚ ᱠᱟᱫᱟ, ᱟᱵᱚ ᱫᱚ ᱚᱱᱟ ᱟᱹᱱ ᱟᱹᱨᱤ ᱛᱮᱜᱮ ᱛᱟᱲᱟᱢ ᱞᱟᱜᱟᱣ ᱵᱚᱱᱟ ᱟᱨ ᱛᱟᱦᱮᱱ ᱦᱩᱭᱩᱜ ᱛᱟᱵᱚᱱᱟ᱾ ᱟᱵᱮᱱ ᱫᱚ ᱛᱮᱦᱮᱧ ᱠᱷᱚᱱ ᱫᱚ ᱪᱷᱟᱯᱟᱰᱟ ᱨᱮᱜᱮ ᱛᱟᱦᱮᱸ ᱞᱟᱜᱟᱣ ᱵᱮᱱᱟ᱾ ᱵᱮᱴᱟ, ᱤᱧ ᱫᱩᱧ ᱞᱟᱹᱭᱟᱢ ᱠᱟᱱᱟ, ᱡᱟᱦᱟᱸ ᱡᱟᱹᱛ ᱨᱮᱱ ᱵᱟᱹᱦᱩ ᱟᱹᱜᱩ ᱵᱟᱝ ᱜᱟᱱᱚᱜᱼᱟ, ᱩᱱᱠᱩ ᱠᱚᱫᱚ ᱟᱞᱚᱢ ᱟᱹᱜᱩ ᱠᱚᱣᱟ᱾ ᱚᱱᱟ ᱦᱚᱛᱮᱡ ᱛᱤᱧ ᱢᱮᱛᱟᱢ ᱠᱟᱱᱟ, ᱯᱟᱱᱢᱩᱱᱤ ᱟᱨ ᱟᱢ ᱫᱚ ᱪᱷᱟᱯᱟᱰᱟ ᱨᱮᱜᱮ ᱛᱟᱦᱮᱱ ᱵᱮᱱ᱾ ᱵᱟᱵᱟ, ᱯᱟᱱᱢᱩᱱᱤ ᱫᱚ ᱟᱹᱰᱤ ᱥᱚᱠᱛᱚᱧ ᱫᱩᱞᱟᱹᱲᱟᱭ ᱠᱟᱱ ᱛᱟᱦᱮᱸᱫ᱾ ᱱᱩᱭ ᱪᱟᱞᱟᱣ ᱞᱮᱱᱠᱷᱟᱱ ᱤᱧᱟᱹᱜ ᱫᱟᱠᱟ ᱫᱟᱜ ᱢᱟᱹᱰᱤ ᱡᱚᱢ ᱦᱚᱸ ᱡᱟᱹᱱᱤᱡ ᱵᱚᱱᱫᱚ ᱩᱛᱟᱹᱨᱚᱜ ᱛᱤᱧᱟᱹ᱾ ᱡᱚᱛᱚ ᱦᱚᱲ ᱞᱟᱹᱭ ᱫᱟ ᱦᱟᱯᱲᱟᱢ ᱠᱚᱣᱟᱜ ᱠᱟᱛᱷᱟ, ᱱᱤᱛ ᱦᱟᱹᱵᱤᱡ ᱛᱮ ᱚᱠᱚᱭ ᱦᱟᱯᱲᱟᱢ ᱠᱚ ᱥᱟᱵ ᱫᱮᱠᱷᱟᱣ ᱠᱟᱱᱟ ᱠᱤ? ᱛᱤᱥ ᱨᱮ ᱚᱠᱚᱭ ᱪᱮᱫ ᱮ ᱞᱟᱹᱭ ᱦᱚᱴᱚ ᱠᱟᱫᱟ, ᱚᱱᱟ ᱥᱟᱵ ᱠᱟᱛᱮ ᱛᱟᱦᱮᱱ ᱠᱷᱟᱱ ᱵᱟᱝ ᱜᱟᱱᱚᱜᱼᱟ᱾ ᱫᱤᱠᱩ ᱧᱮᱞ ᱠᱚᱯᱮ ᱥᱮ, ᱠᱩᱲᱵᱤ ᱠᱩᱲᱵᱤ, ᱦᱟᱹᱰᱤ ᱦᱟᱹᱰᱤ, ᱡᱟᱹᱛ ᱡᱟᱹᱛ ᱠᱚ ᱯᱮᱲᱟᱜ ᱠᱟᱱᱟ᱾ ᱟᱨ ᱟᱵᱚ ᱥᱟᱱᱛᱟᱲ ᱢᱟ ᱡᱟᱹᱛ ᱡᱟᱹᱛ ᱢᱟ ᱵᱟᱝ ᱜᱮ ᱠᱟᱱᱟ᱾ ᱚᱠᱟᱨᱮ ᱥᱟᱹᱨᱤ ᱥᱟᱨᱱᱟ, ᱤᱥᱟᱹᱭ ᱠᱷᱨᱤᱥᱴᱟᱱ, ᱦᱟᱱᱟ ᱱᱟ ᱫᱷᱚᱨᱚᱢ ᱞᱟᱹᱭ ᱠᱟᱛᱮ ᱥᱟᱱᱛᱟᱲ ᱫᱚ ᱥᱟᱱᱛᱟᱲ ᱥᱟᱶᱛᱮ ᱵᱟᱵᱚᱱ ᱯᱮᱲᱟᱜ ᱠᱟᱱᱟ᱾ ᱟᱨ ᱡᱚᱠᱷᱚᱱ ᱫᱤᱠᱩ ᱯᱩᱥᱤ ᱠᱚ ᱡᱟᱶᱟᱭ ᱦᱩᱭᱩᱜ ᱠᱟᱱᱟ, ᱩᱱᱤ ᱫᱚ ᱡᱟᱹᱛ ᱯᱟᱹᱨᱤᱥ ᱦᱚᱸ ᱵᱟᱝ ᱪᱟᱵᱟᱜ ᱠᱟᱱᱟ ᱟᱨ ᱫᱷᱚᱨᱚᱢ ᱦᱚᱸ ᱵᱟᱝ ᱪᱟᱵᱟᱜ ᱠᱟᱱᱟ᱾ ᱛᱷᱤᱨᱚᱜ ᱢᱮ ᱥᱤᱵᱤᱱ, ᱩᱱᱟᱹᱜ ᱫᱚ ᱵᱟᱝ ᱪᱩᱴᱤ ᱫᱚ ᱦᱩᱭᱩᱜ ᱛᱟᱢᱟ, ᱵᱩᱡᱷᱟᱹᱣ ᱠᱮᱫᱟᱢ? ᱟᱫᱚ ᱟᱢᱟᱜ ᱠᱟᱛᱷᱟ ᱟᱸᱡᱚᱢ ᱞᱟᱜᱟᱫ ᱤᱧᱟᱹᱜ ᱚᱠᱛᱚ ᱵᱟᱹᱱᱩᱜ ᱟᱠᱟᱫ ᱛᱤᱧᱟᱹ᱾ ᱮ ᱯᱟᱱᱢᱩᱱᱤ, ᱯᱟᱱᱢᱩᱱᱤ, ᱪᱚᱞᱚ, ᱚᱲᱟᱜ ᱛᱮ ᱨᱩᱣᱟᱹᱲ ᱪᱟᱞᱟᱜ ᱢᱮ᱾ ᱦᱚᱯᱚᱱ ᱵᱟ, ᱤᱧ ᱫᱚ ᱵᱟᱹᱧ ᱪᱟᱞᱟᱜᱼᱟ, ᱦᱚᱯᱚᱱ ᱵᱟ᱾ ᱵᱟᱹᱧ ᱪᱟᱞᱟᱜᱼᱟ᱾ ᱦᱤᱡᱩᱜ ᱢᱮ᱾ ᱦᱤᱡᱩᱜ ᱢᱮ᱾ ᱵᱟᱢ ᱪᱟᱞᱟᱜᱼᱟ ᱢᱟᱱᱮ? ᱦᱤᱡᱩᱜ ᱢᱮ᱾ ᱯᱟᱱᱢᱩᱱᱤ, ᱪᱟᱞᱟᱣᱮᱱ ᱜᱮᱭᱟᱢ᱾ ᱟᱢ ᱜᱮ ᱠᱟᱛᱷᱟᱢ ᱞᱟᱹᱭᱫᱟ, ᱟᱢ ᱜᱟᱯᱟ ᱵᱟᱨᱮ ᱠᱚ ᱦᱤᱡᱩᱜ ᱨᱮᱦᱚᱸ, ᱤᱧ ᱫᱚ ᱛᱤᱥ ᱫᱚ ᱵᱟᱢ ᱪᱟᱞᱟᱜᱼᱟ᱾ ᱢᱮᱱᱠᱷᱟᱱ ᱛᱮᱦᱮᱧ ᱚᱱᱟ ᱠᱟᱛᱷᱟ ᱵᱟᱝ ᱥᱟᱹᱨᱤ ᱞᱮᱱᱟ᱾ ᱵᱮᱴᱟ, ᱤᱧ ᱫᱩᱧ ᱞᱟᱹᱭᱟᱢ ᱠᱟᱱᱟ, ᱡᱟᱦᱟᱸ ᱡᱟᱹᱛ ᱨᱮᱱ ᱵᱟᱹᱦᱩ ᱟᱹᱜᱩ ᱵᱟᱝ ᱜᱟᱱᱚᱜᱼᱟ, ᱚᱱᱟ ᱡᱟᱹᱛ ᱨᱮᱱ ᱫᱚ ᱟᱞᱚᱢ ᱟᱹᱜᱩ ᱠᱚᱣᱟ᱾ ᱢᱩᱪᱟᱹᱫ ᱨᱮ ᱡᱩᱫᱤ ᱪᱤᱞᱤ ᱦᱚᱸ ᱵᱟᱢ ᱧᱟᱢ ᱠᱚᱣᱟ, ᱛᱟᱦᱞᱮ ᱨᱟᱺᱰᱤ ᱪᱷᱟᱹᱰᱣᱤ ᱛᱟᱞᱟ ᱨᱮᱦᱚᱸ ᱫᱚᱦᱚ ᱠᱟᱠᱚ ᱢᱮ᱾ ᱮᱭ, ᱱᱤᱛᱚᱜ ᱤᱧ ᱫᱚ ᱪᱮᱫ ᱤᱧ ᱪᱤᱠᱟᱹᱭᱟ? ᱟᱞᱚᱢ ᱩᱭᱦᱟᱹᱨᱟ ᱵᱮᱴᱟ, ᱢᱚᱱᱮ ᱠᱮᱴᱮᱡ ᱢᱮ᱾ ᱫᱤᱥᱚᱢ ᱨᱮ ᱜᱟᱫᱟ ᱜᱟᱫᱟ ᱵᱟᱹᱦᱩ ᱢᱮᱱᱟᱜ ᱠᱚᱣᱟ᱾ ᱡᱟᱦᱟᱸᱭᱴᱟᱜ ᱜᱮᱢ ᱠᱩᱥᱤᱭᱟᱭᱟ, ᱧᱮᱞ ᱴᱷᱤᱠ ᱠᱟᱛᱮ ᱟᱹᱜᱩ ᱠᱚᱢ᱾ ᱢᱟᱱᱟ ᱵᱟᱫᱷᱟ ᱪᱮᱫ ᱜᱮ ᱵᱟᱹᱱᱩᱜᱼᱟ᱾ ᱡᱟᱦᱟᱸᱭ ᱢᱤᱫ ᱫᱷᱟᱣ ᱨᱮ ᱜᱚᱜ ᱠᱟᱜ ᱥᱮ ᱵᱟᱝ ᱜᱟᱱᱚᱜᱼᱟ, ᱠᱩᱥᱤ ᱦᱚᱭᱛᱳ ᱵᱟᱹᱦᱩ ᱨᱮᱱᱟᱜ ᱚᱵᱷᱟᱵ ᱵᱟᱹᱱᱩᱜ ᱠᱚᱣᱟ᱾ ᱢᱤᱫ ᱫᱷᱟᱣ, ᱵᱟᱨ ᱫᱷᱟᱣ, ᱯᱮ ᱫᱷᱟᱣ ᱚᱱᱠᱟᱛᱮ ᱢᱚᱬᱮ ᱫᱷᱟᱣ ᱦᱟᱹᱵᱤᱡ ᱪᱮᱥᱴᱟ ᱠᱟᱛᱮ ᱧᱮᱞᱟ, ᱮᱱ ᱨᱮᱦᱚᱸ ᱵᱟᱝ ᱠᱚ ᱡᱩᱛᱩᱜᱼᱟ ᱥᱮ ᱵᱟᱝ᱾ ᱦᱤᱞᱤ ᱫᱟᱹᱭ, ᱟᱯᱮ ᱛᱤᱸᱜᱩ ᱞᱮᱱ ᱚᱠᱟ ᱫᱚᱢ ᱪᱟᱞᱟᱜ ᱠᱟᱱᱟ? ᱮᱭᱟ, ᱦᱟᱱᱮ ᱦᱟᱱᱟ ᱵᱟᱹᱫᱽ ᱥᱮᱫ ᱤᱧ ᱪᱟᱞᱟᱜ ᱠᱟᱱᱟ᱾ ᱢᱮᱱᱠᱷᱟᱱ ᱱᱚᱛᱮ ᱨᱮ ᱟᱢ ᱫᱟᱫᱟ ᱮᱱᱟᱱ ᱨᱮ ᱰᱟᱝᱨᱤ ᱪᱩᱲᱭᱟᱹᱣ ᱦᱚᱴᱚ ᱟᱠᱟᱫ ᱠᱤᱱᱟᱹ᱾ ᱫᱟᱜ ᱧᱩ ᱠᱟᱛᱮ ᱚᱲᱟᱜ ᱛᱤᱧ ᱟᱹᱜᱩ ᱠᱤᱱᱟᱹ᱾ ᱟᱫᱚ ᱦᱮᱸᱫᱟᱭᱟ, ᱛᱤᱦᱤᱧ ᱜᱟᱯᱟ ᱫᱚ ᱯᱷᱳᱱ ᱦᱚᱸ ᱵᱟᱢ ᱯᱷᱳᱱ ᱵᱟᱲᱟᱭᱮᱫ ᱫᱚ᱾ ᱟᱨ ᱥᱮ ᱟᱞᱚᱢ ᱱᱟᱣᱟ ᱱᱟᱣᱟ ᱯᱷᱳᱱ ᱵᱟᱲᱟᱭᱮᱫ ᱛᱟᱭᱟ᱾ ᱟᱨ ᱟᱞᱚᱢ ᱞᱟᱹᱭᱟ ᱦᱤᱞᱤ ᱫᱟᱹᱭ, ᱮᱱ ᱦᱤᱞᱳᱜ ᱟᱵᱮᱱ ᱵᱤᱱ ᱵᱚᱞᱚᱭᱮᱱᱟ ᱥᱮ, ᱟᱨ ᱯᱷᱳᱱ ᱠᱷᱟᱹᱛᱤᱨ ᱵᱟᱹᱧ ᱴᱷᱤᱠᱟᱹᱭᱮᱫ ᱠᱟᱱᱟ᱾ ᱟᱫᱚ ᱵᱟᱝ ᱧᱟᱯᱟᱢ ᱦᱟᱹᱵᱤᱡ ᱵᱟᱹᱧ ᱯᱷᱳᱱ ᱫᱟᱲᱮᱭᱟᱜ ᱠᱟᱱᱟ᱾ ᱟᱫᱚ ᱯᱟᱪᱷᱮ ᱤᱧ ᱫᱟᱫᱟᱭ ᱵᱟᱝ ᱭᱟ ᱵᱟᱝ, ᱵᱩᱡᱽ ᱫᱚ ᱵᱟᱭ ᱵᱩᱡᱽ ᱫᱟᱲᱮᱭᱟᱜ ᱠᱟᱱᱟ᱾ ᱮᱱ ᱦᱤᱞᱳᱜ ᱯᱷᱳᱱ ᱠᱟᱛᱮ ᱜᱮ ᱟᱸᱡᱚᱢ ᱠᱤᱫᱤᱧᱟ᱾ ᱛᱟᱪᱷᱟᱲᱟ ᱟᱡ ᱢᱟ ᱯᱷᱳᱱ ᱛᱮᱜᱮ ᱵᱟᱭ ᱵᱩᱡᱽ᱾ ᱦᱮᱸ, ᱚᱱᱟᱜᱤᱧ ᱵᱷᱟᱵᱽᱱᱟᱜ ᱠᱟᱱ ᱛᱟᱦᱮᱸᱫ᱾ ᱡᱩᱫᱤ ᱵᱩᱡᱽ ᱢᱮᱱᱟ ᱥᱮ, ᱡᱚᱛᱚ ᱫᱟᱠᱟ ᱫᱚ ᱵᱟᱹᱲᱤᱡᱼᱟ᱾ ᱟᱨ ᱡᱩᱫᱤ ᱧᱟᱢ ᱠᱟᱱᱟ ᱥᱮ, ᱟᱹᱰᱤ ᱥᱚᱠᱛᱚ ᱜᱩᱰᱟᱹᱣ ᱞᱟᱝᱟ᱾ ᱟᱫᱚ ᱭᱟ, ᱠᱚᱲᱟ ᱜᱤᱫᱟᱹᱨ ᱦᱩᱭᱩᱜ ᱛᱮ ᱩᱱᱟᱹᱜ ᱵᱚᱛᱚᱨᱚᱜ ᱠᱟᱱ? ᱦᱮᱸ, ᱤᱧ ᱫᱚ ᱵᱟᱹᱧ ᱵᱚᱛᱚᱨᱚᱜ ᱠᱟᱱᱟ᱾ ᱟᱫᱚᱧ ᱵᱚᱛᱚᱨᱟᱢ ᱠᱟᱱᱟ᱾ ᱡᱩᱫᱤ ᱵᱩᱡᱽ ᱢᱟᱞᱟᱝ ᱥᱮ, ᱤᱧ ᱥᱟᱶ ᱧᱟᱯᱟᱢ᱾ ᱟᱢ ᱞᱮᱠᱟ ᱤᱧ ᱫᱚ ᱩᱱᱟᱹᱜ ᱞᱚᱜᱚᱱ ᱫᱚ ᱵᱟᱹᱧ ᱵᱚᱛᱚᱨᱚᱜᱼᱟ᱾ ᱚᱠᱟ ᱨᱮᱭᱟᱜ ᱫᱟᱜ ᱚᱠᱟᱨᱮ ᱦᱩᱭᱩᱜᱼᱟ? ᱢᱤᱫ ᱫᱷᱟᱣ ᱧᱮᱞ ᱞᱮᱠᱷᱟᱡ ᱵᱷᱟᱜᱮ ᱜᱮ ᱛᱟᱦᱮᱱ ᱢᱮᱥᱮ᱾ ᱥᱟᱹᱨᱤ ᱜᱮ ᱦᱤᱞᱤ, ᱟᱞᱟᱝᱟᱜ ᱱᱚᱣᱟ ᱫᱩᱞᱟᱹᱲ, ᱟᱞᱟᱝ ᱡᱩᱫᱤ ᱱᱚᱣᱟ ᱫᱩᱞᱟᱹᱲ ᱠᱚ ᱥᱟᱱᱟᱢ ᱦᱚᱲ ᱠᱚ ᱵᱟᱲᱟᱭᱟ, ᱢᱤᱫ ᱫᱤᱱ ᱫᱚ ᱟᱞᱟᱝ ᱛᱟᱞᱟ ᱵᱟᱹᱭᱨᱤ ᱠᱚ ᱛᱤᱸᱜᱩᱱᱟ᱾ ᱟᱞᱟᱝ ᱥᱟᱶᱛᱮ ᱨᱚᱲ ᱥᱩᱫᱷᱟᱹ ᱠᱚ ᱵᱚᱱᱫᱚᱭᱟ᱾ ᱚᱱᱟᱛᱮ ᱤᱧ ᱫᱩᱧ ᱢᱚᱱᱮᱧ ᱜᱚᱴᱟᱣ ᱠᱟᱫᱟ, ᱱᱚᱣᱟ ᱢᱩᱞᱩᱠ ᱵᱟᱹᱜᱤ ᱠᱟᱛᱮ ᱟᱹᱰᱤ ᱥᱟᱺᱜᱤᱧ ᱞᱟᱝ ᱛᱟᱦᱮᱱᱟ᱾ ᱟᱛᱳ ᱨᱮᱱ ᱥᱟᱶᱛᱮ ᱩᱨᱩᱢ ᱩᱯᱨᱩᱢ ᱦᱚᱲ ᱦᱚᱸ ᱯᱟᱱᱛᱮ ᱦᱚᱸ ᱵᱟᱝ ᱠᱚ ᱧᱟᱢᱟ᱾ ᱮᱱᱠᱷᱟᱱ ᱟᱞᱟᱝ ᱢᱚᱛᱚ ᱟᱹᱰᱤ ᱨᱟᱹᱥᱠᱟᱹ, ᱟᱹᱰᱤ ᱮᱱᱮᱡ ᱛᱮᱞᱟᱝ ᱛᱟᱦᱮᱱᱟ᱾ ᱥᱟᱹᱨᱤ ᱜᱮᱭᱟ, ᱟᱢᱜᱮ ᱤᱧᱤᱡ ᱤᱨᱤᱞ ᱠᱚᱲᱟ, ᱟᱹᱰᱤ ᱢᱚᱡᱮᱢ ᱨᱚᱲᱟ, ᱚᱱᱟ ᱛᱮᱜᱮ ᱯᱟᱸᱡᱟ ᱥᱩᱫᱷᱟᱹᱧ ᱟᱢ ᱞᱮᱠᱟᱱ ᱠᱚᱲᱟ᱾ ᱥᱟᱹᱨᱤ ᱜᱮ᱾ ᱭᱟ ᱴᱤᱞᱤ, ᱧᱮᱞᱚᱜ ᱨᱤᱞᱤ ᱵᱤᱞᱤ, ᱚᱱᱟ ᱛᱮᱜᱮ ᱛᱟᱦᱮᱱ ᱥᱟᱹᱱᱟᱹᱧ ᱮᱠᱞᱟ ᱱᱤᱨᱤᱵᱤᱞᱤ᱾ ᱮᱱᱟᱱ ᱨᱮ ᱟᱢ ᱪᱮᱫ ᱮᱢ ᱪᱤᱠᱟᱹᱭᱮᱫ ᱛᱟᱦᱮᱸᱫ? ᱱᱤᱛᱚᱜ ᱦᱤᱡᱩᱜ ᱠᱟᱱ ᱫᱚ? ᱟᱨ ᱟᱞᱚᱢ ᱟᱥᱟᱲ ᱞᱮ᱾ ᱦᱮᱡ ᱠᱟᱛᱮ ᱦᱤᱡᱩᱜ ᱛᱚᱨᱟ ᱜᱮ ᱤᱧ ᱵᱟᱭ ᱧᱟᱢ ᱠᱤᱫᱤᱧᱟ᱾ ᱦᱮᱡ ᱠᱟᱛᱮ ᱦᱟᱱᱟ ᱱᱚᱣᱟ ᱤᱥᱛᱤ ᱵᱟᱭ ᱠᱟᱱᱟ᱾ ᱚᱱᱟ ᱠᱚ ᱤᱧ ᱫᱚ ᱠᱟᱱᱟ᱾ ᱪᱮᱫ ᱠᱚ ᱠᱩᱞᱤ ᱵᱟᱲᱟᱭ ᱠᱟᱛᱮ ᱵᱟᱝ, ᱠᱩᱞᱤ ᱠᱟᱱᱟᱭ, ᱚᱠᱟᱢ ᱪᱟᱞᱟᱜᱼᱟ, ᱛᱤᱨᱮᱢ ᱦᱤᱡᱩᱜᱼᱟ, ᱮᱢᱟᱱ ᱛᱮᱭᱟᱜ ᱠᱚ᱾ ᱟᱫᱚᱧ ᱞᱟᱹᱭ ᱠᱟᱱᱟ, ᱵᱚᱞ ᱠᱷᱮᱞ ᱤᱧ ᱠᱷᱮᱞᱳᱜ ᱠᱟᱱᱟ, ᱞᱚᱜᱚᱱ ᱤᱧ ᱦᱤᱡᱩᱜᱼᱟ᱾ ᱟᱪᱪᱷᱟ, ᱥᱩᱱᱟᱞᱤ, ᱟᱢᱟᱜ ᱧᱩᱛᱩᱢ ᱡᱟᱦᱟᱸ ᱞᱮᱠᱟ, ᱧᱮᱞ ᱫᱚ ᱟᱢ ᱫᱚ ᱚᱱᱠᱟ ᱜᱮ, ᱥᱮ ᱚᱠᱚᱭ ᱠᱩᱞᱤᱭᱮᱫ ᱢᱮᱭᱟ? ᱪᱮᱫᱟᱜ ᱤᱧ ᱟᱭᱳ ᱵᱟᱵᱟ ᱠᱤᱱ ᱧᱩᱛᱩᱢ ᱞᱤᱫᱤᱧᱟ, ᱚᱱᱟ ᱠᱚᱫᱚ ᱵᱟᱫ ᱠᱟᱜ ᱢᱮᱥᱮ᱾ ᱪᱮᱫ ᱜᱮ ᱮᱢ ᱞᱟᱹᱭ ᱠᱟᱫᱤᱧᱟ, ᱚᱱᱟ ᱠᱟᱛᱷᱟ ᱜᱮ ᱱᱤᱛᱚᱜ ᱫᱚ ᱞᱟᱹᱭ ᱢᱮ᱾ ᱟᱢ ᱪᱮᱫᱟᱜ ᱦᱤᱡᱩᱜ ᱢᱮᱛᱟᱢᱟ, ᱚᱱᱟ ᱢᱚᱛᱚ ᱵᱟᱲᱟᱭ ᱜᱮ᱾ ᱟᱹᱰᱤ ᱫᱤᱱ ᱠᱷᱚᱱ ᱢᱮᱛᱟᱜ ᱠᱟᱱᱟ, ᱠᱩᱞᱤ ᱢᱮᱱᱟ, ᱟᱨ ᱠᱩᱞᱤ ᱜᱮ ᱵᱟᱹᱧ ᱠᱩᱞᱤ ᱠᱟᱫ ᱢᱮᱭᱟ, ᱮᱴᱟᱜ ᱫᱚ ᱪᱮᱫ ᱦᱚᱸ ᱵᱟᱝ ᱞᱟᱹᱭᱟ᱾ ᱞᱟᱹᱭ ᱢᱮ, ᱪᱮᱫ ᱠᱟᱛᱷᱟ ᱠᱟᱱᱟ? ᱠᱟᱛᱷᱟ ᱫᱚ ᱦᱩᱰᱤᱧ ᱜᱮᱭᱟ, ᱞᱟᱹᱭ ᱢᱮᱥᱮ ᱟᱢ ᱡᱟᱶᱟᱭ ᱚᱲᱟᱜ ᱵᱟᱢ ᱥᱮᱱ ᱠᱟᱱᱟ ᱪᱮᱫ ᱠᱷᱟᱹᱛᱤᱨ? ᱡᱩᱫᱤᱧ ᱢᱮᱱᱟ ᱟᱢ ᱠᱷᱟᱹᱛᱤᱨ ᱤᱧ ᱡᱟᱶᱟᱭ ᱨᱮᱜᱤᱧ ᱛᱟᱦᱮᱱᱟ, ᱵᱟᱹᱧ ᱛᱟᱦᱮᱱᱟ, ᱚᱱᱟ ᱠᱟᱛᱷᱟ ᱫᱚ ᱟᱞᱚᱢ ᱠᱩᱞᱤᱧᱟ᱾ ᱤᱧ ᱟᱢᱤᱧ ᱠᱩᱞᱤᱭᱮᱫ ᱢᱮᱭᱟ, ᱤᱧ ᱥᱟᱛᱮ ᱨᱚᱲ ᱞᱟᱸᱫᱟᱭᱮᱫᱟ ᱪᱮᱫ ᱠᱷᱟᱹᱛᱤᱨ, ᱴᱟᱭᱤᱢ ᱯᱟᱥ ᱞᱟᱹᱜᱤᱫ? ᱚᱱᱟ ᱠᱟᱛᱷᱟ ᱫᱚ ᱟᱞᱚᱢ ᱞᱟᱹᱭᱟ ᱥᱳᱱᱟᱞᱤ᱾ ᱤᱧ ᱟᱢ ᱥᱟᱶ ᱤᱧ ᱨᱚᱲ ᱞᱟᱸᱫᱟᱭᱟ ᱢᱮᱱᱫᱚ ᱟᱢ ᱫᱚ ᱟᱹᱰᱤ ᱡᱳᱨᱤᱧ ᱠᱩᱥᱤᱭᱟᱢᱟ, ᱟᱹᱰᱤ ᱡᱳᱨᱤᱧ ᱠᱩᱥᱤᱭᱟᱢᱟ, ᱟᱹᱰᱤ ᱡᱳᱨᱤᱧ ᱫᱩᱞᱟᱹᱲᱟᱢᱟ᱾ ᱡᱚᱠᱷᱚᱱ ᱵᱟᱝ ᱞᱮᱱᱠᱷᱟᱱ ᱦᱩᱱᱟᱹᱝ ᱟᱢ ᱫᱚ ᱡᱚᱠᱷᱟ ᱠᱟᱛᱮᱧ ᱫᱮᱠᱷᱟᱣ ᱜᱮᱭᱟ ᱛᱤᱱᱟᱹᱜ ᱤᱧ ᱥᱤᱵᱤᱞᱟᱢᱟ ᱢᱮᱱᱛᱮ᱾ ᱢᱮᱱᱠᱷᱟᱱ ᱫᱟᱜ ᱵᱟᱝ ᱛᱮ ᱪᱤᱠᱟᱹᱢ ᱡᱚᱠᱷᱟᱭ, ᱵᱟᱝ ᱛᱮ ᱪᱤᱠᱟᱹᱢ ᱢᱚᱠᱟᱭ᱾ ᱟᱵᱮᱱ ᱛᱤᱱᱟᱹᱜ ᱜᱚᱨᱚᱡᱽ ᱫᱩᱞᱟᱹᱲ, ᱪᱤᱠᱟᱹ ᱡᱚᱛᱚ ᱵᱟᱝ ᱪᱤᱱᱛᱟᱹ ᱡᱚᱠᱷᱟᱭ᱾ ᱮᱠᱮᱱ ᱤᱱᱟᱹ ᱥᱩᱢᱩᱝ ᱫᱚ ᱵᱟᱝ ᱥᱳᱱᱟᱞᱤ, ᱱᱤᱛᱚᱜ ᱤᱧ ᱨᱮᱱ ᱮᱢᱟᱨᱡᱮᱱᱥᱤ ᱢᱤᱫᱴᱟᱝ ᱦᱚᱲ ᱨᱮᱱᱟᱜ ᱞᱟᱹᱠᱛᱤ ᱢᱮᱱᱟᱜ ᱛᱤᱧᱟ᱾ ᱢᱮᱱᱠᱷᱟᱱ ᱥᱳᱱᱟᱞᱤ, ᱞᱟᱹᱭ ᱢᱮᱥᱮ, ᱟᱢ ᱤᱧ ᱥᱟᱶ ᱨᱚᱲ ᱞᱟᱸᱫᱟ ᱪᱮᱫ ᱠᱷᱟᱹᱛᱤᱨ? ᱟᱢ ᱧᱮᱞᱛᱮ, ᱟᱢᱟᱜ ᱵᱮᱣᱦᱟᱨ ᱧᱮᱞᱛᱮ, ᱟᱢ ᱠᱟᱛᱷᱟ ᱮᱢᱟᱫᱤᱧ ᱛᱮ, ᱢᱤᱫ ᱫᱤᱱ ᱵᱟᱨ ᱫᱤᱱ ᱫᱚ ᱵᱟᱝ, ᱡᱤᱣᱤ ᱛᱟᱦᱮᱸ ᱵᱷᱳᱨ ᱤᱧ ᱥᱟᱛᱮᱢ ᱨᱚᱲ ᱞᱟᱸᱫᱟᱭᱟ, ᱚᱱᱟ ᱠᱷᱟᱹᱛᱤᱨ᱾ ᱚᱱᱟᱛᱤᱧ ᱢᱮᱱᱫᱟ, ᱟᱹᱰᱤ ᱫᱤᱱ ᱵᱟᱨᱦᱮ ᱚᱲᱟᱜ ᱫᱚ ᱟᱫᱚ ᱵᱟᱞᱟᱝ ᱛᱟᱦᱮᱱᱟ, ᱛᱤᱥ ᱠᱚᱛᱮᱢ ᱤᱫᱤᱧᱟ, ᱚᱱᱟᱜᱮ ᱞᱟᱹᱭᱟᱹᱧ ᱢᱮ᱾ ᱱᱤᱭᱟᱹ ᱵᱟᱨ ᱧᱟᱯᱟᱢ ᱨᱮᱫᱚ ᱟᱹᱰᱤ ᱞᱚᱜᱚᱱ ᱜᱮ ᱫᱤᱥᱟᱹ ᱠᱤᱫᱤᱧᱟ᱾ ᱤᱧ ᱫᱚ ᱵᱟᱝ ᱠᱤᱨᱤᱭᱟ ᱠᱟᱛᱷᱟ ᱫᱚ ᱢᱤᱫ ᱫᱤᱱ ᱨᱮ ᱵᱟᱹᱧ ᱞᱟᱹᱭ ᱠᱟᱫᱟ᱾ ᱵᱩᱡᱷᱟᱹᱣ ᱫᱟᱢ ᱥᱳᱱᱟᱞᱤ, ᱱᱚᱣᱟ ᱤᱧᱟᱹᱜ ᱢᱚᱱᱮ ᱨᱮ ᱟᱢ ᱵᱮᱜᱚᱨ ᱵᱟᱭ ᱴᱷᱟᱶ ᱵᱟᱹᱱᱩᱜᱼᱟ, ᱢᱮᱱᱠᱷᱟᱱ ᱢᱚᱱᱮ ᱡᱤᱣᱤ ᱨᱮ ᱮᱠᱟᱞ ᱟᱸᱫᱷᱟ ᱯᱟᱹᱛᱭᱟᱹᱣ ᱟᱞᱚᱢ ᱫᱚᱦᱚᱭᱟ᱾ ᱟᱸᱫᱷᱟ ᱯᱟᱹᱛᱭᱟᱹᱣ ᱨᱮᱱᱟᱜ ᱠᱟᱛᱷᱟ ᱫᱚ ᱵᱟᱝ ᱠᱟᱱᱟ᱾ ᱱᱟᱦᱟᱜ ᱡᱩᱜᱽ ᱨᱮᱱ ᱢᱟᱹᱱᱢᱤ ᱠᱚᱣᱟᱜ ᱠᱟᱹᱢᱤ ᱦᱚᱨᱟ ᱜᱮᱛᱚ ᱚᱱᱠᱟ ᱠᱟᱱᱟ᱾ ᱚᱱᱟᱛᱤᱧ ᱢᱮᱱᱫᱟ, ᱟᱹᱰᱤ ᱫᱤᱱ ᱵᱟᱨᱦᱮ ᱚᱲᱟᱜ ᱛᱟᱦᱮᱸ ᱫᱚ ᱟᱹᱰᱤ ᱜᱟᱱ ᱮᱴᱠᱮᱴᱚᱬᱮ ᱥᱤᱨᱡᱟᱹᱜᱼᱟ᱾ ᱫᱤᱱ ᱫᱤᱱ ᱛᱮ ᱥᱤᱵᱤᱞ ᱥᱟᱹᱜᱟᱹᱭ ᱦᱚᱸ ᱥᱟᱢᱟᱜᱚᱜ ᱛᱟᱞᱟᱝᱟ ᱟᱨ ᱥᱩᱨ ᱥᱟᱹᱜᱟᱹᱭ ᱦᱚᱸ ᱥᱟᱺᱜᱤᱧᱚᱜᱼᱟ᱾ ᱛᱚᱯᱚᱞ ᱢᱟᱭᱟ ᱦᱚᱸ ᱛᱚᱯᱟᱜᱚᱜᱼᱟ᱾ ᱪᱚᱞᱚ ᱥᱮ, ᱟᱞᱟᱝ ᱫᱚ ᱱᱚᱰᱮ ᱠᱷᱚᱱ ᱜᱮᱞᱟᱝ ᱪᱟᱞᱟᱜᱼᱟ᱾ ᱤᱧ ᱫᱚ ᱵᱟᱝ ᱤᱭᱟᱹ ᱠᱟᱛᱷᱟ ᱫᱚ ᱢᱤᱫ ᱫᱤᱱ ᱦᱚᱸ ᱵᱟᱹᱧ ᱞᱟᱹᱭ ᱠᱟᱫᱟ᱾ ᱱᱚᱣᱟ ᱜᱮ ᱢᱚᱱᱮ ᱨᱮ ᱟᱢ ᱴᱷᱮᱱ ᱵᱟᱹᱱᱩᱜᱼᱟ, ᱢᱮᱱᱠᱷᱟᱱ ᱢᱚᱱᱮ ᱡᱤᱣᱤ ᱨᱮ ᱟᱸᱫᱷᱟ ᱯᱟᱹᱛᱭᱟᱹᱣ ᱟᱞᱚᱢ ᱫᱚᱦᱚᱭᱟ᱾ ᱟᱸᱫᱷᱟ ᱯᱟᱹᱛᱭᱟᱹᱣ ᱨᱮᱱᱟᱜ ᱠᱟᱛᱷᱟ ᱫᱚ ᱵᱟᱝ ᱠᱟᱱᱟ᱾ ᱱᱟᱦᱟᱜ ᱡᱩᱜᱽ ᱨᱮᱱᱟᱜ ᱢᱟᱹᱱᱢᱤ ᱠᱚ ᱧᱮᱞᱛᱮ ᱠᱟᱹᱢᱤ ᱠᱚ ᱱᱚᱝᱠᱟ ᱪᱟᱵᱟᱣ ᱠᱟᱱᱟ᱾ ᱚᱱᱟᱛᱤᱧ ᱢᱮᱱᱫᱟ, ᱟᱹᱰᱤ ᱫᱤᱱ ᱵᱟᱨᱦᱮ ᱨᱮᱫᱚ ᱤᱧ ᱫᱚ ᱟᱞᱚᱢ ᱫᱚᱦᱚᱧᱟ᱾ ᱪᱚᱞᱚ ᱥᱮ, ᱱᱤᱛᱚᱜ ᱜᱮ ᱚᱲᱟᱜ ᱛᱮ ᱤᱫᱤᱧ ᱢᱮ᱾ ᱟᱨ ᱛᱤᱱ ᱦᱚᱲ ᱥᱟᱶ ᱢᱮᱥᱮ, ᱤᱧ ᱡᱟᱦᱟᱸ ᱨᱤᱧ ᱛᱟᱦᱮᱱᱟ, ᱚᱲᱟᱜ ᱨᱮ ᱦᱤᱡᱩᱜ ᱚᱥᱩᱵᱤᱫᱷᱟ ᱦᱮᱱᱟᱜ ᱛᱮ ᱠᱟᱹᱴᱤᱡ ᱤᱧ ᱵᱤᱞᱚᱢ ᱜᱚᱫ ᱮᱱᱟ᱾ ᱡᱟᱦᱟᱸ ᱨᱤᱧ ᱛᱟᱦᱮᱸ ᱠᱟᱱᱟ, ᱚᱲᱟᱜ ᱦᱤᱡᱩᱜ ᱫᱚ ᱧᱤᱫᱟᱹ ᱠᱚ ᱡᱚᱢ ᱪᱟᱵᱟ ᱠᱟᱫᱟ᱾ ᱚᱱᱟᱛᱤᱧ ᱢᱮᱱᱫᱟ, ᱠᱤᱪᱷᱩ ᱫᱤᱱ ᱨᱮ ᱥᱟᱶᱛᱮ ᱦᱚᱪᱚᱧ ᱢᱮ, ᱛᱟᱨᱯᱚᱨᱮ ᱤᱧ ᱤᱫᱤ ᱢᱮᱭᱟ᱾ ᱤᱧ ᱫᱚ ᱚᱱᱟ ᱠᱚᱫᱚ ᱵᱟᱹᱧ ᱵᱩᱡᱟ᱾ ᱱᱤᱭᱟᱹ ᱵᱟᱨ ᱫᱚ ᱥᱟᱹᱛ ᱥᱟᱯᱲᱟᱣ ᱠᱟᱛᱮ ᱜᱤᱧ ᱩᱰᱩᱠ ᱦᱮᱡ ᱠᱟᱱᱟ᱾ ᱤᱱᱟᱹᱛᱮ ᱟᱢᱟᱜ ᱚᱲᱟᱜ ᱨᱟᱹᱯᱩᱫᱚᱜᱼᱟ, ᱫᱩᱣᱟᱹᱨ ᱨᱟᱹᱯᱩᱫᱚᱜᱼᱟ, ᱚᱠᱟ ᱨᱮ ᱛᱩᱧᱟ, ᱚᱱᱟ ᱫᱚ ᱟᱢ ᱜᱮᱢ ᱵᱩᱡᱷᱟᱹᱣ ᱡᱚᱝᱚᱜᱼᱟ᱾ ᱟᱹᱰᱤ ᱢᱩᱥᱠᱤᱞ ᱦᱩᱭ ᱠᱤᱫᱤᱧᱟ ᱥᱳᱱᱟᱞᱤ᱾ ᱤᱧ ᱫᱚ ᱠᱟᱹᱴᱤᱡ ᱠᱷᱚᱱ ᱥᱟᱹᱛ ᱥᱟᱯᱲᱟᱣ ᱟᱠᱟᱱ ᱫᱚ ᱟᱢ ᱤᱫᱤ ᱧᱩᱛᱩᱢ᱾ ᱟᱪᱪᱷᱟ, ᱡᱟᱦᱟᱸᱭ ᱜᱮ, ᱤᱧ ᱡᱚᱠᱷᱚᱱᱮ ᱢᱮᱱ ᱮᱫᱟ, ᱛᱚᱵᱮ ᱤᱫᱤ ᱜᱮᱭᱟ ᱛᱚᱵᱮ᱾ ᱛᱮᱦᱮᱧ ᱫᱚ ᱵᱟᱝᱟ, ᱛᱮᱦᱮᱧ ᱫᱚ ᱦᱟᱱᱟ ᱥᱟᱥᱟᱝ ᱨᱚᱝ ᱜᱮ ᱦᱩᱭᱩᱜ ᱠᱟᱱᱟ, ᱚᱱᱟ ᱧᱮᱞᱟ, ᱟᱨ ᱜᱟᱯᱟ ᱥᱮᱛᱟᱜ ᱜᱮ ᱟᱞᱮ ᱦᱚᱸ ᱞᱟᱝ ᱪᱟᱞᱟᱜᱼᱟ᱾ ᱵᱟᱝ ᱪᱟᱞᱟᱜ ᱢᱮᱥᱮ, ᱤᱧ ᱫᱚ ᱚᱨᱠᱮᱥᱴᱟᱨ ᱠᱚᱫᱚ ᱵᱟᱝ ᱤᱧ ᱧᱮᱞᱟ᱾ ᱤᱧ ᱫᱚ ᱦᱚᱲ ᱜᱟᱫᱮᱞ ᱨᱮ ᱢᱤᱫ ᱫᱷᱟᱣ ᱵᱟᱯᱞᱟ ᱞᱮᱱᱠᱷᱟᱱ ᱯᱟᱸᱡᱟ ᱛᱮ ᱧᱟᱢᱚᱜᱼᱟ ᱥᱮ ᱵᱟᱝ ᱴᱷᱤᱠ ᱵᱟᱹᱱᱩᱜᱼᱟ᱾ ᱪᱚᱞᱚ ᱥᱮ, ᱟᱞᱟᱝ ᱫᱚ ᱱᱚᱰᱮ ᱠᱷᱚᱱ ᱜᱮᱞᱟᱝ ᱪᱟᱞᱟᱜᱼᱟ᱾ ᱦᱮᱸ᱾ ᱟᱢ ᱡᱚᱠᱷᱚᱱ ᱩᱱᱟᱹᱜ ᱠᱟᱛᱮ ᱢᱮᱱ ᱮᱫᱟ, ᱠᱚᱲᱟ ᱜᱤᱫᱽᱨᱟᱹ ᱫᱚ ᱪᱮᱫᱟᱜ ᱤᱧ ᱩᱭᱦᱟᱹᱨᱟ? ᱡᱟᱦᱟᱸ ᱠᱟᱱ ᱜᱮ, ᱦᱚᱲ ᱫᱚ ᱡᱟᱦᱟᱸ ᱠᱟᱱ ᱢᱮᱱᱛᱮ, ᱡᱩᱫᱤ ᱡᱟᱦᱟᱸ ᱯᱟᱛᱟ ᱦᱩᱭᱩᱜᱼᱟ, ᱪᱚᱞᱚ, ᱛᱟᱲᱟᱢ ᱢᱮᱥᱮ, ᱪᱟᱞᱟᱣ ᱞᱮᱱ ᱜᱮᱞᱟᱝ, ᱛᱟᱨᱯᱚᱨᱮ ᱧᱮᱞ ᱦᱩᱭᱩᱜᱼᱟ, ᱛᱤᱱᱟᱹᱜ ᱫᱟᱜ ᱨᱮ, ᱛᱤᱱᱟᱹᱜ ᱥᱟᱦᱟᱱ ᱨᱮ ᱛᱤᱱᱟᱹᱜ᱾ ᱥᱟᱱᱟᱢ ᱦᱚᱲ ᱠᱚ ᱵᱟᱲᱟᱭ ᱠᱮᱫᱟ᱾ ᱚᱱᱟ ᱛᱮ ᱤᱧ ᱫᱚ ᱟᱹᱛᱩ ᱰᱟᱦᱟᱨ ᱫᱚ ᱛᱟᱲᱟᱢ ᱦᱚᱸ ᱚᱠᱟ ᱞᱮᱠᱟ ᱪᱚᱧ ᱵᱩᱡᱷᱟᱹᱣ ᱮᱫᱟ᱾ ᱦᱮᱸᱭᱟ, ᱟᱸᱡᱚᱢ ᱫᱚᱧ ᱟᱸᱡᱚᱢ ᱟᱠᱟᱫ ᱜᱮᱭᱟ, ᱢᱮᱱᱠᱷᱟᱱ ᱟᱸᱡᱚᱢ ᱠᱟᱛᱮ ᱜᱮ ᱪᱮᱫ ᱤᱧ ᱪᱤᱠᱟᱹᱭᱟ? ᱦᱚᱲᱟᱜ ᱠᱟᱛᱷᱟ ᱥᱟᱦᱟᱣ ᱠᱟᱛᱮ ᱜᱮ ᱛᱟᱦᱮᱱ ᱦᱩᱭᱩᱜ ᱠᱟᱱᱟ᱾ ᱦᱤᱞᱤ ᱫᱟᱹᱭ, ᱤᱧ ᱫᱚ ᱛᱟᱦᱮᱱ ᱵᱟᱝ ᱥᱟᱱᱟᱧ ᱠᱟᱱᱟ, ᱚᱱᱟᱛᱮ ᱤᱧ ᱢᱚᱱᱮᱧ ᱜᱚᱴᱟᱣ ᱠᱟᱫᱟ, ᱢᱤᱫ ᱥᱮᱨᱢᱟ ᱜᱟᱱ ᱜᱩᱡᱽᱨᱟᱴ ᱵᱟᱝᱠᱷᱟᱱ ᱢᱚᱦᱟᱨᱟᱥᱴᱨᱚ ᱠᱟᱹᱢᱤ ᱦᱩᱭᱩᱜᱼᱟ᱾ ᱚᱱᱟ ᱛᱟᱭᱚᱢ ᱦᱤᱡᱩᱜᱼᱟ᱾ ᱥᱟᱞᱟ ᱴᱨᱮᱱ ᱛᱮᱜᱮᱠᱤᱱ ᱪᱟᱞᱟᱜᱼᱟ ᱭᱟ ᱱᱩᱠᱤᱱ ᱫᱚ᱾ ᱟᱢ ᱫᱚ ᱭᱟ ᱜᱩᱡᱽᱨᱟᱴ, ᱢᱚᱦᱟᱨᱟᱥᱴᱨᱚ ᱪᱟᱞᱟᱜ ᱮᱢ ᱜᱚᱴᱟᱣ ᱠᱟᱫᱟ, ᱤᱧ ᱫᱚ ᱛᱚᱵᱮ ᱚᱱᱛᱮᱧ ᱪᱟᱞᱟᱜᱼᱟ, ᱫᱤᱞᱞᱤ ᱥᱮ ᱵᱳᱢᱵᱟᱭ᱾ ᱚᱱᱟ ᱫᱚ ᱵᱟᱝ, ᱠᱩᱥᱤ ᱠᱟᱱᱟ ᱞᱟᱝ ᱵᱟᱱᱟ ᱦᱚᱲ, ᱛᱟᱦᱮᱱ ᱠᱷᱟᱱ ᱢᱤᱫ ᱴᱷᱮᱱ ᱞᱟᱝ ᱛᱟᱦᱮᱱᱟ᱾ ᱤᱱᱟᱹ ᱵᱮᱜᱚᱨ ᱱᱚᱰᱮ ᱛᱟᱦᱮᱱ ᱨᱮᱭᱟᱜ ᱦᱚᱨ ᱰᱟᱦᱟᱨ ᱜᱮ ᱵᱟᱹᱱᱩᱜᱼᱟ᱾ ᱦᱮᱸ, ᱦᱚᱨ ᱰᱟᱦᱟᱨ ᱫᱚ ᱢᱮᱱᱟᱜ ᱜᱮᱭᱟ ᱦᱤᱞᱤ, ᱚᱱᱟ ᱦᱚᱨ ᱰᱟᱦᱟᱨ ᱫᱚ ᱞᱮᱸᱡᱮᱨ ᱞᱚᱥᱚᱫ ᱜᱮᱭᱟ᱾ ᱪᱮᱫ ᱞᱮᱠᱟᱱ ᱦᱚᱨ ᱰᱟᱦᱟᱨ? ᱢᱟᱥᱮ ᱛᱚᱵᱮ ᱞᱟᱹᱭ ᱢᱮ᱾ ᱱᱚᱣᱟ ᱦᱚᱨ ᱰᱟᱦᱟᱨ ᱫᱚ ᱦᱩᱭᱩᱜ ᱠᱟᱱᱟ, ᱱᱚᱣᱟ ᱟᱹᱛᱩ ᱫᱤᱥᱚᱢ ᱵᱟᱹᱜᱤ ᱠᱟᱛᱮ ᱡᱟᱦᱟᱸ ᱥᱮᱫ ᱞᱟᱝ ᱟᱸᱜᱤᱨᱚᱜᱼᱟ, ᱛᱮᱦᱮᱧ ᱧᱤᱫᱟᱹ ᱜᱮ ᱟᱫᱚ ᱰᱮᱨᱤ ᱵᱟᱝ ᱜᱟᱱᱚᱜᱼᱟ᱾ ᱤᱧ ᱢᱟᱭᱟ ᱧᱤᱫᱟᱹ ᱮᱠᱞᱟ ᱩᱰᱩᱠᱚᱜ ᱵᱚᱛᱚᱨ ᱜᱤᱧ ᱵᱩᱡᱷᱟᱹᱣᱟ᱾ ᱥᱟᱹᱛ ᱠᱟᱛᱮ ᱤᱧ ᱯᱷᱳᱱ ᱟᱢᱟ, ᱟᱞᱮᱭᱟᱜ ᱵᱟᱲᱜᱮ ᱠᱩᱰᱟᱹᱢ ᱥᱮᱫ ᱮᱢ ᱦᱤᱡᱩᱜᱼᱟ᱾ ᱦᱮᱸ, ᱵᱟᱲᱜᱮ ᱦᱤᱞᱤ ᱫᱚ ᱪᱮᱫᱟᱜ? ᱟᱯᱮ ᱚᱲᱟᱜ ᱟᱹᱛᱩ ᱜᱤᱧ ᱦᱤᱡᱩᱜᱼᱟ, ᱚᱸᱰᱮ ᱠᱷᱚᱡ ᱜᱤᱧ ᱤᱫᱤ ᱢᱮᱭᱟ᱾ ᱥᱟᱹᱨᱤ ᱜᱮᱭᱟ, ᱟᱢᱜᱮ ᱤᱧᱤᱡ ᱢᱚᱱ ᱡᱩᱨᱤ, ᱟᱢᱜᱮ ᱤᱧᱤᱡ ᱡᱤᱣᱤ ᱡᱩᱨᱤ᱾ ᱩᱭᱦᱟᱹᱨ ᱢᱟᱹᱧ, ᱵᱷᱟᱹᱵᱤᱛ ᱢᱟᱹᱧ, ᱛᱤᱥ ᱞᱟᱝ ᱛᱟᱦᱮᱱ ᱡᱩᱨᱤ ᱯᱟᱹᱨᱤ᱾ ᱟᱞᱚᱢ ᱵᱷᱟᱹᱵᱤᱛᱚᱜᱼᱟ, ᱟᱞᱚᱢ ᱩᱭᱦᱟᱹᱨᱟ᱾ ᱦᱩᱭᱩᱜ ᱜᱮᱭᱟ ᱥᱟᱹᱨᱤ ᱥᱟᱹᱨᱤ, ᱫᱩᱞᱟᱹᱲ ᱡᱩᱫᱤ ᱠᱮᱴᱮᱡ ᱮᱱᱟ, ᱛᱟᱦᱮᱸᱭᱮᱱᱟ ᱡᱩᱨᱤ ᱯᱟᱹᱨᱤ᱾ ᱦᱮᱸ, ᱨᱩᱯᱟᱹᱞᱤ, ᱚᱲᱟᱜ ᱨᱮ ᱢᱮᱱᱟᱜ ᱢᱮᱭᱟ ᱥᱮ ᱵᱟᱝᱟ? ᱚ, ᱨᱩᱯᱟᱹᱞᱤ, ᱢᱮᱱᱟᱢ ᱜᱮᱭᱟ᱾ ᱚᱲᱟᱜ ᱨᱮ ᱵᱟᱹᱱᱩᱜ ᱠᱟᱜ ᱢᱮ ᱞᱮᱠᱟᱧ ᱵᱩᱡᱷᱟᱹᱣᱮᱜᱼᱟ᱾ ᱨᱩᱯᱟᱹᱞᱤ, ᱛᱮᱦᱮᱧ ᱫᱚ ᱟᱹᱰᱤ ᱡᱳᱨᱤᱧ ᱵᱩᱞ ᱟᱠᱟᱱᱟ᱾ ᱫᱮᱥᱮ ᱠᱟᱹᱴᱤᱡ ᱫᱟᱠᱟ ᱤᱢᱟᱹᱧ ᱢᱮ, ᱨᱮᱸᱜᱮᱡ ᱠᱟᱫᱤᱧᱟ᱾ ᱤᱧ ᱫᱚ ᱫᱟᱠᱟ ᱫᱚ ᱚᱦᱚᱧ ᱮᱢ ᱫᱟᱲᱮᱭᱟᱢ ᱠᱮᱭᱟ᱾ ᱟᱨ ᱠᱟᱹᱴᱤᱡ ᱯᱟᱹᱣᱨᱟᱹᱢ ᱧᱩ ᱞᱮᱠᱷᱟᱱ ᱜᱮᱛᱚ ᱦᱩᱭ ᱠᱚᱜᱼᱟ᱾ ᱨᱩᱯᱟᱹᱞᱤ, ᱡᱩᱫᱤ ᱵᱟᱢ ᱤᱢᱟᱹᱧᱟ, ᱛᱟᱦᱞᱮ ᱴᱷᱤᱠ ᱜᱮᱭᱟ᱾ ᱤᱧᱟᱹᱜ ᱫᱚ ᱪᱮᱫ ᱦᱚᱸ ᱚᱥᱩᱵᱤᱫᱷᱟ ᱵᱟᱹᱱᱩᱜ ᱛᱤᱧᱟᱹ᱾ ᱨᱩᱯᱟᱹᱞᱤ, ᱵᱚᱨᱚᱝ ᱛᱟᱭᱚᱢ ᱛᱮ ᱵᱮᱨᱮᱫ ᱠᱟᱛᱮ ᱦᱟᱸᱜ ᱫᱟᱠᱟᱧ ᱡᱚᱢᱟ᱾ ᱟᱨ ᱮ ᱨᱩᱯᱟᱹᱞᱤ, ᱱᱚᱣᱟ ᱯᱟᱹᱣᱨᱟᱹ ᱟᱹᱛᱠᱤᱨ ᱨᱮᱭᱟᱜ ᱟᱞᱚᱢ ᱨᱤᱠᱟᱹᱭᱟ᱾ ᱫᱚᱦᱚ ᱠᱟᱜ ᱥᱮ᱾ ᱚᱠᱚᱭ ᱵᱟᱭ ᱟᱹᱛᱠᱤᱨᱮᱫ ᱛᱟᱢ? ᱟᱹᱛᱠᱤᱨᱮᱫ ᱟᱢᱟᱜ ᱯᱚᱭᱥᱟ ᱛᱮᱫᱚ ᱟᱨ ᱵᱟᱹᱧ ᱧᱩᱭᱟ᱾ ᱤᱧᱟᱹᱜ ᱨᱳᱡᱽᱜᱟᱨ ᱯᱚᱭᱥᱟ ᱛᱤᱧ ᱧᱩᱭᱟ᱾ ᱥᱟᱹᱛ ᱮᱱᱟᱢ ᱥᱮ ᱵᱟᱝ? ᱦᱮᱸᱭᱟ, ᱥᱟᱹᱛ ᱫᱚ ᱮᱱᱟᱝ ᱨᱮᱜᱮᱧ ᱥᱟᱹᱛ ᱟᱠᱟᱱᱟ᱾ ᱢᱮᱱᱠᱷᱟᱱ ᱩᱱᱤ ᱟᱢ ᱫᱚ ᱦᱚᱴᱟᱛ ᱮ ᱦᱮᱡ ᱮᱱ ᱠᱷᱟᱹᱛᱤᱨ ᱯᱷᱳᱱ ᱦᱚᱸ ᱵᱟᱹᱧ ᱯᱷᱳᱱ ᱫᱟᱲᱮᱭᱟᱢ ᱠᱟᱱᱟ᱾ ᱟᱢ ᱫᱚ ᱮᱠᱟᱞ ᱥᱟᱹᱛ ᱠᱟᱛᱮ ᱜᱮᱢ ᱦᱮᱡ ᱟᱠᱟᱱᱟ? ᱦᱮᱸ, ᱥᱟᱹᱛ ᱠᱟᱛᱮ᱾ ᱟᱫᱚ ᱜᱷᱟᱹᱲᱤᱡ ᱫᱚ ᱵᱟᱝ ᱦᱩᱭᱩᱜᱼᱟ᱾ ᱦᱮᱸ, ᱢᱟ᱾ ᱚᱠᱚᱭ ᱨᱚᱲ ᱠᱮᱫ ᱞᱮᱠᱟᱧ ᱟᱸᱡᱚᱢ ᱠᱮᱫ ᱫᱚ? ᱥᱮ ᱠᱩᱠᱢᱩ ᱜᱮᱭᱟ? ᱩᱠᱩᱨ, ᱚᱠᱚᱭ ᱦᱚᱸᱛᱚ ᱵᱟᱹᱱᱩᱜ ᱠᱚᱣᱟ᱾ ᱛᱚᱵᱮ ᱨᱩᱯᱟᱹᱞᱤ ᱫᱚᱭ ᱚᱠᱟᱭᱮᱱᱟ? ᱛᱚᱵᱮ ᱨᱩᱯᱟᱹᱞᱤ ᱠᱤ ᱡᱟᱦᱟᱸᱭ ᱥᱟᱶᱛᱮ ᱨᱚᱯᱚᱲ ᱠᱟᱱ ᱛᱟᱦᱮᱸ? ᱟᱵᱟ, ᱦᱟᱯᱮ ᱥᱮ ᱦᱟᱱᱟ ᱚᱲᱟᱜ ᱥᱮᱱ ᱧᱮᱞ ᱟᱹᱜᱩ ᱞᱮᱜᱮ᱾ ᱵᱟ, ᱦᱟᱱᱟ ᱚᱲᱟᱜ ᱨᱮᱦᱚᱸ ᱵᱟᱹᱱᱩᱭᱟ᱾ ᱛᱚᱵᱮ ᱨᱩᱯᱟᱹᱞᱤ ᱛᱮᱦᱮᱧ ᱧᱤᱫᱟᱹ ᱥᱟᱞᱟ ᱥᱟᱶᱛᱮᱧ ᱩᱰᱩᱠ ᱪᱟᱞᱟᱣ ᱮᱱᱟ᱾ ᱵᱟᱹᱧ ᱵᱟᱲᱟᱭ ᱠᱟᱱ ᱛᱟᱦᱮᱸᱫ ᱛᱤᱥ ᱠᱷᱚᱱ ᱪᱚ ᱱᱚᱝᱠᱟ ᱞᱟᱹᱴᱩᱢ ᱥᱟᱶ ᱥᱟᱹᱜᱟᱹᱭᱮᱢ ᱫᱚᱦᱚ ᱟᱠᱟᱫᱟ᱾ ᱨᱩᱯᱟᱹᱞᱤ, ᱪᱮᱫ ᱛᱮᱢ ᱚᱵᱷᱟᱵ ᱞᱮᱱᱟ, ᱪᱮᱫ ᱛᱮ ᱵᱟᱝ ᱯᱩᱨᱩᱱ ᱞᱮᱱᱟ? ᱛᱮᱦᱮᱧ ᱵᱮᱱᱟᱣ ᱥᱚᱝᱥᱟᱨ ᱨᱟᱹᱯᱩᱫ ᱠᱟᱛᱮ ᱮᱠᱟᱞᱮᱢ ᱪᱟᱞᱟᱣ ᱩᱛᱟᱹᱨ ᱮᱱᱟ᱾ ᱥᱤᱨᱡᱚᱱᱤᱭᱟᱹ, ᱤᱧᱟᱹᱜ ᱢᱚᱞᱚᱝ ᱨᱮ ᱪᱮᱫᱟᱜ ᱱᱚᱝᱠᱟ ᱫᱩᱠ ᱦᱟᱨᱠᱮᱛ ᱮᱢ ᱚᱞ ᱠᱟᱜ? ᱚᱱᱟᱛᱮ ᱱᱚᱣᱟ ᱡᱤᱭᱚᱱ ᱨᱮ ᱠᱷᱟᱹᱞᱤ ᱫᱩᱠ ᱟᱨ ᱥᱟᱥᱮᱛ ᱜᱤᱧ ᱧᱟᱢ ᱤᱫᱤᱭᱮᱫᱟ᱾ ᱨᱩᱯᱟᱹᱞᱤ, ᱪᱟᱞᱟᱣ ᱮᱱᱟᱢ, ᱵᱟᱹᱜᱤᱭᱮᱱᱟᱢ, ᱢᱚᱱᱮᱧ ᱜᱚᱴᱟ ᱠᱮᱭᱟ᱾ ᱟᱫᱚ ᱟᱢᱟᱜ ᱠᱟᱛᱷᱟ ᱛᱤᱥ ᱨᱮᱦᱚᱸ ᱵᱟᱹᱧ ᱩᱭᱦᱟᱹᱨᱟ᱾ ᱵᱟᱵᱟ, ᱪᱮᱫ ᱪᱤᱠᱟᱹ ᱠᱟᱱᱟ? ᱪᱤᱠᱟᱹ ᱫᱚ ᱪᱤᱠᱟᱹᱣ ᱠᱟᱱ ᱜᱮᱭᱟ᱾ ᱛᱮᱦᱮᱧ ᱧᱤᱫᱟᱹ ᱟᱢ ᱟᱭᱳ, ᱟᱢ ᱦᱚᱯᱚᱱ ᱢᱟ ᱞᱟᱹᱴᱩᱢ ᱥᱟᱶ ᱮ ᱩᱰᱩᱠ ᱪᱟᱞᱟᱣ ᱮᱱᱟ᱾ ᱵᱮᱥ, ᱜᱚᱴᱟ ᱵᱟᱲᱜᱮ ᱠᱩᱰᱟᱹᱢ ᱠᱷᱚᱱ ᱯᱟᱱᱛᱮ ᱯᱟᱸᱡᱟ ᱠᱮᱫᱮᱭᱟ, ᱚᱠᱟ ᱨᱮᱦᱚᱸ ᱵᱟᱹᱧ ᱧᱟᱢ ᱠᱮᱫᱮᱭᱟ᱾ ᱵᱮᱥ, ᱤᱧ ᱩᱱᱫᱤᱱ ᱤᱧ ᱞᱟᱹᱭ ᱠᱮᱫᱟ, ᱤᱧ ᱱᱚᱣᱟ ᱦᱟᱨᱟ ᱠᱟᱛᱮ ᱠᱟᱹᱴᱤᱡ ᱵᱟᱭ ᱩᱭᱦᱟᱹᱨ ᱮᱫᱟ, ᱱᱚᱝᱠᱟ ᱠᱟᱹᱢᱤ ᱛᱮ᱾ ᱵᱮᱴᱟ, ᱩᱭᱦᱟᱹᱨ ᱵᱷᱟᱵᱽᱱᱟ ᱛᱟᱦᱮᱱ ᱠᱷᱟᱱ ᱱᱚᱝᱠᱟᱭ ᱠᱟᱹᱢᱤ ᱠᱮᱭᱟ? ᱪᱟᱞᱟᱣ ᱱᱟᱭ, ᱵᱷᱟᱹᱜᱤ ᱱᱟᱭ, ᱩᱱᱤ ᱡᱮᱢᱚᱱ ᱟᱫᱚ ᱛᱤᱥ ᱨᱮᱦᱚᱸ ᱟᱞᱚᱭ ᱨᱩᱣᱟᱹᱲ ᱢᱟ᱾ ᱡᱟᱠ ᱵᱟᱵᱟ, ᱤᱧ ᱦᱚᱸ ᱵᱷᱟᱹᱜᱤ ᱵᱷᱟᱜᱽ ᱨᱮ ᱵᱟᱹᱦᱩ ᱤᱧ ᱟᱹᱜᱩ ᱠᱮᱫᱮᱭᱟ, ᱵᱟᱝᱠᱷᱟᱱ ᱟᱯᱟ ᱟᱯᱚᱱ ᱱᱚᱠᱚ ᱡᱮ ᱫᱟᱠᱟ ᱫᱟᱢ ᱤᱥᱤᱱ ᱠᱮᱭᱟ᱾ ᱵᱮᱴᱟ, ᱵᱟᱹᱦᱩ ᱫᱚ ᱪᱮᱫ ᱯᱟᱹᱨᱤᱥᱮᱢ ᱠᱩᱞᱤ ᱠᱟᱫᱮᱭᱟ ᱛᱚ? ᱦᱳᱭ ᱵᱟᱵᱟ, ᱡᱚᱛᱚ ᱜᱤᱧ ᱠᱩᱞᱤ ᱠᱟᱫᱮᱭᱟ᱾ ᱦᱟᱱᱟ ᱡᱟᱢᱲᱟ ᱟᱹᱛᱩ ᱨᱮᱱ ᱥᱳᱱᱟᱞᱤ ᱦᱟᱸᱥᱫᱟ ᱛᱟᱭ ᱧᱩᱛᱩᱢ ᱫᱚ᱾ ᱵᱟᱹᱦᱩ, ᱟᱹᱞᱤᱧ ᱟᱵᱮᱱ, ᱟᱹᱞᱤᱧ ᱟᱵᱮᱱ᱾ ᱱᱚᱣᱟ ᱥᱚᱝᱥᱟᱨ ᱨᱮᱭᱟᱜ ᱥᱟᱱᱟᱢᱟᱜ ᱵᱮᱱ ᱵᱩᱡᱷᱟᱹᱣ ᱛᱤᱭᱳᱜ ᱫᱟᱲᱮᱭᱟᱜ ᱠᱟᱱᱟ ᱛᱚ? ᱱᱚᱰᱮ ᱫᱚ ᱱᱚᱣᱟ ᱥᱚᱝᱥᱟᱨ ᱨᱮᱭᱟᱜ ᱥᱟᱱᱟᱢ ᱠᱟᱹᱢᱤ ᱠᱟᱹᱥᱱᱤ ᱟᱵᱮᱱ ᱜᱮ ᱧᱮᱞ ᱞᱟᱜᱟᱣ ᱵᱮᱱᱟ᱾ ᱟᱨ ᱱᱚᱰᱮ ᱫᱚ ᱟᱵᱮᱱᱟᱜ ᱜᱮ᱾ ᱦᱳᱭ ᱵᱟᱵᱟ, ᱡᱚᱛᱚ ᱠᱟᱹᱢᱤ ᱜᱮ ᱟᱹᱞᱤᱧ ᱜᱮ ᱞᱟᱜᱟᱣ ᱨᱮᱱᱟᱜ ᱞᱤᱧ ᱠᱩᱨᱩᱢᱩᱴᱩᱭᱟ᱾ ᱵᱮᱴᱟ, ᱤᱧ ᱫᱚ ᱛᱤᱸᱜᱩ ᱛᱟᱦᱮᱸ ᱛᱮ ᱟᱹᱰᱤ ᱞᱟᱸᱜᱟ ᱜᱤᱧ ᱵᱩᱡᱷᱟᱹᱣᱮᱫᱼᱟ᱾ ᱫᱩ, ᱟᱵᱮᱱ ᱦᱚᱸ ᱵᱷᱤᱛᱟᱹᱨ ᱥᱮᱫ ᱵᱚᱞᱚᱱ ᱵᱮᱱ᱾ ᱤᱧ ᱫᱚ ᱦᱟᱱᱟ ᱢᱮᱞᱟ ᱥᱮᱫ ᱨᱮ ᱠᱟᱹᱴᱤᱡ ᱤᱧ ᱜᱤᱛᱤᱡ ᱡᱤᱨᱟᱹᱣ ᱞᱮᱱ ᱜᱮ᱾ ᱦᱳᱭ ᱵᱟᱵᱟ᱾ ᱵᱮᱴᱟ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱱᱚᱣᱟ ᱫᱚ ᱮᱛᱟᱨ ᱵᱚᱱᱫᱚ ᱦᱩᱭᱩᱜ ᱠᱟᱱᱟ᱾ ᱢᱟᱱᱮ ᱵᱟᱹᱦᱩ ᱫᱚ ᱜᱤᱫᱽᱨᱟᱹ ᱦᱩᱭᱩᱜ ᱠᱟᱱᱟ᱾ ᱪᱮᱫ? ᱢᱤᱫ ᱦᱟᱯᱛᱟ ᱦᱚᱸ ᱧᱮᱞ ᱧᱮᱞ ᱠᱟᱛᱮ ᱟᱹᱣᱨᱤ ᱦᱩᱭᱩᱜᱼᱟ, ᱟᱨ ᱜᱤᱫᱽᱨᱟᱹ ᱦᱩᱭᱩᱜ ᱠᱟᱱᱟ᱾ ᱥᱟᱢᱤ, ᱞᱟᱹᱭ ᱢᱮ, ᱱᱚᱣᱟ ᱫᱚ ᱥᱟᱹᱨᱤ ᱠᱟᱛᱷᱟ ᱠᱟᱱᱟ ᱥᱮ ᱱᱚᱣᱟ ᱫᱚ ᱢᱤᱫᱴᱟᱝ ᱪᱤᱱ ᱠᱟᱱᱟ? ᱦᱮᱸ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱤᱧ ᱫᱚ ᱟᱭᱳ ᱵᱟᱵᱟ ᱚᱲᱟᱜ ᱠᱷᱚᱱ ᱫᱚ ᱟᱡ ᱴᱷᱮᱱ ᱫᱚ ᱵᱟᱹᱧ ᱦᱮᱡ ᱠᱟᱱᱟ, ᱤᱧ ᱫᱚ ᱡᱟᱶᱟᱭ ᱚᱲᱟᱜ ᱠᱷᱚᱱᱤᱧ ᱦᱮᱡ ᱠᱟᱱᱟ᱾ ᱪᱮᱫ? ᱡᱟᱶᱟᱭ ᱚᱲᱟᱜ ᱠᱷᱚᱱ ᱦᱮᱡ ᱠᱟᱱᱟ? ᱪᱮᱫ ᱛᱟᱦᱞᱮ ᱢᱤᱫᱴᱟᱝ ᱢᱟᱱᱮ ᱵᱟᱲᱟᱭ ᱪᱟᱹᱥᱤ? ᱥᱟᱢᱤ, ᱪᱮᱫᱟᱜ ᱮᱢ ᱞᱟᱹᱭ ᱠᱮᱫᱟ ᱟᱢ ᱫᱚ ᱥᱟᱹᱨᱤ ᱜᱮᱭᱟ ᱢᱮᱱᱛᱮ? ᱪᱮᱫᱟᱜ ᱮᱢ ᱞᱟᱹᱭ ᱠᱮᱫᱟ ᱟᱢ ᱫᱚ ᱟᱭᱳ ᱵᱟᱵᱟ ᱚᱲᱟᱜ ᱨᱮ ᱛᱟᱦᱮᱱᱟ ᱢᱮᱱᱛᱮ? ᱛᱮᱦᱮᱧ ᱡᱟᱶᱟᱭ ᱚᱲᱟᱜ ᱦᱮᱡ ᱠᱟᱛᱮ ᱤᱧ ᱴᱷᱮᱱ ᱦᱮᱡ ᱟᱢ ᱪᱮᱫ ᱮᱢ ᱢᱚᱱᱮ ᱠᱟᱫᱟ? ᱥᱤᱢᱤᱱ ᱫᱟ, ᱱᱚᱰᱮ ᱫᱚ ᱪᱮᱫ ᱦᱚᱸ ᱵᱟᱹᱧ ᱢᱚᱱᱮ ᱠᱟᱫᱟ᱾ ᱤᱧ ᱡᱩᱫᱤ ᱟᱢ ᱥᱟᱹᱨᱤ ᱠᱟᱛᱷᱟᱧ ᱞᱟᱹᱭᱟᱢ ᱠᱮᱭᱟ, ᱛᱟᱦᱞᱮ ᱟᱢ ᱴᱷᱮᱱ ᱵᱟᱹᱧ ᱦᱮᱡ ᱫᱟᱲᱮᱭᱟᱜ ᱠᱮᱭᱟ ᱟᱨ ᱟᱢ ᱦᱚᱸ ᱵᱟᱢ ᱫᱚᱦᱚ ᱠᱤᱧᱟᱹ᱾ ᱥᱟᱢᱤ, ᱛᱮᱦᱮᱧ ᱠᱷᱚᱱᱟᱜ ᱤᱧ ᱢᱚᱱᱮᱧ ᱢᱚᱱᱮ ᱠᱮᱫᱟ, ᱤᱧ ᱫᱚ ᱵᱟᱹᱦᱩ ᱫᱚ ᱵᱟᱹᱧ ᱟᱹᱜᱩ ᱠᱚᱣᱟ᱾ ᱟᱢ ᱡᱩᱫᱤ ᱱᱚᱰᱮᱢ ᱛᱟᱦᱮᱱᱟ, ᱤᱧ ᱡᱩᱫᱤ ᱱᱚᱰᱮ ᱵᱟᱹᱧ ᱛᱟᱦᱮᱱᱟ, ᱤᱧ ᱦᱟᱛᱚᱢ ᱛᱟᱠᱚ ᱥᱮᱫ ᱤᱧ ᱥᱮᱱᱚᱜᱼᱟ᱾ ᱵᱟᱥ ᱱᱚᱛᱮ ᱜᱮ ᱛᱟᱦᱮᱱᱟ᱾ ᱢᱟ ᱟᱢ ᱫᱚ ᱚᱠᱟ ᱥᱮᱫ ᱮᱢ ᱛᱟᱦᱮᱱ ᱠᱟᱱᱟ? ᱛᱟᱦᱮᱱ ᱢᱮ᱾ ᱵᱟᱵᱟ, ᱦᱮᱸ, ᱱᱚᱰᱮ ᱟᱫᱚ ᱵᱟᱞᱟᱝ ᱛᱤᱸᱜᱩᱜᱼᱟ᱾ ᱛᱚ ᱟᱞᱟᱝ ᱫᱚ ᱦᱟᱱᱟ ᱚᱲᱟᱜ ᱥᱮᱫ ᱥᱮᱱᱚᱜᱼᱟ᱾ ᱩᱱᱤ ᱫᱚ ᱱᱚᱰᱮ ᱜᱮ ᱛᱟᱦᱮᱸ ᱦᱚᱪᱚᱣᱟᱱ᱾ ᱴᱷᱤᱠ ᱢᱮᱱᱟᱜᱼᱟ, ᱥᱤᱢᱤᱱ, ᱚᱠᱟᱢ ᱪᱟᱞᱟᱜ ᱠᱟᱱᱟ, ᱪᱟᱞᱟᱜ ᱢᱮ᱾ ᱱᱩᱭ ᱫᱚ ᱟᱢ ᱠᱷᱟᱹᱛᱤᱨ ᱛᱮ ᱡᱟᱶᱟᱭ ᱚᱲᱟᱜ ᱠᱷᱚᱱ ᱚᱰᱚᱠ ᱦᱮᱡ ᱠᱟᱱᱟ᱾ ᱛᱩᱧ ᱨᱮᱦᱚᱸ ᱵᱷᱟᱜᱮ ᱟᱨ ᱵᱟᱝ ᱨᱮᱦᱚᱸ ᱵᱷᱟᱜᱮ᱾ ᱟᱢ ᱫᱚ ᱛᱤᱥ ᱨᱮᱦᱚᱸ ᱵᱟᱞᱟᱝ ᱟᱲᱟᱜ ᱜᱚᱫ ᱠᱟᱢᱟ᱾ ᱤᱧ ᱡᱚᱠᱷᱚᱱ ᱡᱚᱛᱚ ᱥᱮᱫ ᱤᱧ ᱜᱮ ᱱᱚᱣᱟ ᱫᱷᱟᱹᱨᱛᱤ ᱨᱮ ᱵᱟᱹᱧ ᱛᱟᱦᱮᱱᱟ, ᱵᱟᱝᱠᱷᱟᱱ ᱟᱢ ᱜᱮ ᱵᱟᱹᱧ ᱛᱟᱦᱮᱸ ᱦᱚᱪᱚ ᱟᱢᱟ᱾ ᱱᱚᱣᱟ ᱜᱮ ᱤᱧᱟᱹᱜ ᱢᱩᱪᱟᱹᱫ ᱠᱟᱛᱷᱟ ᱫᱚ᱾ ᱦᱟᱛᱚᱢ ᱛᱟᱠᱚ ᱥᱮᱫ ᱤᱧ ᱟᱨᱚᱢ ᱪᱟᱞᱟᱜ ᱛᱮ ᱜᱟᱱᱚᱜᱼᱟ᱾ ᱥᱟᱞᱟᱢᱤᱧ ᱟᱹᱜᱩ ᱠᱟᱫᱮ, ᱢᱮᱱᱠᱷᱟᱱ ᱟᱹᱜᱩ ᱛᱚᱨᱟ ᱠᱟᱛᱮ ᱜᱤᱫᱽᱨᱟᱹ ᱮᱦᱚᱵ ᱠᱟᱱᱟ᱾ ᱨᱚᱲ ᱢᱟ ᱢᱤᱫ ᱥᱮᱫ ᱢᱟᱲᱟᱝ ᱠᱷᱚᱱ ᱜᱮ ᱨᱚᱲ ᱠᱟᱛᱮ, ᱛᱚᱵᱮ ᱚᱠᱟᱨᱮ ᱪᱮᱫ ᱪᱤᱠᱟᱹ ᱠᱟᱫᱟ, ᱤᱧᱟᱹᱜ ᱮᱠᱟᱞ ᱯᱟᱹᱛᱭᱟᱹᱣ ᱜᱮ ᱵᱟᱝ ᱦᱩᱭᱩᱜ ᱠᱟᱱ ᱛᱤᱧᱟ᱾ ᱵᱟᱝ, ᱛᱮᱦᱮᱧ ᱜᱮ ᱤᱧ ᱦᱟᱛᱚᱢ ᱛᱟᱠᱚ ᱥᱮᱫ ᱤᱧ ᱪᱟᱞᱟᱣ ᱞᱮᱱ ᱜᱮ᱾ ᱥᱳᱱᱟᱞᱤ, ᱦᱟᱛᱚᱢ ᱛᱟᱠᱚ ᱥᱮᱱ ᱵᱟᱨ ᱫᱤᱱ ᱞᱟᱹᱜᱤᱫ ᱥᱮᱱᱚᱜ ᱞᱟᱹᱜᱤᱫ᱾ ᱵᱟᱨ ᱫᱤᱱ ᱫᱚ ᱵᱟᱨ ᱫᱤᱱ, 2 ᱜᱷᱚᱱᱴᱟ ᱦᱚᱸ ᱱᱚᱰᱮ ᱠᱷᱚᱱ ᱚᱠᱟ ᱦᱚᱸ ᱪᱟᱞᱟᱜ ᱵᱟᱢ ᱧᱟᱢᱟ᱾ ᱤᱧ ᱠᱤ ᱵᱟᱹᱧ ᱵᱟᱲᱟᱭᱟ ᱟᱢ ᱪᱮᱫ ᱞᱟᱹᱜᱤᱫ ᱱᱚᱰᱮ ᱠᱷᱚᱱ ᱮᱴᱟᱜ ᱥᱮᱫ ᱪᱟᱞᱟᱜ ᱥᱟᱱᱟᱭᱮᱫ ᱢᱮᱭᱟ? ᱤᱧ ᱪᱟᱞᱟᱜ ᱠᱟᱱᱟ ᱥᱳᱱᱟᱞᱤ, ᱜᱟᱯᱟ ᱜᱮ ᱦᱤᱡᱩᱜᱼᱟ᱾ ᱫᱤᱨᱤ ᱢᱤᱨᱤ ᱚᱠᱟ ᱦᱚᱸ ᱪᱟᱞᱟᱜ ᱵᱟᱢ ᱧᱟᱢᱟ᱾ ᱟᱢ ᱫᱚ ᱵᱟᱹᱦᱩ ᱟᱹᱜᱩ ᱠᱟᱛᱮ ᱜᱟᱹᱰᱤ ᱯᱟᱞᱴᱟᱣ ᱠᱟᱱᱟ ᱛᱚ, ᱤᱧ ᱵᱟᱹᱧ ᱯᱟᱞᱴᱟᱣ ᱵᱟᱲᱟ ᱠᱚ ᱛᱟᱢᱟ, ᱵᱩᱡᱷᱟᱹᱣ ᱠᱮᱫᱟᱢ? ᱟᱢ ᱫᱚ ᱚᱨ ᱛᱟᱢ ᱥᱮ? ᱢᱟᱥᱮ ᱫᱚ ᱚᱨ ᱢᱤᱫ ᱛᱟᱢᱟ, ᱚᱨ ᱚᱴᱚᱠ ᱦᱩᱭᱩᱜ ᱠᱟᱱᱟ᱾ ᱪᱮᱫ ᱮᱢ ᱢᱚᱱᱮ ᱠᱟᱫᱟ? ᱵᱟᱹᱧ ᱚᱨ ᱨᱟᱠᱟᱵ ᱫᱟᱲᱮᱭᱟᱢᱟ ᱥᱮ ᱪᱮᱫ? ᱡᱩᱫᱤ ᱵᱟᱹᱧ ᱚᱨ ᱨᱟᱠᱟᱵ ᱫᱟᱲᱮᱭᱟᱢᱟ, ᱟᱢᱟᱜ ᱩᱵ ᱯᱟᱞᱴᱟᱣ ᱠᱟᱛᱮ ᱜᱮ ᱮᱢᱟ ᱠᱚ ᱛᱟᱢᱟ ᱦᱟᱸᱜ᱾ ᱠᱟᱹᱴᱟᱹᱨᱤ ᱮ ᱥᱟᱵ ᱟᱠᱟᱫᱟ᱾ ᱚᱱᱟ ᱟᱢᱟᱜ ᱠᱟᱹᱴᱟᱹᱨᱤ ᱫᱚ ᱟᱬᱜᱚᱭ ᱢᱮ᱾ ᱟᱹᱞᱤᱧᱟᱜ ᱚᱲᱟᱜ ᱨᱮ ᱛᱟᱦᱮᱸ ᱠᱟᱛᱮ ᱦᱚᱯᱚᱱᱤᱡ ᱪᱮᱛᱟᱱ ᱪᱮᱫᱟᱜ ᱱᱩᱱᱟᱹᱜ ᱫᱚᱵᱮᱱ ᱨᱟᱹᱜᱤ ᱟᱠᱟᱱᱟ? ᱪᱮᱫᱟᱜ ᱵᱟᱹᱞᱤᱧ ᱨᱟᱹᱜᱤᱜᱼᱟ ᱵᱟᱵᱟ? ᱟᱹᱞᱤᱧ ᱚᱲᱟᱜ ᱟᱹᱜᱩ ᱠᱟᱛᱮ ᱟᱸᱫᱷᱟ ᱯᱟᱹᱛᱭᱟᱹᱣ ᱠᱷᱟᱹᱛᱤᱨ ᱱᱤᱛᱚᱜ ᱮ ᱫᱟᱹᱲ ᱵᱟᱹᱜᱤᱭᱟᱞᱤᱧ ᱠᱟᱱᱟ᱾ ᱵᱟᱝ, ᱟᱵᱮᱱᱟᱜ ᱦᱚᱸᱛᱚ ᱫᱳᱥ ᱢᱮᱱᱟᱜᱼᱟ᱾ ᱦᱚᱲᱟᱜ ᱮᱨᱮᱛᱮ ᱦᱚᱯᱚᱱᱤᱡ ᱪᱮᱛᱟᱱ ᱵᱮᱱ ᱞᱟᱫᱮᱭᱟ, ᱪᱮᱫᱟᱜ ᱵᱟᱭ ᱨᱟᱹᱜᱤᱜᱼᱟ? ᱵᱟᱵᱟ, ᱚᱱᱟ ᱫᱚ ᱥᱟᱱᱟᱢᱟᱜ ᱮᱲᱮ ᱠᱟᱛᱷᱟ ᱠᱟᱱᱟ᱾ ᱚᱱᱟ ᱫᱚ ᱦᱚᱯᱚᱱ ᱢᱮᱭᱟᱜ ᱟᱸᱫᱷᱟ ᱯᱟᱹᱛᱭᱟᱹᱣ ᱠᱟᱱᱟ᱾ ᱟᱹᱞᱤᱧ ᱫᱚ ᱢᱤᱫ ᱥᱮᱨᱢᱟ ᱫᱤᱱ ᱢᱟᱲᱟᱝ ᱠᱷᱚᱱᱟᱜ ᱦᱚᱯᱚᱱ ᱢᱮ ᱥᱟᱞᱟᱜ ᱞᱤᱧ ᱨᱚᱲ ᱞᱟᱸᱫᱟ ᱟᱠᱟᱫᱟ᱾ ᱟᱨ ᱟᱹᱞᱤᱧᱤᱡ ᱦᱚᱲ ᱦᱚᱸ ᱢᱤᱫ ᱥᱮᱨᱢᱟ ᱢᱟᱲᱟᱝ ᱠᱷᱚᱱᱮ ᱯᱮᱨᱟᱞᱟᱭᱥᱤᱥ ᱟᱠᱟᱱᱟ᱾ ᱵᱟᱝᱢᱟ ᱠᱷᱚᱵᱚᱨᱤᱧ ᱟᱸᱡᱚᱢ ᱠᱮᱫᱟ, ᱩᱱᱤ ᱦᱚᱸ ᱦᱚᱞᱟ ᱢᱟᱫᱷᱮᱨ ᱜᱮ ᱱᱚᱣᱟ ᱫᱷᱟᱹᱨᱛᱤ ᱠᱷᱚᱱᱟᱜ ᱵᱤᱫᱟᱹᱭ ᱦᱟᱛᱟᱣ ᱠᱟᱱᱟ᱾ ᱱᱚᱣᱟ ᱜᱮ ᱥᱟᱹᱨᱤ ᱠᱟᱛᱷᱟ ᱫᱚ᱾ ᱥᱳᱱᱟᱞᱤ᱾ ᱮᱠᱟᱞ ᱥᱟᱹᱨᱤ ᱠᱟᱛᱷᱟ ᱵᱮᱱ ᱞᱟᱹᱭᱟ? ᱦᱳᱭ ᱵᱟᱵᱟ, ᱮᱠᱟᱞ ᱥᱟᱹᱨᱤ ᱠᱟᱛᱷᱟ ᱞᱤᱧ ᱞᱟᱹᱭᱟ᱾ ᱦᱮᱸᱫᱮ ᱦᱮᱛᱟ, ᱵᱟᱨ ᱪᱟᱸᱫᱚ ᱵᱷᱤᱛᱤᱨ ᱛᱮᱜᱮ ᱵᱟᱨᱭᱟ ᱯᱮᱭᱟ ᱵᱟᱹᱦᱩ ᱟᱹᱜᱩ ᱠᱮᱫ ᱠᱚᱣᱟ᱾ ᱟᱢ ᱞᱮᱠᱟᱱ ᱦᱚᱲ ᱡᱩᱫᱤ ᱫᱟᱞ ᱵᱟᱠᱚ ᱡᱚᱢ ᱠᱷᱟᱱ, ᱚᱠᱚᱭ ᱞᱮᱠᱟᱱ ᱦᱚᱲ ᱫᱟᱞ ᱠᱚ ᱡᱚᱢᱟ? ᱵᱟᱵᱟ, ᱡᱟᱦᱟᱸ ᱛᱤᱱᱟᱹᱜ ᱤᱧ ᱵᱷᱩᱞ ᱠᱟᱫᱟ, ᱛᱮᱦᱮᱧ ᱠᱷᱚᱱ ᱫᱚ ᱟᱫᱚ ᱛᱤᱥ ᱦᱚᱸ ᱚᱱᱠᱟ ᱵᱟᱹᱧ ᱵᱷᱩᱞᱟ᱾ ᱵᱟᱹᱧ ᱢᱚᱱᱮ ᱠᱟᱛᱮ ᱥᱳᱱᱟᱞᱤ ᱦᱟᱱᱟ ᱱᱚᱣᱟᱧ ᱢᱮᱛᱟᱭ ᱛᱟᱦᱮᱸᱫ, ᱛᱮᱦᱮᱧ ᱠᱷᱚᱱ ᱫᱚ ᱟᱫᱚ ᱛᱤᱥ ᱦᱚᱸ ᱵᱟᱹᱧ ᱩᱭᱦᱟᱹᱨ ᱵᱟᱲᱟᱭᱟ᱾ ᱥᱳᱱᱟᱞᱤ, ᱫᱮᱞᱟ ᱦᱤᱡᱩᱜ ᱢᱮ᱾ ᱵᱟᱝ᱾ ᱡᱟᱦᱟᱸ ᱫᱚ ᱡᱟᱦᱟᱸ ᱪᱤᱠᱟᱹᱭᱮᱱ ᱜᱮ, ᱮᱴᱟᱜ ᱫᱚ ᱟᱞᱚᱵᱮᱱ ᱵᱷᱟᱵᱤᱛᱟ᱾ ᱱᱚᱰᱮ ᱛᱟᱦᱮᱸ ᱠᱟᱛᱮ ᱱᱚᱣᱟ ᱥᱚᱝᱥᱟᱨ ᱨᱮᱭᱟᱜ ᱵᱷᱟᱹᱜᱤ ᱴᱷᱤᱠ ᱠᱩᱨᱩᱢᱩᱴᱩᱭᱟ, ᱵᱷᱟᱹᱜᱤ ᱴᱷᱤᱠ ᱵᱟᱜᱟᱣ ᱨᱮᱭᱟᱜ ᱯᱮ ᱪᱮᱥᱴᱟᱭᱟ᱾ ᱱᱚᱣᱟ ᱴᱷᱮᱱ ᱟᱵᱮᱱ ᱴᱷᱮᱱ ᱱᱮᱦᱚᱨ ᱤᱧ ᱫᱚᱦᱚᱭᱟ᱾ ᱥᱤᱵᱤᱞ ᱫᱟ, ᱥᱤᱵᱤᱞ ᱫᱟ᱾ ᱥᱤᱵᱤᱞ ᱫᱟ, ᱟᱢ ᱫᱚ ᱡᱟᱹᱱᱤᱡ ᱤᱧᱟᱹᱜ ᱢᱚᱞᱚᱝ ᱨᱮᱜᱮᱢ ᱛᱟᱦᱮᱸ ᱞᱮᱱᱟ, ᱚᱱᱟᱛᱮ ᱟᱹᱰᱤ ᱠᱚᱥᱴᱚ ᱠᱟᱛᱮ ᱟᱢ ᱴᱷᱮᱱ ᱤᱧ ᱨᱩᱣᱟᱹᱲ ᱦᱮᱡ ᱮᱱᱟ᱾ ᱥᱤᱵᱤᱞ ᱫᱟ, ᱱᱩᱭ ᱫᱚᱭ ᱚᱠᱚᱭ ᱠᱟᱱᱟ? ᱢᱟ, ᱵᱟᱲᱟᱭ ᱢᱮ, ᱤᱧ ᱫᱚᱧ ᱚᱠᱚᱭ ᱠᱟᱱᱟ? ᱢᱟ, ᱥᱤᱵᱤᱞ ᱫᱟ, ᱤᱧ ᱫᱚᱧ ᱚᱠᱚᱭ ᱠᱟᱱᱟ? ᱵᱟᱝ ᱵᱩᱡᱷᱟᱹᱣ ᱫᱟᱹᱧ, ᱪᱮᱫ ᱤᱧ ᱞᱟᱹᱭᱟ ᱠᱟᱨᱟᱢ ᱵᱟᱹᱦᱩ, ᱟᱹᱰᱤ ᱫᱩᱠ ᱨᱮᱭᱟᱜ ᱠᱟᱛᱷᱟ᱾ ᱟᱢ ᱦᱚᱯᱚᱱ ᱵᱟ ᱡᱚᱠᱷᱚᱱ ᱱᱚᱰᱮ ᱠᱷᱚᱱ ᱜᱚᱦᱚᱲ ᱤᱫᱤ ᱠᱮᱫ ᱢᱮᱭᱟ, ᱩᱱ ᱨᱮᱜᱮ ᱤᱧᱟᱹᱜ ᱢᱚᱱᱮ ᱫᱚ ᱨᱟᱹᱯᱩᱫ ᱪᱷᱤᱱ ᱪᱷᱟᱹᱛᱩᱨ ᱮᱱ ᱛᱤᱧᱟᱹ᱾ ᱩᱭᱦᱟᱹᱨ ᱧᱟᱢ ᱠᱤᱫᱟᱹᱧ, ᱟᱞᱟᱝ ᱫᱚ ᱡᱟᱭᱜᱟ ᱫᱚ ᱛᱤᱥ ᱦᱚᱸ ᱵᱟᱞᱟᱝ ᱧᱟᱯᱟᱢ ᱨᱩᱣᱟᱹᱲᱚᱜᱼᱟ᱾ ᱚᱱᱟᱛᱮ ᱢᱟᱹᱱᱢᱤ ᱢᱟᱨᱥᱟᱞ ᱡᱩᱢᱤᱫ ᱠᱞᱟᱵᱽ ᱯᱟᱴᱜᱟᱲᱟ, ᱟᱯᱮᱭᱟᱜ ᱫᱚ ᱟᱨ 5 ᱢᱤᱱᱤᱴ ᱢᱮᱱᱟᱜ ᱟᱠᱟᱫᱟ᱾ ᱟᱨ ᱟᱢ ᱦᱚᱸ ᱟᱹᱰᱤ ᱫᱤᱱ ᱵᱟᱫ ᱨᱮ ᱦᱮᱡ ᱮᱱᱟᱢ, ᱵᱤᱱᱟᱹ ᱥᱟᱫ ᱨᱮ ᱟᱢ ᱦᱚᱸ ᱱᱤᱛᱚᱜ ᱵᱟᱢ ᱵᱟᱲᱟᱭ ᱧᱟᱢᱟ᱾ ᱥᱤᱵᱤᱞ ᱫᱟ, ᱱᱚᱣᱟ ᱫᱚ ᱪᱮᱫ ᱠᱟᱛᱷᱟᱢ ᱞᱟᱹᱭᱮᱜᱼᱟ? ᱚᱱᱟ ᱪᱮᱫ ᱵᱮᱯᱟᱨ ᱢᱟᱹᱱᱢᱤ? ᱚᱠᱚᱭᱤᱧ ᱠᱩᱞᱤᱭᱮᱭᱟ ᱪᱮᱫ ᱛᱮ ᱪᱤᱠᱟᱹᱭᱮᱱᱟ? ᱮᱱᱮ ᱠᱚᱲᱟ ᱨᱮᱜᱮ ᱪᱤᱠᱟᱹᱛᱤᱧ ᱵᱟᱲᱟᱭ ᱫᱟᱲᱮᱭᱟᱜᱼᱟ? ᱡᱤᱭᱚᱱ ᱫᱟ, ᱡᱤᱭᱚᱱ ᱫᱟ, ᱚᱠᱚᱭ? ᱥᱟᱝᱠᱩ? ᱦᱳᱭ ᱡᱤᱭᱚᱱ ᱫᱟ, ᱤᱧ ᱠᱟᱱ ᱜᱤᱭᱟᱹᱧ᱾ ᱡᱤᱭᱚᱱ ᱫᱟ, ᱤᱠᱟᱹ ᱠᱟᱹᱧ ᱢᱮ᱾ ᱦᱟᱱᱟ ᱵᱟᱨ ᱨᱟᱹᱜᱤ ᱠᱟᱛᱮ ᱤᱧᱤᱡ ᱵᱷᱟᱭᱡᱤ ᱯᱟᱱᱢᱩᱱᱤ ᱱᱚᱰᱮ ᱠᱷᱚᱱ ᱡᱳᱨ ᱠᱟᱛᱮ ᱟᱞᱮ ᱚᱲᱟᱜ ᱛᱤᱧ ᱤᱫᱤ ᱞᱮᱫᱮᱭᱟ᱾ ᱢᱮᱱᱠᱷᱟᱱ ᱚᱲᱟᱜ ᱤᱫᱤ ᱠᱟᱛᱮ ᱫᱟᱠᱟ ᱫᱟᱜ ᱢᱟᱹᱰᱤ ᱡᱚᱢ ᱧᱩ ᱦᱚᱸᱭ ᱵᱟᱝ᱾ ᱢᱚᱱᱮ ᱜᱚᱴᱟᱣ ᱠᱟᱫᱟ ᱥᱤᱵᱤᱞ ᱠᱷᱟᱹᱛᱤᱨ ᱡᱤᱣᱤ ᱦᱚᱸᱭ ᱟᱲᱟᱜᱟ᱾ ᱚᱱᱟᱛᱮ ᱟᱞᱮ ᱞᱮ ᱜᱚᱴᱟᱣ ᱠᱟᱫᱟ, ᱥᱮᱫᱟᱭ ᱦᱟᱯᱲᱟᱢ ᱠᱚᱣᱟᱜ ᱠᱟᱛᱷᱟ ᱫᱚ ᱡᱟᱦᱟᱸᱭ ᱜᱮ ᱚᱸᱰᱮ ᱧᱟᱯᱟᱢ ᱠᱟᱛᱮ ᱥᱚᱝᱥᱟᱨ ᱫᱚ ᱜᱟᱱᱚᱜ ᱜᱮᱭᱟ᱾ ᱯᱟᱱᱢᱩᱱᱤ, ᱟᱢ ᱚᱲᱟᱜ ᱨᱮ ᱩᱱᱟᱹᱜ ᱞᱮ ᱫᱟᱞ ᱛᱚᱞ ᱠᱮᱫ ᱢᱮᱭᱟ, ᱮᱱᱛᱮ ᱨᱮᱦᱚᱸᱢ ᱦᱮᱡ ᱨᱩᱣᱟᱹᱲ ᱮᱱᱟ᱾ ᱡᱟᱠ, ᱦᱮᱡ ᱨᱩᱣᱟᱹᱲ ᱮᱱᱟᱢ, ᱵᱷᱟᱹᱜᱤ ᱮᱱᱟᱢ, ᱟᱢᱟᱜ ᱥᱚᱝᱥᱟᱨ ᱜᱮ ᱟᱞᱮ᱾ ᱟᱫᱚ ᱦᱮᱡ ᱨᱩᱣᱟᱹᱲ ᱫᱚ ᱥᱤᱵᱤᱞ ᱴᱷᱮᱱ ᱜᱮ ᱛᱟᱦᱮᱱ ᱢᱮ, ᱟᱫᱚ ᱛᱤᱥ ᱦᱚᱸ ᱵᱟᱝ ᱞᱮ ᱚᱰᱚᱠᱚᱜᱼᱟ᱾ ᱮ ᱜᱚ, ᱤᱠᱟᱹ ᱠᱟᱹᱧ ᱢᱮ᱾ ᱱᱚᱣᱟ ᱫᱚ ᱤᱧ ᱟᱹᱲᱤᱥ ᱛᱤᱧ ᱞᱟᱜᱟᱣ ᱞᱮᱫ ᱛᱟᱦᱮᱸᱫ᱾ ᱟᱫᱚ ᱱᱤᱭᱟᱹ ᱡᱤᱵᱚᱱ ᱨᱮᱫᱚ ᱱᱚᱝᱠᱟ ᱵᱟᱹᱲᱤᱡ ᱛᱤᱥ ᱦᱚᱸ ᱵᱟᱹᱧ ᱠᱟᱹᱢᱤᱭᱟ᱾ ᱤᱠᱟᱹ ᱠᱟᱹᱧ ᱢᱮ ᱜᱚ᱾ ᱪᱩᱯᱟᱹᱞᱤ, ᱤᱧ ᱫᱚ ᱪᱤᱠᱟᱹᱛᱤᱧ ᱤᱠᱟᱹ ᱢᱮᱭᱟ? ᱩᱱ ᱢᱟ ᱫᱟᱲᱮ ᱨᱮᱭᱟᱜ ᱜᱚᱨᱚᱵ ᱛᱮ, ᱨᱩᱯ ᱨᱮᱭᱟᱜ ᱫᱷᱚᱢᱚᱠ ᱛᱮ, ᱢᱚᱱᱮ ᱨᱮ ᱡᱟᱦᱟᱸᱢ ᱜᱚᱴᱟ ᱠᱮᱭᱟ, ᱚᱱᱟ ᱜᱮᱢ ᱠᱟᱹᱢᱤ ᱠᱮᱭᱟ᱾ ᱤᱧ ᱫᱚ ᱤᱠᱟᱹ ᱮᱢᱚᱜ ᱨᱮᱱ ᱪᱤᱞᱤ ᱠᱟᱹᱱᱟᱹᱧ? ᱡᱟᱦᱟᱸᱭ ᱡᱚᱱᱚᱢᱮ ᱮᱢ ᱠᱟᱫ ᱢᱮᱭᱟ, ᱩᱱᱤ ᱴᱷᱮᱱ ᱜᱮ ᱤᱠᱟᱹ ᱠᱚᱭ ᱡᱚᱝ ᱢᱮ᱾ ᱵᱟᱝ ᱜᱚ ᱵᱟᱝ, ᱚᱱᱟ ᱠᱟᱛᱷᱟ ᱫᱚ ᱟᱞᱚᱢ ᱞᱟᱹᱭᱟ᱾ ᱜᱮᱭᱟ᱾ ᱱᱤᱭᱟᱹ ᱡᱚᱱᱚᱢ ᱨᱮᱫᱚ ᱟᱫᱚ ᱛᱤᱥ ᱦᱚᱸ ᱵᱟᱹᱲᱤᱡ ᱵᱟᱹᱧ ᱠᱟᱹᱢᱤᱭᱟ᱾ ᱟᱢᱟᱜ ᱡᱟᱸᱜᱟ ᱨᱤᱧ ᱥᱟᱵᱚᱜ ᱠᱟᱱᱟ᱾ ᱱᱤᱭᱟᱹ ᱡᱚᱱᱚᱢ ᱨᱮᱫᱚ ᱛᱤᱥ ᱦᱚᱸ ᱵᱟᱹᱲᱤᱡ ᱵᱟᱹᱧ ᱠᱟᱹᱢᱤᱭᱟ᱾ ᱫᱟᱫᱟ, ᱤᱧ ᱦᱚᱸ ᱤᱠᱟᱹ ᱠᱟᱹᱧ ᱢᱮ ᱫᱟᱫᱟ᱾ ᱢᱚᱱᱮ ᱨᱮᱱᱟᱜ ᱞᱳᱵᱷ ᱞᱟᱞᱚᱪ ᱠᱷᱟᱹᱛᱤᱨ ᱡᱟᱦᱟᱸ ᱵᱟᱹᱲᱤᱡ ᱠᱟᱹᱢᱤ ᱠᱟᱫᱟ, ᱦᱮᱸ, ᱚᱱᱟ ᱨᱮᱱᱟᱜ ᱤᱠᱟᱹ ᱫᱚ ᱛᱤᱥ ᱦᱚᱸ ᱵᱟᱹᱧ ᱧᱟᱢᱟ ᱫᱟᱫᱟ᱾ ᱮᱱᱛᱮ ᱦᱚᱸ ᱦᱟᱱᱰᱮ ᱥᱤᱧ ᱡᱩᱫᱤᱧ ᱧᱟᱢ ᱠᱟᱫᱟ, ᱱᱚᱝᱠᱟ ᱫᱚ ᱛᱤᱥ ᱦᱚᱸ ᱵᱟᱹᱧ ᱠᱟᱹᱢᱤᱭᱟ᱾ ᱤᱧ ᱞᱮᱠᱟ ᱟᱨᱚ ᱵᱚᱭᱦᱟ ᱱᱚᱝᱠᱟ ᱟᱞᱚ ᱵᱟᱹᱲᱤᱡ ᱟᱞᱚ ᱠᱚ ᱠᱟᱹᱢᱤᱭᱟ᱾ ᱱᱮᱦᱚᱨ ᱠᱟᱛᱮᱧ ᱫᱟᱫᱟ, ᱱᱤᱭᱟᱹ ᱵᱟᱨ ᱫᱚ ᱤᱠᱟᱹ ᱠᱟᱹᱧ ᱢᱮ ᱫᱟᱫᱟ᱾ ᱱᱤᱭᱟᱹ ᱵᱟᱨ ᱫᱚ ᱤᱠᱟᱹ ᱠᱟᱹᱧ ᱢᱮ᱾ ᱡᱤᱭᱚᱱ ᱫᱟ, ᱥᱤᱵᱤᱞ ᱟᱨ ᱯᱟᱱᱢᱩᱱᱤ ᱠᱟᱛᱷᱟ ᱠᱷᱟᱹᱛᱤᱨ ᱟᱢ ᱦᱟᱱᱟ ᱱᱚᱣᱟ ᱠᱟᱛᱷᱟ ᱫᱚᱢᱮᱢ ᱨᱚᱲ ᱠᱟᱱᱟ᱾ ᱟᱢᱟᱜ ᱢᱟᱱ ᱥᱚᱱᱢᱟᱱ ᱟᱹᱛᱩ ᱦᱚᱲ ᱴᱷᱮᱱ ᱫᱷᱩᱲᱤ ᱞᱩᱸᱰᱩ ᱯᱩᱸᱰᱩ ᱪᱟᱵᱟ ᱟᱠᱟᱫᱟ᱾ ᱚᱱᱟ ᱠᱷᱟᱹᱛᱤᱨ ᱤᱧ ᱟᱢ ᱴᱷᱮᱱ ᱤᱠᱟᱹᱧ ᱠᱚᱭ ᱢᱮ᱾ ᱵᱟᱵᱟ, ᱟᱹᱞᱤᱧ ᱦᱚᱸ ᱟᱹᱞᱤᱧ ᱨᱮᱱ ᱟᱯᱟ ᱨᱮ ᱡᱟᱸᱜᱟ ᱫᱟᱦᱟ ᱠᱚ ᱨᱚᱲ ᱠᱟᱜ ᱵᱤᱱᱟ, ᱟᱹᱛᱩ ᱦᱚᱲ ᱦᱚᱸ ᱵᱟᱝ ᱠᱩᱥᱤ ᱠᱚ ᱨᱚᱲ ᱠᱟᱜ ᱵᱤᱱᱟ᱾ ᱚᱱᱟ ᱠᱷᱟᱹᱛᱤᱨ ᱟᱵᱮᱱ ᱴᱷᱮᱱ ᱟᱹᱞᱤᱧ ᱦᱚᱸ ᱤᱠᱟᱹ ᱞᱤᱧ ᱠᱚᱭ ᱡᱚᱱᱟᱜ ᱠᱟᱱᱟ᱾ ᱵᱟᱵᱟ, ᱟᱹᱞᱤᱧ ᱦᱚᱸ ᱵᱟᱝ ᱵᱩᱡᱽ ᱠᱷᱟᱹᱛᱤᱨ ᱦᱚᱯᱚᱱ ᱞᱮ ᱢᱟᱢᱟ ᱞᱟᱹᱜᱤᱫ ᱠᱟᱹᱴᱟᱹᱨᱤ ᱞᱤᱧ ᱤᱫᱤ ᱞᱮᱫᱟ᱾ ᱟᱹᱰᱤ ᱢᱟᱨᱟᱝ ᱞᱤᱧ ᱠᱟᱹᱭ ᱠᱟᱫᱟ᱾ ᱚᱱᱟ ᱠᱷᱟᱹᱛᱤᱨ ᱟᱵᱮᱱ ᱴᱷᱮᱱ ᱤᱠᱟᱹ ᱞᱤᱧ ᱠᱚᱭ ᱡᱚᱝᱚᱜ ᱠᱟᱱᱟ᱾ ᱵᱟᱵᱟ, ᱤᱧ ᱵᱟᱹᱦᱩ ᱠᱷᱟᱹᱛᱤᱨ ᱟᱢ ᱟᱹᱰᱤ ᱫᱩᱠ ᱦᱟᱨᱠᱮᱛ ᱥᱟᱦᱟᱣ ᱦᱩᱭ ᱠᱟᱱ ᱛᱟᱢᱟ᱾ ᱵᱚᱪᱷᱚᱨ ᱤᱧ ᱵᱟᱨᱭᱟ ᱯᱮᱭᱟ ᱵᱟᱹᱦᱩ ᱠᱷᱟᱹᱛᱤᱨ ᱦᱚᱲ ᱴᱷᱮᱱ ᱟᱹᱰᱤ ᱜᱟᱱ ᱨᱚᱲ ᱥᱟᱦᱟᱣ ᱦᱩᱭ ᱠᱟᱱ ᱛᱟᱢᱟ᱾ ᱚᱱᱟ ᱠᱷᱟᱹᱛᱤᱨ ᱤᱧ ᱟᱢ ᱴᱷᱮᱱ ᱤᱠᱟᱹᱧ ᱠᱚᱭ ᱠᱟᱱᱟ᱾ ᱤᱧ ᱫᱚ ᱤᱠᱟᱹ ᱮᱢᱚᱜ ᱡᱳᱜᱽᱜᱚ ᱦᱚᱧ ᱵᱟᱝ ᱠᱟᱱᱟ᱾ ᱪᱮᱫᱟᱜ ᱥᱮ ᱤᱧ ᱜᱮ ᱱᱚᱣᱟ ᱢᱟᱹᱱᱢᱤ ᱡᱚᱱᱚᱢ ᱧᱟᱢ ᱠᱟᱛᱮ ᱤᱱᱟᱹᱜ ᱵᱟᱹᱲᱤᱡ ᱤᱧ ᱠᱟᱹᱢᱤ ᱠᱟᱫᱟ᱾ ᱚᱱᱟᱛᱮ ᱱᱚᱝᱠᱟ ᱫᱩᱠ ᱦᱟᱨᱠᱮᱛ ᱥᱟᱦᱟᱣ ᱦᱩᱭᱩᱜ ᱠᱟᱱ ᱛᱤᱧᱟᱹ᱾ ᱚᱠᱟ ᱡᱚᱱᱚᱢ ᱨᱮ ᱪᱮᱫ ᱵᱟᱹᱲᱤᱡ ᱤᱧ ᱠᱟᱹᱢᱤ ᱞᱮᱫ ᱛᱮ ᱤᱧ ᱱᱚᱝᱠᱟ ᱫᱚᱥᱟ, ᱡᱚᱛᱚ ᱦᱚᱲᱟᱜ ᱠᱟᱨᱵᱟᱨ ᱧᱮᱞᱛᱮ ᱩᱭᱦᱟᱹᱨ ᱦᱮᱡ ᱤᱧ ᱠᱟᱱᱟ᱾ ᱡᱤᱭᱚᱱ ᱜᱮ ᱢᱤᱫᱴᱟᱝ ᱰᱨᱟᱢᱟ᱾ ᱤᱧ ᱜᱮ ᱚᱠᱚᱭ ᱤᱠᱟᱹᱭ ᱤᱢᱟᱹᱧᱟ, ᱚᱱᱟ ᱩᱭᱦᱟᱹᱨ ᱵᱷᱟᱵᱽᱱᱟ ᱛᱮ ᱵᱟᱹᱧ ᱧᱟᱢᱮᱜᱼᱟ᱾ ᱩᱭᱦᱟᱹᱨ ᱠᱟᱛᱮᱧ ᱧᱮᱞᱟ, ᱱᱚᱣᱟ ᱫᱷᱟᱹᱨᱛᱤ ᱨᱮ ᱡᱚᱱᱚᱢ ᱧᱟᱢ ᱠᱟᱛᱮ ᱠᱟᱹᱢᱤ ᱨᱮᱭᱟᱜ ᱫᱟᱲᱮ ᱜᱮ ᱢᱮᱱᱟᱜᱼᱟ, ᱢᱮᱱᱠᱷᱟᱱ ᱠᱩᱲᱟᱹᱭ ᱧᱟᱢᱚᱜ ᱨᱮᱭᱟᱜ ᱫᱚ ᱵᱟᱝᱟ᱾ ᱚᱱᱟ ᱫᱚ ᱮᱴᱟᱜ ᱦᱚᱲᱮ ᱮᱢᱚᱜᱼᱟ᱾ ᱚᱱᱟᱛᱤᱧ ᱢᱮᱱᱟ, ᱱᱚᱣᱟ ᱚᱠᱚᱭ ᱢᱟᱹᱱᱢᱤ ᱡᱚᱱᱚᱢᱮ ᱮᱢ ᱟᱠᱟᱫ, ᱚᱠᱚᱭ ᱢᱟᱹᱱᱢᱤᱭᱟᱜ ᱢᱚᱞᱚᱝ ᱨᱮ ᱱᱚᱝᱠᱟ ᱞᱤᱞᱟᱹ ᱠᱷᱤᱞᱟᱹᱭ ᱚᱞ ᱟᱠᱟᱫ, ᱩᱱᱤ ᱴᱷᱮᱱ ᱜᱮ ᱞᱮᱠᱟᱛᱤᱧ ᱢᱮᱱᱟ, ᱱᱚᱣᱟ ᱢᱟᱹᱱᱢᱤ ᱡᱚᱱᱚᱢ ᱧᱟᱢ ᱠᱟᱛᱮ ᱡᱟᱦᱟᱸ ᱛᱤᱱᱟᱹᱜ ᱵᱮᱵᱟᱹᱲᱤᱡ ᱞᱮ ᱠᱟᱹᱢᱤ ᱠᱟᱜᱼᱟ, ᱟᱢ ᱜᱮ ᱤᱠᱟᱹ ᱠᱟᱞᱮ ᱢᱮ ᱥᱤᱨᱡᱚᱱᱤᱭᱟᱹ, ᱟᱢ ᱜᱮ ᱤᱠᱟᱹ ᱠᱟᱞᱮ ᱢᱮ᱾ ᱢᱟᱹᱱᱢᱤ ᱦᱚᱯᱚᱱ, ᱱᱚᱣᱟ ᱫᱷᱟᱹᱨᱛᱤ ᱨᱮ ᱵᱟᱧᱪᱟᱣ ᱛᱟᱦᱮᱱ ᱵᱷᱳᱨ ᱤᱠᱟᱹ ᱢᱮᱱᱛᱮ ᱪᱮᱫ ᱜᱮ ᱵᱟᱹᱱᱩᱜᱼᱟ᱾ ᱡᱟᱦᱟᱸ ᱜᱮᱢ ᱠᱟᱹᱢᱤᱭᱟ, ᱚᱱᱟ ᱨᱮᱱᱟᱜ ᱠᱩᱲᱟᱹᱭ ᱜᱮ ᱦᱟᱛᱟᱣ ᱦᱩᱭᱩᱜ ᱛᱟᱢᱟ᱾ ᱵᱷᱟᱹᱜᱤ ᱠᱟᱹᱢᱤ ᱨᱮ ᱵᱷᱟᱹᱜᱤ ᱟᱨ ᱵᱟᱹᱲᱤᱡ ᱠᱟᱹᱢᱤ ᱨᱮ ᱵᱟᱹᱲᱤᱡ ᱠᱩᱲᱟᱹᱭ ᱧᱟᱢ ᱜᱮ ᱢᱚᱞᱚᱝ ᱨᱮᱱᱟᱜ ᱚᱞ ᱠᱟᱱᱟ᱾ ᱢᱟᱹᱱᱢᱤ ᱛᱮᱦᱮᱧ ᱵᱟᱧᱪᱟᱣ ᱛᱟᱦᱮᱸ ᱠᱟᱛᱮ ᱢᱚᱱᱮ ᱨᱮ ᱫᱤᱥᱟᱹ, ᱵᱩᱫᱽᱫᱷᱤ, ᱜᱮᱭᱟᱱ, ᱫᱟᱲᱮ, ᱩᱭᱦᱟᱹᱨ ᱵᱷᱟᱵᱽᱱᱟ ᱛᱟᱦᱮᱱ ᱛᱩᱞᱩᱡ ᱠᱷᱟᱹᱞᱤ ᱵᱟᱹᱲᱤᱡ ᱠᱟᱹᱢᱤ ᱨᱮᱜᱮ ᱠᱚ ᱢᱚᱦᱰᱟᱜ ᱠᱟᱱᱟ᱾ ᱵᱟᱝ ᱠᱚ ᱩᱭᱦᱟᱹᱨᱮᱜᱼᱟ, ᱵᱩᱜᱤ ᱠᱟᱹᱢᱤ ᱠᱟᱛᱮ ᱡᱟᱦᱟᱸ ᱥᱩᱠ ᱥᱮᱴᱮᱨᱚᱜᱼᱟ, ᱵᱟᱹᱲᱤᱡ ᱠᱟᱹᱢᱤ ᱨᱮ ᱡᱟᱹᱥᱛᱤ ᱫᱩᱠ ᱜᱮ ᱧᱟᱢᱚᱜᱼᱟ᱾ ᱡᱚᱠᱷᱚᱱ ᱜᱮ ᱫᱩᱠ ᱦᱟᱨᱠᱮᱛ ᱨᱮᱠᱚ ᱧᱩᱨᱩᱜᱼᱟ, ᱩᱱᱜᱮ ᱢᱚᱞᱚᱝ ᱨᱮᱱᱟᱜ ᱚᱞ ᱡᱚᱵᱮᱱ ᱪᱟᱸᱫᱚᱭ ᱠᱚ ᱫᱳᱥᱮᱭᱟ, ᱢᱮᱱᱟᱠᱚ, "ᱱᱤᱭᱟᱹ ᱵᱟᱛᱮ ᱫᱚ ᱵᱟᱧᱪᱟᱣᱤᱧ ᱢᱮ᱾" ᱢᱮᱱᱠᱷᱟᱱ ᱵᱷᱟᱹᱜᱤ ᱛᱟᱦᱮᱸ ᱨᱮᱫᱚ ᱢᱤᱫ ᱫᱤᱱ ᱦᱚᱸ ᱵᱟᱝ ᱠᱚ ᱢᱮᱱᱟ, "ᱪᱟᱸᱫᱚ ᱵᱚᱸᱜᱟ, ᱛᱮᱦᱮᱧ ᱫᱚ ᱪᱤᱠᱟᱹᱛᱮ ᱱᱩᱱᱟᱹᱜ ᱥᱩᱠ ᱨᱟᱹᱥᱠᱟᱹ ᱨᱮ ᱢᱤᱱᱟᱹᱧᱟ?" ᱢᱟᱹᱱᱢᱤ ᱛᱮᱦᱮᱧ ᱢᱚᱱᱮ ᱨᱮᱱᱟᱜ ᱞᱳᱵᱷ ᱞᱟᱞᱚᱪ ᱠᱷᱟᱹᱛᱤᱨ ᱡᱚᱛᱚ ᱠᱚ ᱥᱟᱨᱛᱷᱚᱯᱚᱨ ᱪᱟᱵᱟ ᱟᱠᱟᱱᱟ᱾ ᱵᱟᱝ ᱠᱚ ᱩᱭᱦᱟᱹᱨᱟ, ᱵᱩᱜᱤ ᱠᱟᱹᱢᱤ ᱠᱟᱛᱮ, ᱵᱩᱜᱤ ᱠᱟᱹᱢᱤ ᱞᱟᱹᱜᱤᱫ ᱛᱮᱜᱮ ᱱᱚᱣᱟ ᱢᱟᱹᱱᱢᱤ ᱡᱚᱱᱚᱢ ᱫᱚ᱾ ᱵᱩᱜᱤ ᱵᱟᱹᱲᱤᱡ ᱠᱟᱹᱢᱤ ᱠᱟᱛᱮ ᱥᱩᱠ ᱫᱩᱠ ᱨᱮᱸᱜᱮᱡ ᱨᱟᱵᱟᱝ ᱦᱟᱨᱠᱮᱛ ᱥᱟᱥᱮᱛ ᱡᱚᱠᱷᱚᱱ ᱥᱟᱦᱟ ᱯᱟᱨᱚᱢ ᱦᱩᱭᱩᱜ ᱛᱟᱠᱚᱣᱟ, ᱩᱱ ᱠᱚ ᱩᱭᱦᱟᱹᱨᱟ ᱥᱤᱨᱡᱚᱱᱤᱭᱟᱹ ᱟᱜ ᱠᱟᱛᱷᱟ᱾ ᱢᱮᱱᱠᱷᱟᱱ ᱵᱟᱝ ᱢᱟᱹᱱᱢᱤ ᱦᱚᱯᱚᱱ, ᱡᱚᱱᱚᱢ ᱢᱚᱨᱚᱱ ᱜᱮ ᱪᱟᱸᱫᱚ ᱞᱤᱠᱷᱚᱱ, ᱠᱟᱹᱢᱤ ᱠᱩᱲᱟᱹᱭ ᱧᱟᱢ ᱜᱮ ᱠᱚᱨᱚᱢ ᱜᱚᱯᱟᱞ᱾ ᱡᱟᱦᱟᱸ ᱛᱤᱱᱟᱹᱜ ᱵᱷᱳᱨ ᱱᱚᱣᱟ ᱫᱷᱟᱹᱨᱛᱤ ᱯᱩᱨᱤ ᱨᱮ ᱢᱟᱹᱱᱢᱤ ᱡᱤᱵᱽ ᱡᱤᱭᱟᱹᱞᱤ ᱵᱟᱧᱪᱟᱣ ᱠᱚ ᱛᱟᱦᱮᱱᱟ, ᱩᱱ ᱵᱷᱳᱨ ᱢᱟᱹᱱᱢᱤ ᱢᱟᱨᱥᱟᱞ ᱡᱩᱢᱤᱫ ᱠᱞᱟᱵᱽ ᱠᱟᱴᱷᱜᱚᱲᱟ, ᱟᱯᱮᱭᱟᱜ ᱚᱠᱛᱚ ᱫᱚ ᱢᱩᱪᱟᱹᱫ ᱮᱱᱟ᱾ ᱡᱟᱦᱟᱸ ᱛᱤᱱᱟᱹᱜ ᱫᱤᱱ ᱱᱚᱣᱟ ᱫᱷᱟᱹᱨᱛᱤ ᱨᱮ ᱢᱟᱹᱱᱢᱤ ᱵᱟᱧᱪᱟᱣ ᱠᱚ ᱛᱟᱦᱮᱱᱟ, ᱫᱤᱥᱟᱹ ᱵᱩᱫᱽᱫᱷᱤ ᱜᱮᱭᱟᱱ ᱫᱟᱲᱮ ᱩᱭᱦᱟᱹᱨ ᱵᱷᱟᱵᱽᱱᱟ ᱛᱟᱦᱮᱱ ᱠᱷᱟᱹᱛᱤᱨ ᱢᱚᱱᱮ ᱨᱮᱱᱟᱜ ᱠᱷᱮᱞᱳᱰ ᱛᱮ ᱠᱷᱮᱞᱳᱰ ᱠᱟᱛᱮ ᱥᱩᱠ ᱫᱩᱠ ᱨᱮᱸᱜᱮᱡ ᱨᱟᱵᱟᱝ ᱠᱷᱤᱡᱞᱟᱹ ᱜᱚᱧᱡᱚᱞ ᱥᱟᱦᱟ ᱯᱟᱨᱚᱢ ᱜᱮ ᱠᱚᱨᱚᱢ ᱜᱚᱯᱟᱞ ᱨᱮᱱᱟᱜ ᱞᱤᱠᱷᱚᱱ᱾ ᱡᱤᱭᱚᱱ ᱢᱤᱫᱴᱟᱝ ᱰᱨᱟᱢᱟ᱾